ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱥᱟᱹᱨᱤ ᱥᱮ ᱟᱢᱮᱢ ᱟᱜᱮᱱ ᱮᱱᱟ, ᱚᱱᱟ ᱫᱟᱨᱮ ᱵᱩᱴᱟᱹ ᱜᱩᱨᱩ ᱤᱧ ᱪᱟᱞᱟᱣ ᱞᱮᱱᱟ᱾ ᱡᱟᱦᱟᱸ ᱫᱟᱨᱮ ᱵᱩᱴᱟᱹ ᱨᱮ ᱪᱮ ᱟᱢᱮᱢ ᱟᱜᱮᱱ ᱞᱮᱱᱟ, ᱚᱱᱟ ᱫᱟᱨᱮ ᱵᱩᱴᱟᱹ ᱜᱩᱨᱩᱵᱟ ᱤᱧ ᱪᱟᱞᱟᱣ ᱞᱮᱱᱟ᱾ ᱟᱞᱟᱝ ᱧᱟᱯᱟᱢ ᱠᱟᱛᱷᱟ ᱪᱤᱠᱟᱹ᱾ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱵᱚᱨᱟᱵᱚᱨᱤ᱾ ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ᱾ ᱱᱤᱛᱚᱜ ᱫᱚ ᱦᱟᱱᱟ ᱫᱟᱜ ᱧᱩᱭ ᱢᱟ, ᱯᱷᱤᱞᱴᱟᱨ ᱫᱟᱜ᱾ ᱦᱚᱨᱠᱚᱛᱟ ᱢᱮᱱᱟᱜ ᱯᱮᱭᱟ᱾ ᱛᱚ ᱠᱷᱟᱴᱚ ᱢᱟᱪᱷᱟᱛᱮ ᱟᱹᱞᱤᱧ ᱦᱚᱸ ᱱᱟᱜ ᱞᱤᱧ ᱨᱚᱲ ᱠᱮᱜᱼᱟ᱾ ᱟᱨ ᱛᱚᱵᱮ ᱟᱹᱞᱤᱧ ᱢᱤᱫᱴᱤᱡ ᱥᱮᱨᱮᱧ ᱞᱤᱧ ᱟᱸᱡᱚᱢ ᱟᱯᱮᱭᱟ, ᱦᱮᱸ ᱥᱮ? ᱢᱤᱫᱴᱤᱡ ᱪᱮ ᱵᱟᱨ᱾ ᱟᱲᱟᱝ ᱨᱟᱠᱟᱵ ᱥᱟᱹᱨᱤ ᱚᱞ ᱪᱤᱠᱤᱛᱮ ᱚᱭᱚᱜ ᱥᱟᱹᱨᱤ ᱟᱹᱰᱤ ᱨᱟᱹᱥᱠᱟᱹ ᱟᱹᱭᱠᱟᱹᱜ᱾ ᱟᱹᱞᱤᱧ ᱚᱱᱟ ᱞᱮᱠᱟᱛᱮ ᱩᱭᱦᱟᱹᱨ ᱠᱟᱛᱮ ᱟᱠᱚ ᱱᱮᱣᱛᱟ ᱜᱤᱨᱟᱹ ᱠᱚ ᱮᱢ ᱞᱮᱫ ᱛᱟᱦᱮᱸᱫ᱾ ᱟᱹᱞᱤᱧ ᱦᱚᱸ ᱟᱠᱚᱣᱟᱜ ᱠᱟᱛᱷᱟ ᱫᱚᱦᱚ ᱠᱟᱛᱮ ᱜᱮ ᱱᱚᱰᱮ ᱞᱤᱧ ᱥᱮᱴᱮᱨ ᱥᱮᱞᱮᱫ ᱟᱠᱟᱱᱟ᱾ ᱱᱚᱰᱮᱱᱟᱜ ᱱᱚᱣᱟ ᱯᱚᱨᱤᱵᱮᱥ ᱥᱮ ᱱᱚᱣᱟ ᱤᱭᱟᱹ ᱧᱮᱞ ᱠᱟᱛᱮ ᱠᱚ, ᱚᱱᱚᱨᱚᱞᱤᱭᱟᱹ ᱠᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱩᱱᱟᱹᱜ ᱜᱟᱱ ᱥᱮᱪᱮᱫᱤᱭᱟᱹ ᱠᱚ ᱧᱮᱞ ᱠᱟᱛᱮ, ᱩᱱᱠᱩ ᱧᱮᱞ ᱠᱟᱛᱮ ᱱᱚᱝᱠᱟ ᱵᱩᱡᱷᱟᱹᱜ ᱠᱟᱱᱟ, ᱤᱱᱴᱟᱨᱮᱥᱴ ᱰᱷᱮᱨ ᱤᱫᱤᱜ ᱠᱟᱱᱟ ᱜᱤᱫᱽᱨᱟᱹ ᱪᱮᱛᱟᱱ ᱨᱮ ᱥᱮ ᱩᱱᱠᱩ ᱯᱟᱴᱷᱚᱠᱤᱭᱟᱹ ᱪᱮᱛᱟᱱ ᱨᱮ᱾ ᱡᱟᱦᱳ, ᱟᱹᱰᱤ ᱟᱭᱢᱟ ᱥᱟᱨᱦᱟᱣ, ᱟᱹᱰᱤ ᱜᱟᱵᱟᱱ ᱠᱟᱛᱷᱟ ᱵᱤᱱ ᱞᱟᱹᱭ ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱞᱟᱥᱟᱲᱦᱮᱫ ᱜᱚᱰ ᱡᱚᱦᱟᱨ᱾ ᱟᱨ ᱦᱚᱸ ᱜᱟᱛᱮ ᱠᱚ, ᱛᱮᱦᱮᱧ ᱚᱱᱠᱟ ᱜᱮ ᱱᱟᱦᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚ ᱵᱤᱱᱤᱰ ᱨᱮᱭᱟᱜ ᱢᱩᱪᱟᱹᱫ ᱢᱟᱦᱟ ᱠᱟᱱᱟ, ᱢᱮᱱᱫᱚ ᱡᱟᱦᱟᱸ ᱪᱮ ᱥᱤᱛᱩᱝ ᱠᱷᱮᱯ ᱵᱤᱱᱤᱰ ᱨᱮᱭᱟᱜ ᱢᱩᱪᱟᱹᱫ ᱢᱟᱦᱟ, ᱢᱮᱱᱫᱚ ᱛᱮᱥᱟᱨ ᱢᱟᱦᱟ ᱠᱟᱱᱟ, ᱛᱮᱥᱟᱨ ᱫᱤᱱ᱾ ᱟᱨ ᱦᱚᱸ ᱜᱟᱛᱮ ᱠᱚ, ᱛᱮᱦᱮᱧ ᱚᱱᱠᱟ ᱜᱮ ᱱᱟᱦᱟᱜ ᱟᱹᱰᱤ ᱟᱭᱢᱟ ᱛᱮᱦᱮᱧ ᱯᱮᱲᱟ ᱦᱚᱲ ᱠᱚᱠᱚ ᱦᱤᱡᱩᱜᱼᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱱᱟᱦᱟᱜ ᱵᱤᱱᱤᱰᱤᱭᱟᱹ ᱠᱚ, ᱪᱮᱛᱮᱫᱤᱭᱟᱹ ᱠᱚ ᱛᱮᱦᱮᱧ ᱢᱮᱱᱟᱜ ᱛᱟᱠᱚ, ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱱᱟᱦᱟᱜ ᱢᱟᱱᱮ ᱵᱳᱨᱰ ᱯᱟᱥᱴᱟ ᱥᱮᱫ ᱠᱷᱚᱱ ᱫᱤᱥᱚᱢ ᱯᱮᱲᱟ ᱦᱚᱲ ᱠᱚ ᱟᱨ ᱵᱟᱝ ᱟᱵᱚ ᱢᱟᱪᱮᱫ ᱠᱚ, ᱢᱟᱪᱮᱛᱟᱹᱱᱤ ᱠᱚ, ᱩᱱᱠᱩ ᱠᱚ ᱥᱟᱱᱟᱢ ᱠᱚ ᱦᱮᱡ ᱥᱮᱴᱮᱨᱚᱜᱼᱟ ᱱᱟᱦᱟᱜ, ᱥᱟᱱᱟᱢ ᱠᱚᱠᱚ ᱫᱩ ᱫᱮᱞᱟ ᱟᱠᱟᱫ ᱠᱚᱣᱟ᱾ ᱟᱨ ᱛᱮᱦᱮᱧ ᱫᱚ ᱱᱟᱦᱟᱜ ᱛᱟᱵᱚ ᱢᱮᱱᱟᱜᱼᱟ ᱥᱟᱶᱛᱟᱨᱤ ᱥᱟᱬᱮᱥ, ᱚᱱᱟ ᱥᱟᱶ ᱥᱟᱶᱛᱮ ᱪᱤᱛᱟᱹᱨ ᱢᱮᱱᱟᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱤᱱᱤᱰ ᱪᱮᱫ ᱞᱮᱠᱟ ᱦᱩᱭᱩᱜ ᱠᱟᱱᱟ ᱱᱟᱦᱟᱜ ᱵᱚᱱ ᱧᱮᱞᱮᱜᱼᱟ ᱥᱮᱴᱮᱨ ᱠᱟᱛᱮᱱ᱾ ᱟᱨ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ, ᱦᱮᱸ ᱪᱮ? ᱟᱨ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱚᱱᱟ ᱵᱤᱱᱤᱰ ᱟᱠᱷᱲᱟ ᱥᱮᱱ ᱱᱟᱦᱟᱜ ᱟᱹᱭᱩᱨ ᱤᱫᱤ ᱥᱩᱛᱩᱜ ᱤᱫᱤᱭᱮᱫ ᱵᱚᱱᱟᱹᱧ᱾ ᱛᱚ ᱪᱚᱞᱚ, ᱛᱮᱦᱮᱧ ᱫᱚ ᱱᱟᱦᱟᱜ ᱢᱩᱪᱟᱹᱫ ᱢᱟᱦᱟ ᱠᱟᱱᱟ᱾ ᱛᱮᱦᱮᱧᱟᱜ ᱪᱮᱫ ᱞᱮᱠᱟ ᱤᱱᱴᱟᱨᱮᱥᱴᱤᱝ ᱦᱩᱭᱩᱜ ᱠᱟᱱᱟ ᱱᱟᱦᱟᱜ, ᱪᱮᱫ ᱠᱚ ᱢᱮᱱᱟᱜᱼᱟ ᱛᱮᱦᱮᱧ ᱵᱤᱱᱤᱰ, ᱚᱱᱟ ᱥᱟᱱᱟᱢᱟᱜ ᱤᱧ ᱞᱟᱹᱭ ᱥᱚᱫᱚᱨ ᱟᱵᱚᱱᱟ ᱱᱟᱦᱟᱜ ᱥᱮᱴᱮᱨ ᱠᱟᱛᱮᱱ᱾ ᱛᱚ ᱴᱷᱤᱠ ᱜᱮᱭᱟ, ᱟᱨ ᱛᱤᱱᱟᱹᱜ ᱦᱚᱲ ᱞᱮ ᱪᱟᱞᱟᱜ ᱠᱟᱱᱟ ᱱᱟᱦᱟᱜ, ᱥᱟᱱᱟᱢ ᱠᱚᱧ ᱫᱮᱠᱷᱟᱣ ᱟᱵᱚᱱᱟ ᱱᱟᱦᱟᱜ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱯᱮ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱵᱚᱱ ᱧᱮᱞᱮᱜᱼᱟ ᱱᱟᱦᱟᱜ᱾ ᱚᱰᱚᱠ ᱩᱛᱟᱹᱨᱚᱜ ᱠᱟᱱᱟ ᱵᱚᱱ ᱱᱤᱛᱚᱜ, ᱱᱚᱜᱼᱚᱭ ᱚᱠᱛᱚ ᱦᱩᱭᱱᱟ 6:30᱾ ᱛᱚ ᱪᱚᱞᱚ᱾ ᱟᱨ ᱦᱚᱸ ᱜᱟᱛᱮ ᱠᱚ, ᱱᱚᱰᱮ ᱵᱟᱰᱟᱭ ᱡᱚᱝ ᱠᱟᱛᱷᱟ, ᱡᱟᱦᱟᱸ ᱪᱮ ᱱᱟᱦᱟᱜ ᱦᱚᱞᱟ ᱵᱟᱹᱵᱩ ᱡᱚᱠᱷᱚᱱ ᱱᱟᱦᱟᱜ ᱢᱤᱫᱴᱟᱝ ᱜᱟᱹᱰᱤ ᱦᱟᱛᱟᱣ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱟᱱᱮ ᱛᱟᱨᱟ᱾ ᱵᱟᱯᱟ, ᱪᱮᱫ ᱜᱟᱹᱰᱤ ᱠᱟᱱᱟ ᱵᱟ? ᱰᱤᱯᱷᱮᱱᱰᱟᱨ᱾ ᱟᱹᱰᱤ ᱛᱟᱡᱟ ᱡᱟᱦᱳ ᱞᱟᱜᱟᱭ, ᱨᱤᱢᱳᱴ ᱜᱟᱹᱰᱤ ᱠᱟᱱᱟ ᱦᱟᱸᱜ ᱛᱟᱵᱚ, ᱦᱮᱸ ᱪᱮ? ᱟᱨ ᱱᱚᱜᱼᱚ ᱱᱚᱝᱠᱟ᱾ ᱢᱟᱥᱮ ᱞᱟᱜᱟ ᱧᱚᱜ ᱢᱮ ᱠᱟᱹᱡ᱾ ᱟᱪᱪᱷᱟ᱾ ᱢᱟ ᱚᱠᱟ ᱥᱮᱱᱮ ᱫᱟᱹᱲ ᱠᱮᱜᱼᱟ? ᱦᱟᱱᱮ᱾ ᱠᱩᱥᱤᱭᱟᱜ ᱠᱟᱱᱟᱢ ᱪᱮ ᱵᱟᱝ ᱵᱟᱯᱟ? ᱠᱩᱥᱤᱭᱟᱜ ᱠᱟᱱᱟᱢ ᱪᱮ ᱵᱟᱝ? ᱢᱟᱥᱮ ᱦᱟᱭ ᱧᱚᱜ ᱢᱮ᱾ ᱦᱟᱭ᱾ ᱛᱚ ᱪᱚᱞᱚ ᱴᱷᱤᱠ ᱜᱮᱭᱟ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱞᱮ ᱨᱮᱰᱤ ᱟᱠᱟᱱᱟ ᱥᱟᱱᱟᱢ ᱠᱚ᱾ ᱥᱟᱱᱟᱢ ᱠᱚ ᱜᱩᱰ ᱢᱚᱨᱱᱤᱝ᱾ ᱟᱨ ᱛᱮᱦᱮᱧ ᱫᱚ ᱪᱮᱫ ᱠᱚ ᱢᱮᱱᱟᱜᱼᱟ ᱱᱟᱦᱟᱜ? ᱛᱮᱦᱮᱧ ᱫᱚ ᱥᱟᱬᱮᱥ᱾ ᱟᱪᱪᱷᱟ᱾ ᱟᱪᱪᱷᱟ, ᱟᱨ ᱟᱯᱮᱭᱟᱜ ᱫᱚ? ᱟᱵᱚᱣᱟᱜ ᱪᱮᱫ ᱢᱮᱱᱟᱜᱼᱟ? ᱪᱤᱛᱟᱹᱨ ᱢᱮᱱᱟᱜᱼᱟ, ᱢᱮᱱᱫᱚ ᱛᱮᱦᱮᱧ ᱦᱟᱸᱜ ᱦᱮᱱᱰᱣᱟᱨᱠ ᱢᱮᱱᱟᱜᱼᱟ, ᱢᱮᱱᱫᱚ ᱯᱷᱩᱲᱩᱜ ᱯᱟᱹᱴᱤ, ᱯᱟᱛᱲᱟ ᱯᱟᱹᱴᱤ᱾ ᱟᱹᱰᱤ ᱟᱭᱢᱟ ᱥᱟᱨᱦᱟᱣ᱾ ᱛᱚ ᱱᱤᱛᱚᱜ ᱱᱟᱦᱟᱜ ᱚᱰᱚᱠ ᱩᱛᱟᱹᱨᱚᱜ ᱠᱟᱱᱟ, ᱴᱟᱭᱤᱢ ᱦᱩᱭ ᱩᱛᱟᱹᱨ ᱮᱱᱟ᱾ ᱛᱚ ᱪᱚᱞᱚ, ᱵᱟᱪᱮ, ᱦᱮᱸ? ᱱᱟᱭᱛᱮ ᱱᱟᱯᱟᱭ ᱛᱮ ᱛᱮᱦᱮᱧᱟᱜ ᱦᱚᱸ ᱚᱞ ᱦᱩᱭᱩᱜᱼᱟ, ᱦᱮᱸ ᱪᱮ? ᱛᱚ ᱴᱷᱤᱠ ᱜᱮᱭᱟ, ᱛᱮᱦᱮᱧ ᱫᱚ ᱢᱩᱪᱟᱹᱫ ᱢᱟᱦᱟ ᱠᱟᱱᱟ ᱛᱟᱵᱚ, ᱛᱮᱦᱮᱧ ᱫᱚ ᱵᱤᱱᱤᱰ ᱨᱮᱭᱟᱜ ᱢᱩᱪᱟᱹᱫ ᱢᱟᱦᱟ᱾ ᱟᱨ ᱛᱮᱦᱮᱧ ᱚᱱᱟ ᱥᱟᱶ ᱥᱟᱶᱛᱮ ᱢᱩᱪᱟᱹᱫ ᱨᱮᱫᱚ ᱱᱟᱦᱟᱜ ᱟᱵᱚ ᱥᱟᱶᱛᱟ ᱟᱹᱨᱤᱪᱟᱹᱞᱤ ᱞᱮᱠᱟᱛᱮ ᱛᱩᱢᱫᱟᱜ ᱴᱟᱢᱟᱠ ᱪᱚᱲᱪᱩᱲᱤ ᱟᱛᱮ ᱱᱟᱦᱟᱜ ᱯᱩᱨᱟᱹ ᱨᱮᱦᱮᱲ ᱫᱮᱵᱮᱲ ᱢᱟᱱᱮ ᱮᱱᱮᱡ ᱦᱚᱸ ᱦᱩᱭᱩᱜᱼᱟ ᱛᱟᱵᱚ, ᱦᱮᱸ ᱪᱮ? ᱟᱨ ᱚᱱᱟ ᱥᱟᱶ ᱥᱟᱶᱛᱮ ᱡᱟᱦᱟᱸ ᱛᱤᱱᱟᱹᱜ ᱢᱟᱨᱟᱝ ᱯᱮᱲᱟ ᱞᱮᱠᱟᱛᱮ ᱱᱟᱦᱟᱜ ᱠᱚ ᱫᱩ ᱫᱮᱞᱟ ᱟᱠᱟᱫ ᱠᱚ, ᱩᱱᱠᱩ ᱠᱚ ᱥᱟᱱᱟᱢ ᱠᱚ ᱥᱮᱴᱮᱨᱚᱜ ᱠᱟᱱᱟ, ᱟᱹᱰᱤ ᱨᱟᱹᱥᱠᱟᱹ ᱵᱩᱡᱷᱟᱹᱜᱼᱟ᱾ ᱛᱚ ᱴᱷᱤᱠ ᱜᱮᱭᱟ, ᱱᱚᱝᱠᱟ ᱜᱮ ᱡᱚᱲᱟᱣ ᱛᱟᱦᱮᱸ ᱠᱚᱜ ᱢᱟ ᱟᱞᱮ ᱥᱟᱶ ᱨᱮ, ᱟᱨ ᱪᱮᱫ ᱞᱮᱠᱟ ᱱᱟᱦᱟᱜ ᱨᱟᱹᱥᱠᱟᱹ ᱵᱩᱡᱷᱟᱹᱜ ᱠᱟᱱᱟ᱾ ᱛᱚ ᱦᱟᱱᱟ ᱵᱤᱱᱤᱰ ᱟᱠᱷᱲᱟ ᱨᱮᱵᱚᱱ ᱧᱟᱯᱟᱢ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮ ᱪᱚᱞᱚ, let's ᱜᱳ᱾ ᱦᱚᱸ ᱜᱟᱛᱮ ᱠᱚ, ᱱᱚᱝᱠᱟ ᱯᱷᱟᱭᱱᱟᱞᱤ ᱱᱟᱦᱟᱜ ᱱᱤᱛᱚᱜ ᱞᱮ ᱚᱰᱚᱠ ᱟᱠᱟᱱᱟ᱾ ᱟᱨ ᱱᱚᱜᱼᱚᱭ ᱦᱮᱸᱫᱮ ᱰᱩᱝᱨᱤ ᱞᱮ ᱠᱨᱚᱥ ᱮᱫᱟ ᱱᱤᱛᱚᱜ᱾ ᱧᱮᱞ ᱫᱟᱲᱮᱭᱟᱜ ᱠᱟᱱᱟ ᱯᱮ᱾ ᱟᱹᱰᱤ ᱱᱟᱯᱟᱭ ᱵᱩᱡᱷᱟᱹᱜ ᱠᱟᱱᱟ, ᱨᱮᱭᱟᱲ ᱦᱤᱥᱤᱫ ᱦᱚᱭ ᱵᱟᱡᱟᱜ ᱠᱟᱱᱟ, ᱜᱟᱹᱰᱤ ᱪᱮᱛᱟᱱ ᱨᱮ ᱟᱹᱰᱤ ᱠᱷᱟᱥ ᱵᱩᱡᱷᱟᱹᱜ ᱠᱟᱱᱟ᱾ ᱛᱚ ᱪᱚᱞᱚ, ᱥᱮᱴᱮᱨ ᱠᱟᱛᱮ ᱱᱟᱦᱟᱜ ᱵᱚᱱ ᱧᱮᱞᱮᱜᱼᱟ, ᱦᱮᱸ ᱪᱮ? ᱦᱚᱸ ᱜᱟᱛᱮ ᱠᱚ, ᱟᱨ ᱯᱷᱟᱭᱱᱟᱞ ᱱᱟᱦᱟᱜ ᱵᱚ ᱥᱮᱴᱮᱨ ᱟᱠᱟᱱᱟ, ᱦᱮᱸ ᱪᱮ? ᱟᱨ ᱱᱤᱛᱚᱜ ᱠᱚ ᱵᱚᱞᱚ ᱵᱟᱲᱟ ᱪᱟᱵᱟ ᱟᱠᱟᱱᱟ ᱱᱟᱦᱟᱜ, ᱟᱨ ᱛᱮᱦᱮᱧ ᱫᱚ ᱟᱹᱰᱤ ᱴᱟᱭᱤᱢ ᱨᱮᱜᱮ ᱱᱟᱦᱟᱜ ᱦᱩᱭ ᱟᱠᱟᱱᱟ ᱛᱟᱵᱚ, ᱦᱮᱸ ᱪᱮ? ᱛᱚ ᱴᱷᱤᱠ ᱜᱮᱭᱟ, ᱛᱟᱦᱚᱞᱮ ᱟᱵᱚ ᱦᱚᱸᱵᱚ ᱵᱚᱞᱚᱱ ᱠᱟᱱᱟ, ᱪᱚᱞᱚ᱾ ᱟᱨ ᱤᱱᱟᱹᱜ ᱜᱮᱭᱟ ᱛᱟᱢ᱾ ᱟᱨ ᱱᱚᱛᱮ ᱨᱮ ᱱᱟᱦᱟᱜ ᱵᱚᱱ ᱧᱮᱞ ᱫᱟᱲᱮᱭᱟᱠᱚ ᱠᱟᱱᱟ, ᱵᱨᱮᱠᱯᱷᱟᱥᱴ ᱠᱚ ᱮᱢᱚᱜ ᱠᱟᱱᱟ ᱛᱟᱵᱚ, ᱦᱮᱸ ᱪᱮ? ᱠᱟᱭᱨᱟ, ᱚᱱᱟ ᱥᱟᱶᱛᱮ ᱵᱤᱥᱠᱩᱴ ᱠᱚ ᱪᱮ ᱪᱮᱫ ᱠᱚ, ᱡᱟᱦᱳ᱾ ᱛᱚ ᱥᱩᱨ ᱠᱟᱛᱮ ᱵᱚᱱ ᱧᱮᱞᱮᱫ ᱠᱚᱣᱟ, ᱪᱚᱞᱚ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱱᱚᱜᱼᱚᱭ ᱱᱟᱥᱛᱟ ᱠᱚ ᱮᱢ ᱟᱠᱟᱫ ᱵᱚᱱᱟ, ᱢᱮᱱᱫᱚ ᱵᱨᱮᱠᱯᱷᱟᱥᱴ, ᱟᱨ ᱚᱱᱟ ᱥᱟᱶ ᱥᱟᱶᱛᱮ ᱱᱤᱛᱚᱜ ᱱᱟᱦᱟᱜ ᱢᱟᱱᱮ ᱚᱵᱷᱚᱨ ᱟᱠᱟᱱᱟ, ᱟᱨ ᱥᱮᱠᱮᱱᱰ ᱥᱤᱴᱤᱝ ᱱᱟᱦᱟᱜ ᱱᱚᱣᱟ ᱛᱟᱭᱚᱢ ᱛᱮ ᱦᱩᱭᱩᱜᱼᱟ᱾ ᱟᱨ ᱱᱚᱛᱮ ᱨᱮ ᱥᱚᱲᱮ ᱠᱚ ᱪᱚᱸᱫᱟ ᱟᱠᱟᱫ ᱛᱟᱵᱚᱱ ᱯᱮ ᱧᱮᱞ ᱫᱟᱲᱮᱭᱟᱜ ᱠᱟᱱ ᱜᱮᱭᱟ, ᱦᱮᱸ ᱪᱮ? ᱱᱚᱣᱟ ᱯᱚᱨᱮ ᱱᱟᱦᱟᱜ ᱡᱟᱦᱟᱸ ᱪᱮ ᱥᱮᱠᱮᱱᱰ ᱥᱤᱴᱤᱝ ᱯᱚᱨᱮ ᱫᱚ ᱥᱚᱲᱮ ᱡᱚᱢ ᱦᱩᱭᱩᱜᱼᱟ, ᱚᱱᱟ ᱥᱟᱶ ᱥᱟᱶᱛᱮ ᱱᱚᱛᱮ ᱴᱟᱢᱟᱠ ᱠᱚ ᱱᱟᱦᱟᱜ ᱢᱮᱱᱟᱜᱼᱟ ᱛᱟᱵᱚ᱾ ᱟᱨ ᱡᱟᱦᱟᱸ ᱛᱤᱱᱟᱹᱜ ᱵᱟᱡᱚᱱᱫᱟᱨ ᱢᱮᱱᱫᱚ ᱢᱟᱹᱫᱟᱹᱲᱤᱭᱟᱹ ᱠᱚ ᱱᱟᱦᱟᱜ ᱠᱚ ᱥᱚᱦᱚᱨ ᱥᱮᱴᱮᱨ ᱠᱟᱱᱟ, ᱟᱨ ᱟᱵᱚᱨᱮᱱ ᱥᱴᱩᱰᱮᱱᱴ ᱠᱚᱜᱮ ᱱᱟᱦᱟᱜ ᱠᱚ ᱨᱩᱭᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱛᱮ ᱨᱟᱜᱽᱲᱟ ᱢᱮᱱᱟᱜᱼᱟ, ᱚᱱᱟ ᱥᱟᱶ ᱥᱟᱶᱛᱮ ᱱᱚᱛᱮ ᱴᱟᱢᱟᱠ ᱢᱮᱱᱟᱜᱼᱟ᱾ ᱛᱚ ᱟᱹᱰᱤ ᱡᱟᱢᱠᱟᱣ ᱱᱟᱦᱟᱜ, ᱛᱚ ᱛᱟᱺᱜᱤ ᱛᱟᱲᱟᱜ ᱛᱟᱦᱮᱸ ᱠᱚᱜ ᱢᱟ᱾ ᱛᱚ ᱪᱚᱞᱚ ᱢᱟᱲᱟᱝ ᱥᱮᱱᱟᱜ ᱵᱚᱱ ᱧᱮᱞᱟ ᱪᱮᱫ ᱞᱮᱠᱟ ᱦᱩᱭᱩᱜ ᱠᱟᱱᱟ᱾ ᱦᱮᱸ, ᱴᱷᱤᱠ, ᱴᱷᱤᱠ᱾ ᱟᱨ ᱱᱚᱛᱮ ᱨᱮ ᱱᱟᱦᱟᱜ ᱵᱚᱭᱦᱟ ᱢᱮᱱᱟᱭᱟ, ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱨᱟᱹᱥᱠᱟᱹ ᱵᱩᱡᱷᱟᱹᱜ ᱠᱟᱱᱟ, ᱟᱨ ᱵᱟᱨᱥᱤᱧ ᱜᱟᱱ ᱦᱩᱭᱩᱜ ᱢᱟ᱾ ᱟᱨ ᱵᱟᱨᱥᱤᱧ ᱜᱟᱱ ᱦᱩᱭᱩᱜ ᱢᱟ ᱦᱩᱱᱟᱹᱝ, ᱚᱱᱠᱟ ᱠᱚ ᱢᱮᱱ ᱦᱚᱪᱚᱭᱮᱫᱼᱟ᱾ ᱟᱫᱚ ᱛᱮᱦᱮᱧ ᱜᱮ ᱱᱟᱦᱟᱜ ᱢᱩᱪᱟᱹᱫ ᱢᱟᱦᱟ ᱠᱟᱱᱟ, ᱵᱟᱪᱮ ᱵᱚᱭᱦᱟ, ᱦᱮᱸ? ᱟᱨ ᱴᱷᱤᱠ ᱜᱮᱭᱟ ᱛᱚᱵᱮ, ᱱᱚᱛᱮ ᱱᱟᱦᱟᱜ ᱵᱚᱱ ᱧᱮᱞ ᱧᱚᱜ ᱠᱚᱣᱟ, ᱱᱤᱛᱚᱜ ᱱᱟᱥᱛᱟ ᱟᱨᱦᱚᱸ ᱠᱚ ᱮᱢᱟ ᱠᱚ ᱠᱟᱱᱟ ᱛᱟᱭᱚᱢ ᱫᱟᱨᱟᱢ ᱠᱚ᱾ ᱱᱚᱣᱟ ᱫᱚ ᱱᱟᱦᱟᱜ ᱫᱷᱚᱱᱮᱥᱣᱚᱨ ᱵᱟᱹᱵᱩ ᱰᱤ ᱥᱟᱨ ᱮ ᱮᱢᱟ ᱵᱚᱱ ᱠᱟᱱᱟ ᱱᱮᱥᱟᱜ ᱫᱚ᱾ ᱵᱤᱥᱠᱩᱴ ᱟᱨ ᱢᱤᱫᱴᱤᱡ ᱠᱟᱭᱨᱟ ᱵᱤᱞᱤ᱾ ᱟᱡᱟᱜ ᱯᱟᱥᱴᱟ ᱥᱮᱱ ᱠᱷᱚᱱ᱾ ᱱᱚᱣᱟ ᱫᱚ ᱟᱥᱲᱟ ᱯᱟᱥᱴᱟ ᱠᱷᱚᱱ ᱦᱚᱸ ᱵᱟᱝᱟ, ᱛᱟᱞᱢᱟ ᱯᱟᱥᱴᱟ ᱠᱷᱚᱱ ᱦᱚᱸ ᱵᱟᱝᱟ᱾ ᱡᱟᱦᱟᱸ ᱞᱮᱠᱟ ᱡᱟᱣ ᱠᱚᱠᱚ ᱮᱢᱟ ᱵᱚᱱᱟ ᱛᱟᱦᱮᱱᱟ, ᱟᱵᱚ ᱵᱷᱤᱛᱟᱹᱨ ᱨᱮᱱ ᱜᱮ ᱠᱟᱹᱢᱤᱭᱟᱹ ᱠᱚ ᱮᱢᱟᱱ ᱠᱚ, ᱚᱱᱠᱟ ᱜᱮ ᱱᱟᱦᱟᱜ᱾ ᱦᱮᱸ? ᱦᱳᱭᱛᱳ ᱟᱵᱚ ᱜᱮ᱾ ᱰᱟᱥᱴᱵᱤᱱ ᱛᱟᱵᱚᱱ ᱦᱟᱱᱛᱮ ᱱᱟᱛᱮ ᱟᱞᱚᱯᱮ ᱜᱤᱰᱤᱭᱟ, ᱟᱨ ᱵᱟᱝ ᱪᱷᱤᱞᱠᱟ᱾ ᱰᱟᱥᱴᱵᱤᱱ ᱨᱮᱜᱮ ᱜᱤᱰᱤ ᱯᱮ, ᱚᱱᱟ ᱠᱟᱭᱨᱟ ᱨᱮᱱᱟᱜ ᱡᱟᱦᱟᱸ ᱪᱚᱯᱟ ᱢᱮᱱᱟᱜᱼᱟ ᱟᱨ ᱱᱚᱣᱟ ᱵᱤᱥᱠᱩᱴ ᱨᱮᱱᱟᱜ ᱠᱚᱵᱷᱟᱨ᱾ ᱦᱮᱞᱳ᱾ ᱦᱮᱸ᱾ ᱪᱮᱫ? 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 ᱱᱚᱜᱼᱚ ᱱᱚᱝᱠᱟ ᱛᱟᱵᱚᱱ ᱱᱤᱛᱚᱜ ᱦᱚᱸ ᱱᱟᱥᱛᱟ ᱮᱢ ᱪᱟᱹᱞᱩ ᱟᱠᱟᱱᱟ᱾ ᱟᱨ ᱱᱚᱣᱟ ᱫᱚ ᱦᱟᱸᱜ ᱰᱤ ᱥᱟᱨ ᱵᱚᱭᱦᱟ ᱛᱟᱹᱠᱤᱱ ᱠᱤᱱ ᱰᱚᱱᱚᱨ ᱟᱠᱟᱫ ᱛᱟᱵᱚ᱾ ᱟᱹᱰᱤ ᱟᱭᱢᱟ ᱥᱟᱨᱦᱟᱣ ᱞᱤᱧ ᱪᱟᱞ ᱟᱠᱚᱣᱟ᱾ ᱱᱚᱝᱠᱟ ᱜᱮ ᱛᱟᱵᱚ ᱦᱤᱡᱩᱜ ᱥᱮᱨᱢᱟ ᱦᱚᱸ ᱮᱢᱚᱜ ᱢᱟ, ᱟᱨ ᱡᱟᱦᱟᱸ ᱛᱤᱱᱟᱹᱜ ᱵᱟᱵᱚ ᱚᱞᱚᱜ ᱠᱟᱱᱟ, ᱡᱚᱢ ᱧᱮᱞ ᱠᱟᱛᱮ ᱦᱚᱸ ᱮᱰᱢᱤᱥᱚᱱᱚᱜ ᱢᱟ ᱛᱟᱵᱚ, ᱴᱷᱤᱠ ᱜᱮᱭᱟ? ᱟᱹᱰᱤ ᱟᱭᱢᱟ ᱥᱟᱨᱦᱟᱣ᱾ ᱡᱟᱦᱟᱸᱭ ᱠᱚ ᱱᱟᱜ ᱵᱟᱵᱚ ᱚᱞᱚᱜ ᱠᱷᱟᱱ ᱫᱚ ᱵᱟᱭ ᱯᱟᱲᱟᱣᱟ, ᱚᱞᱚᱜ ᱠᱷᱟᱱ ᱵᱚ ᱯᱟᱲᱟᱣᱟ ᱱᱟᱦᱟᱜ ᱱᱚᱣᱟ ᱫᱚ᱾ ᱚᱠᱟ ᱠᱚ ᱚᱱᱛᱮᱱᱟᱜ ᱠᱚ ᱯᱨᱳᱜᱨᱟᱢ ᱟᱠᱟᱫ, ᱚᱠᱟ ᱚᱠᱟ ᱥᱮᱫ ᱦᱳᱭ, ᱦᱳᱭ᱾ ᱧᱟᱯᱟᱢ ᱠᱟᱱᱟ ᱟᱹᱞᱤᱧ ᱥᱟᱞᱟᱜ᱾ ᱢᱟᱭᱥᱟ, ᱵᱟᱞᱟᱝ ᱧᱟᱯᱟᱢ ᱫᱟᱲᱮᱭᱟᱜ ᱠᱟᱱ ᱫᱚ, ᱱᱟᱛᱮ ᱵᱟᱵᱩ᱾ ᱧᱟᱯᱟᱢ ᱢᱟᱞᱟᱝ, ᱱᱮ, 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 ᱵᱟᱵᱩ, ᱱᱟᱛᱮ, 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 ᱚᱱᱛᱮ ᱫᱚ ᱱᱩᱠᱩ ᱵᱤᱴᱤ ᱛᱟᱠᱚ᱾ ᱟᱫᱚ ᱤᱱᱯᱷᱚᱨᱢᱮᱥᱚᱱ ᱯᱮ ᱧᱟᱢ ᱠᱮᱫᱟ ᱦᱩᱱᱟᱹᱝ? ᱱᱟᱛᱮ, ᱱᱟᱛᱮ, ᱵᱟᱹᱵᱩ, ᱛᱮᱯᱮ᱾ ᱵᱟᱯᱮ ᱧᱟᱢ ᱠᱟᱛᱮ? ᱞᱚᱜᱚᱱ ᱫᱩᱲᱩᱵ ᱠᱚᱜ ᱵᱤᱱ ᱛᱷᱚᱲᱟ᱾ ᱦᱳᱭ, ᱦᱳᱭ᱾ ᱡᱚᱢ ᱵᱟᱲᱟ ᱠᱟᱛᱮ ᱦᱟᱱᱮ ᱫᱟᱠᱟ ᱯᱚᱨᱮ ᱜᱮ᱾ ᱟᱪᱪᱷᱟ, ᱱᱚᱣᱟ ᱵᱟᱰᱟᱭᱟ᱾ ᱞᱟᱹᱭ ᱜᱚᱫ ᱟᱹᱵᱤᱱ ᱠᱟᱱ᱾ ᱥᱟᱨ ᱠᱚᱦᱚᱸ ᱡᱚᱛᱚ ᱜᱮ, ᱥᱟᱨ ᱠᱚᱦᱚᱸ ᱡᱚᱢ ᱢᱚᱡᱽ ᱠᱚᱜᱮ᱾ ᱪᱟᱵᱟᱭᱮᱱᱟ ᱵᱚᱞᱮ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱱᱤᱛᱚᱜ ᱵᱤᱱᱤᱰ ᱫᱚ ᱪᱟᱵᱟ ᱜᱚᱫ ᱟᱠᱟᱱᱟ ᱛᱟᱵᱚ, ᱦᱮᱸ ᱪᱮ? ᱟᱨ ᱱᱤᱛᱚᱜ ᱥᱚᱲᱮ ᱡᱚᱢ ᱯᱩᱨᱟᱹ ᱥᱟᱹᱨᱫᱤ ᱱᱟᱦᱟᱜ ᱠᱚ ᱪᱟᱹᱞᱩ ᱟᱠᱟᱫᱼᱟ, ᱯᱩᱨᱟᱹ ᱞᱟᱭᱤᱱ ᱞᱟᱭᱤᱱ ᱠᱚ ᱛᱤᱸᱜᱩ ᱟᱠᱟᱱᱟ ᱟᱨ ᱮᱠᱷᱚᱱ ᱫᱚ ᱯᱩᱨᱟᱹ ᱫᱩᱲᱩᱵ ᱠᱟᱛᱮ ᱠᱚ ᱡᱚᱢᱮᱫᱼᱟ, ᱞᱚᱞᱚ ᱞᱚᱞᱚ, ᱟᱹᱰᱤ ᱛᱟᱜᱽᱲᱟ ᱵᱩᱡᱷᱟᱹᱜ ᱠᱟᱱᱟ᱾ ᱟᱨ ᱟᱹᱰᱤ ᱛᱟᱜᱽᱲᱟ ᱛᱮᱦᱮᱧᱟᱜ ᱪᱤᱛᱟᱹᱨ ᱠᱚ ᱛᱟᱦᱮᱸ ᱛᱟᱦᱮᱱ ᱵᱤᱱᱤᱰ, ᱛᱮᱦᱮᱧ ᱢᱩᱪᱟᱹᱫ ᱢᱟᱦᱟ ᱠᱟᱱᱟ ᱛᱮᱦᱮᱧ ᱫᱚ, ᱟᱨ ᱟᱹᱰᱤ ᱡᱚᱵᱚᱨᱡᱚᱥᱛ ᱨᱟᱹᱥᱠᱟᱹ ᱵᱩᱡᱷᱟᱹᱣ ᱮᱱᱟ᱾ ᱟᱨ ᱱᱟᱦᱟᱜ ᱱᱤᱛᱚᱜ ᱨᱟᱹᱥᱠᱟᱹ ᱵᱩᱡᱷᱟᱹᱜᱼᱟ ᱡᱟᱦᱟᱸ ᱪᱮ ᱛᱩᱢᱫᱟᱜ ᱴᱟᱢᱟᱠ ᱟᱛᱮ ᱨᱤᱦᱤᱲ ᱫᱤᱵᱤᱲ ᱮᱱᱮᱡ ᱥᱮᱨᱮᱧ ᱢᱮᱱᱟᱜᱼᱟ ᱱᱟᱦᱟᱜ ᱵᱟᱹᱠᱤ, ᱦᱮᱸ ᱪᱮ? ᱟᱫᱚ ᱚᱱᱛᱮ ᱜᱮ ᱱᱟᱦᱟᱜ ᱵᱚ ᱥᱮᱱᱚᱜ ᱠᱟᱱᱟ, ᱚᱠᱟ ᱥᱮᱫ ᱨᱮ ᱥᱚᱲᱮ ᱠᱚ ᱦᱟᱹᱴᱤᱧᱟ, ᱚᱠᱟ ᱥᱮᱫ ᱨᱮᱠᱚ ᱟᱛᱟᱝᱮᱜᱼᱟ, ᱚᱸᱰᱮ ᱵᱚ ᱥᱮᱱᱚᱜ ᱠᱟᱱᱟ᱾ ᱛᱚ ᱡᱚᱛᱚ ᱦᱚᱲ ᱛᱟᱦᱮᱸ ᱠᱚᱜ ᱢᱟ᱾ ᱛᱚ ᱪᱚᱞᱚ, ᱡᱟᱹᱥᱛᱤ ᱵᱟᱝ ᱵᱤᱞᱚᱢ ᱠᱟᱛᱮ ᱟᱹᱰᱤ ᱩᱥᱟᱹᱨᱟ ᱵᱚᱱ ᱢᱟ᱾ ᱱᱚᱣᱟ ᱜᱟᱛᱮ ᱠᱚ, ᱱᱤᱛᱚᱜ ᱱᱟᱦᱟᱜ ᱥᱚᱲᱮ ᱱᱤᱛᱚᱜ ᱵᱚ ᱡᱚᱢᱮᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ, ᱱᱤᱛᱚᱜ ᱯᱩᱨᱟᱹ ᱞᱩ ᱪᱟᱹᱞᱩᱭᱮᱱᱟ, ᱯᱩᱨᱟᱹ ᱥᱟᱹᱨᱫᱤ᱾ ᱱᱚᱜᱼᱚ ᱱᱚᱝᱠᱟ᱾ ᱟᱹᱰᱤ ᱟᱭᱴᱮᱢ ᱜᱮ ᱥᱟᱨ ᱵᱮᱱᱟᱣ ᱟᱠᱟᱱᱟ᱾ ᱟᱹᱰᱤ ᱟᱭᱴᱮᱢ ᱪᱮ? ᱦᱚᱸ᱾ ᱡᱟ ᱩᱞᱤ ᱫᱟᱜ ᱠᱚ ᱡᱚᱨᱚ ᱩᱛᱟᱹᱨᱚᱜᱼᱟ ᱱᱩᱱᱟᱹᱜ ᱟᱭᱴᱮᱢ ᱠᱷᱟᱱ ᱫᱚ᱾ ᱥᱩᱥᱢᱤᱛᱟ ᱠᱚᱲ᱾ ᱡᱟᱦᱟᱸ ᱞᱮᱠᱟ ᱞᱟᱹᱭᱤᱱ ᱠᱚᱜ ᱠᱟᱱᱟ ᱠᱚ, ᱦᱮᱸ᱾ ᱟᱹᱞᱤᱧ ᱦᱚᱸ ᱧᱟᱢ ᱠᱟᱱᱟ᱾ ᱱᱚᱜᱼᱚ ᱱᱚᱝᱠᱟ ᱯᱩᱨᱟᱹ ᱡᱚᱢ ᱨᱮ ᱱᱟᱦᱟᱜ ᱥᱟᱹᱨᱫᱤ ᱦᱩᱭ ᱟᱠᱟᱱᱟ ᱱᱤᱛᱚᱜ᱾ ᱟᱨ ᱟᱫᱷᱟᱱ ᱫᱚ ᱱᱟᱦᱟᱜ ᱟᱹᱣᱨᱤ ᱠᱚ ᱡᱚᱢᱟ, ᱛᱚ ᱵᱷᱤᱛᱤᱨ ᱨᱮᱜᱮ ᱦᱮᱱᱟᱜ ᱠᱚᱣᱟ᱾ ᱱᱚᱛᱮ ᱵᱤᱴᱤ ᱛᱟᱠᱚ ᱠᱚ ᱟᱹᱰᱤ ᱥᱟᱸᱜᱮ ᱠᱚ ᱫᱩᱲᱩᱵ ᱟᱠᱟᱱᱟ ᱱᱚᱜᱼᱚᱭ ᱵᱟᱨᱟᱱᱰᱟ ᱨᱮ, ᱦᱮᱸ ᱪᱮ᱾ ᱞᱚᱞᱚ ᱞᱚᱞᱚ ᱥᱚᱲᱮ ᱟᱹᱰᱤ ᱛᱟᱜᱽᱲᱟ ᱵᱩᱡᱷᱟᱹᱜ ᱠᱟᱱᱟ᱾ ᱪᱮᱫ ᱞᱮᱠᱟ ᱥᱚᱲᱮ, ᱪᱮᱫ ᱞᱮᱠᱟ ᱵᱩᱡᱷᱟᱹᱜ ᱠᱟᱱᱟ ᱥᱟᱵᱚ? ᱥᱤᱵᱤᱞ ᱜᱮ᱾ ᱯᱩᱨᱟᱹ ᱥᱤᱵᱤᱞ ᱜᱮ ᱛᱚ? ᱱᱚᱝᱠᱟ ᱵᱚ ᱥᱚᱲᱮ ᱠᱷᱟᱱ ᱦᱤᱡᱩᱜ ᱥᱮᱨᱢᱟ ᱦᱚᱸᱵᱚ ᱦᱤᱡᱩᱜ ᱜᱮᱭᱟ, ᱦᱮᱸ ᱪᱮ? ᱦᱳᱭ, ᱦᱳᱭ᱾ ᱴᱷᱤᱠ, ᱴᱷᱤᱠ᱾ ᱪᱮᱫ ᱞᱮᱠᱟ ᱥᱚᱲᱮ ᱛᱟᱜᱽᱲᱟ ᱵᱩᱡᱷᱟᱹᱜ ᱠᱟᱱᱟ ᱛᱚ? ᱦᱮᱸ? ᱟᱪᱪᱷᱟ, ᱟᱪᱪᱷᱟ᱾ ᱪᱚᱞᱚ, ᱫᱩᱲᱩᱵ ᱵᱤᱱ ᱵᱤᱴᱤ᱾ ᱦᱮᱸ? ᱵᱟᱞᱠᱚᱱᱤ ᱵᱤᱱ ᱥᱟᱯᱷᱟ ᱧᱚᱜᱮᱜᱼᱟ᱾ ᱟᱨ ᱱᱚᱛᱮ ᱫᱚ ᱦᱟᱸᱜ ᱫᱟᱜ ᱵᱳᱛᱚᱞ ᱛᱟᱵᱚ ᱥᱟᱯᱞᱟᱭ ᱪᱟᱹᱞᱩ ᱟᱠᱟᱱᱟ ᱱᱚᱜᱼᱚ ᱱᱚᱝᱠᱟ᱾ ᱱᱚᱜᱼᱚ ᱱᱚᱝᱠᱟ ᱱᱟᱦᱟᱜ ᱵᱤᱴᱤ ᱛᱟᱠᱚ ᱛᱟᱵᱚ ᱱᱤᱛᱚᱜ ᱫᱩᱲᱩᱵ ᱠᱟᱛᱮ ᱥᱚᱲᱮ ᱡᱚᱢ ᱠᱚ ᱥᱟᱹᱨᱫᱤ ᱟᱠᱟᱱᱟ᱾ ᱟᱨ ᱞᱚᱞᱚ ᱞᱚᱞᱚ ᱥᱚᱲᱮ ᱱᱤᱛᱚᱜ ᱟᱨ ᱞᱚᱞᱚ ᱜᱮ ᱵᱩᱡᱷᱟᱹᱜ ᱠᱟᱱᱟ, ᱜᱚᱨᱚᱢ ᱦᱚᱸ ᱵᱩᱡᱷᱟᱹᱜ ᱠᱟᱱ ᱜᱮᱭᱟ᱾ ᱩᱫᱽᱜᱟᱹᱨ ᱫᱟᱜ ᱢᱟᱱᱮ ᱡᱚᱫ ᱠᱟᱛᱮ ᱦᱚᱸ ᱡᱚᱢ ᱯᱟᱲᱟᱜ ᱠᱟᱱ ᱜᱮᱭᱟ ᱛᱟᱵᱚ ᱥᱚᱲᱮ᱾ ᱟᱹᱰᱤ ᱡᱚᱵᱚᱨᱡᱚᱥᱛ ᱱᱤᱛᱚᱜ ᱥᱚᱲᱮ ᱟᱨ ᱴᱮᱥᱴ ᱟᱹᱰᱤ ᱪᱮᱦᱨᱟ ᱦᱩᱭ ᱟᱠᱟᱱᱟ, ᱪᱮᱫᱟᱜ ᱥᱮ ᱥᱢᱮᱞ ᱛᱮ ᱴᱷᱤᱠᱟᱹᱜ ᱠᱟᱱᱟ, ᱟᱹᱰᱤ ᱱᱟᱯᱟᱭ ᱜᱮ, ᱟᱹᱰᱤ ᱥᱚᱸᱫᱷᱟᱲ ᱜᱮ ᱥᱚ ᱠᱟᱱᱟ᱾ ᱟᱨ ᱵᱤᱴᱤ, ᱪᱮᱫ ᱞᱮᱠᱟ ᱥᱚᱲᱮ ᱥᱤᱵᱤᱞ ᱠᱟᱱᱟ ᱪᱮ ᱵᱟᱝ? ᱥᱤᱵᱤᱞ ᱠᱟᱱ ᱜᱮᱭᱟ, ᱦᱮᱸ? ᱟᱪᱪᱷᱟ, ᱟᱪᱪᱷᱟ᱾ ᱱᱚᱜᱼᱚ ᱱᱚᱝᱠᱟ ᱥᱚᱲᱮ ᱡᱚᱢ ᱯᱩᱨᱟᱹ ᱠᱚ ᱥᱟᱹᱨᱫᱤ ᱟᱠᱟᱱᱟ ᱛᱟᱵᱚ, ᱟᱨ ᱱᱟᱛᱮ ᱫᱚ ᱤᱨ ᱟᱛᱮ ᱦᱚᱸᱠᱚ ᱡᱚᱢᱮᱫ ᱜᱮᱭᱟ᱾ ᱪᱮᱛᱟᱱ ᱨᱮ ᱢᱟᱱᱮ ᱦᱮᱢᱟᱞ ᱯᱟᱝᱠᱷᱟ ᱪᱟᱹᱞᱩ ᱟᱠᱟᱱ ᱛᱩᱞᱩᱡ ᱨᱮᱦᱚᱸ ᱱᱟᱦᱟᱜ ᱜᱚᱨᱚᱢ ᱜᱮ ᱵᱩᱡᱷᱟᱹᱜ ᱠᱟᱱᱟ ᱨᱩᱢ ᱵᱷᱤᱛᱤᱨ ᱨᱮ᱾ ᱟᱨ ᱟᱹᱰᱤ ᱡᱚᱵᱚᱨᱡᱚᱥᱛ ᱡᱟᱦᱳ ᱥᱚᱲᱮ ᱦᱩᱭ ᱟᱠᱟᱱᱟ ᱛᱮᱦᱮᱧᱟᱜ ᱵᱤᱱᱤᱰ ᱢᱩᱪᱟᱹᱫ ᱢᱟᱦᱟ ᱨᱮ᱾ ᱛᱚ ᱟᱹᱰᱤ ᱟᱭᱢᱟ ᱥᱟᱨᱦᱟᱣ᱾ ᱱᱚᱛᱮ ᱵᱚᱱ ᱧᱮᱞ ᱫᱟᱲᱮᱭᱟᱠᱚ ᱠᱟᱱ ᱜᱮᱭᱟ ᱱᱚᱜᱼᱚ ᱱᱚᱝᱠᱟ, ᱦᱮᱸ ᱪᱮ? ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱥᱚᱲᱮ ᱢᱟᱱᱮ ᱩᱱᱟᱹᱜ ᱪᱮᱦᱨᱟ ᱵᱩᱡᱷᱟᱹᱜ ᱠᱟᱱᱟ ᱥᱚᱲᱮ ᱡᱚᱢ, ᱢᱟᱱᱮ ᱦᱤᱡᱩᱜ ᱥᱮᱨᱢᱟ ᱦᱚᱸ ᱦᱤᱡᱩᱜ ᱥᱟᱱᱟᱢ ᱜᱮᱭᱟ ᱥᱚᱲᱮ ᱡᱚᱢ ᱞᱟᱹᱜᱤᱫ ᱛᱮ᱾ ᱟᱹᱰᱤ ᱟᱭᱢᱟ ᱥᱟᱨᱦᱟᱣ ᱡᱟᱦᱳ᱾ ᱠᱩᱥᱟᱞ ᱥᱟᱨ ᱛᱟᱹᱠᱤᱱ ᱛᱮᱦᱮᱧ ᱯᱟᱛᱲᱟ ᱦᱟᱹᱴᱤ ᱨᱮ ᱦᱮᱱᱟᱜ ᱠᱤᱱᱟ, ᱯᱩᱨᱟᱹ ᱢᱟᱱᱮ ᱥᱮᱵᱟ ᱫᱮᱵᱟ ᱨᱮᱜᱮ ᱦᱮᱱᱟᱜ ᱠᱤᱱᱟ ᱛᱟᱵᱚ, ᱴᱷᱤᱠ ᱜᱮᱭᱟ᱾ ᱟᱹᱰᱤ ᱟᱭᱢᱟ ᱥᱟᱨᱦᱟᱣ᱾ ᱦᱳᱭ, ᱮᱢᱟ ᱫᱤᱧ᱾ ᱨᱤᱦᱟᱨᱥᱮᱞ ᱛᱟᱵᱚ ᱪᱟᱹᱞᱩ ᱟᱠᱟᱱᱟ, ᱦᱮᱸ ᱪᱮ? ᱟᱨ ᱱᱤᱛᱚᱜ ᱱᱟᱦᱟᱜ ᱮᱱᱮᱡ ᱥᱮᱨᱮᱧ ᱮᱛᱚᱦᱚᱵᱚᱜ ᱞᱟᱹᱜᱤᱫ᱾ ᱟᱨ ᱱᱚᱰᱮ ᱟᱹᱰᱤ ᱟᱭᱢᱟ ᱦᱚᱲ ᱢᱮᱱᱟᱜ ᱞᱮᱭᱟ᱾ ᱱᱚᱰᱮ ᱦᱩᱰᱤᱧ ᱵᱟᱹᱵᱩ ᱦᱟᱸᱜ ᱢᱮᱱᱟᱭᱟ ᱛᱟᱵᱚ, ᱦᱮᱸ ᱪᱮ? ᱟᱨ ᱟᱹᱰᱤ ᱫᱤᱱ ᱯᱚᱨᱮ ᱱᱟᱦᱟᱜ ᱤᱧᱟᱹᱜ ᱵᱞᱚᱜ ᱨᱮ ᱦᱤᱡᱩᱜ ᱠᱟᱱᱟ᱾ ᱟᱨ ᱪᱮᱫ ᱞᱮᱠᱟ ᱥᱤᱛᱩᱝ ᱵᱩᱡᱷᱟᱹᱜ ᱠᱟᱱᱟ ᱥᱮ ᱵᱟᱝ? ᱟᱹᱰᱤ ᱵᱷᱮᱜᱟᱨ ᱥᱤᱛᱩᱝ ᱵᱩᱡᱷᱟᱹᱜ ᱠᱟᱱᱟ᱾ ᱟᱹᱰᱤ ᱵᱷᱮᱜᱟᱨ ᱥᱤᱛᱩᱝ ᱵᱩᱡᱷᱟᱹᱜ ᱠᱟᱱᱟ, ᱨᱟᱹᱥᱠᱟᱹ ᱦᱚᱸ ᱵᱩᱡᱷᱟᱹᱜ ᱠᱟᱱ ᱜᱮᱭᱟ, ᱦᱮᱸ? ᱟᱹᱰᱤ ᱨᱟᱹᱥᱠᱟᱹ ᱵᱩᱡᱷᱟᱹᱜ ᱠᱟᱱᱟ ᱛᱟᱵᱚ, ᱦᱮᱸ ᱪᱮ? ᱡᱮᱦᱮᱛᱩ ᱟᱨ ᱵᱤᱱᱤᱰ ᱯᱚᱨᱤᱠᱠᱷᱟ ᱦᱩᱭᱩᱜ ᱠᱟᱱᱟ, ᱛᱮᱦᱮᱧ ᱢᱩᱪᱟᱹᱫ ᱢᱟᱦᱟ ᱠᱟᱱᱟ᱾ ᱦᱳᱭ, ᱦᱳᱭ᱾ ᱚᱱᱟᱛᱮ ᱟᱫᱚ ᱛᱮᱦᱮᱧ ᱮᱱᱮᱡ ᱠᱷᱚᱱᱟᱜ ᱠᱤᱪᱷᱩ ᱜᱮᱥᱴ ᱠᱷᱚᱱᱟᱜ ᱠᱚ ᱦᱤᱡᱩᱜ ᱠᱟᱱᱟ ᱦᱟᱸᱜ᱾ ᱴᱷᱤᱠ, ᱴᱷᱤᱠ᱾ ᱛᱟᱺᱜᱤ ᱛᱟᱲᱟᱜ ᱨᱮ ᱱᱟᱦᱟᱜ ᱢᱮᱱᱟᱜ ᱞᱮᱭᱟ ᱛᱟᱵᱚ, ᱦᱮᱸ ᱪᱮ? ᱛᱚ ᱪᱚᱞᱚ ᱢᱟᱲᱟᱝ ᱥᱮᱫ ᱱᱟᱦᱟᱜ ᱵᱚᱱ ᱧᱮᱞᱮᱜᱼᱟ ᱟᱨᱦᱚᱸ᱾ ᱦᱚᱸ ᱜᱟᱛᱮ ᱠᱚ, ᱟᱨ ᱯᱷᱟᱭᱱᱟᱞᱤ ᱱᱟᱦᱟᱜ ᱱᱚᱜᱼᱚᱭ ᱵᱤᱱᱤᱰ ᱠᱚᱫᱚ ᱢᱩᱪᱟᱹᱫ ᱜᱚᱫ ᱟᱠᱟᱱᱟ ᱟᱨ ᱨᱩᱢ ᱵᱷᱤᱛᱤᱨ ᱨᱮ ᱱᱟᱦᱟᱜ ᱢᱮᱱᱟᱜ ᱞᱮᱭᱟ ᱱᱤᱛᱚᱜ᱾ ᱟᱨ ᱱᱮᱣᱛᱟ ᱯᱮᱲᱟ ᱠᱚ ᱱᱟᱦᱟᱜ ᱱᱤᱛᱚᱜ ᱥᱮᱴᱮᱨᱚᱜ ᱨᱮᱭᱟᱜ ᱢᱮᱱᱟᱜᱼᱟ, ᱟᱫᱚ ᱩᱱᱠᱩᱣᱟᱜ ᱛᱟᱺᱜᱤ ᱛᱟᱲᱟᱜ ᱨᱮ ᱱᱟᱦᱟᱜ ᱢᱮᱱᱟᱜ ᱞᱮᱭᱟ᱾ ᱟᱫᱚ ᱱᱤᱛᱚᱜ ᱦᱟᱸᱜ ᱱᱚᱰᱮ ᱵᱤᱴᱤ ᱛᱟᱹᱠᱤᱱ ᱥᱟᱶ ᱱᱟᱥᱮᱱᱟᱜ ᱜᱟᱞᱚᱪ ᱵᱚ ᱫᱚᱦᱚ ᱧᱚᱜᱮᱜᱼᱟ᱾ ᱵᱤᱴᱤ, ᱯᱩᱭᱞᱩ ᱛᱮ ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱵᱮᱥ ᱜᱮ᱾ ᱱᱟᱯᱟᱭ ᱜᱮ ᱦᱮᱱᱟᱜ ᱵᱤᱱᱟ ᱛᱚ? ᱟᱪᱪᱷᱟ, ᱟᱪᱪᱷᱟ᱾ ᱯᱩᱨᱟᱹ ᱱᱟᱯᱟᱭ ᱜᱮ ᱦᱟᱸᱜ, ᱵᱩᱜᱤ ᱜᱮ ᱦᱮᱱᱟᱜ ᱠᱤᱱᱟ᱾ ᱟᱨ ᱛᱮᱦᱮᱧᱟᱜ ᱵᱤᱱᱤᱰ ᱪᱮᱫ ᱛᱟᱦᱮᱸ ᱠᱟᱱᱟ? ᱥᱟᱶᱛᱟ ᱟᱹᱨᱤ᱾ ᱟᱨ ᱪᱤᱛᱟᱹᱨ᱾ ᱟᱨ ᱪᱤᱛᱟᱹᱨ᱾ ᱟᱹᱰᱤ ᱟᱭᱢᱟ ᱥᱟᱨᱦᱟᱣ᱾ ᱡᱟ ᱦᱳ, ᱪᱮᱫ ᱞᱮᱠᱟ ᱱᱟᱦᱟᱜ ᱵᱤᱱ ᱚᱞ ᱟᱠᱟᱫ ᱛᱟᱵᱚ? ᱵᱮᱥ ᱜᱮ᱾ ᱱᱟᱯᱟᱭ ᱜᱮ ᱛᱚ? ᱟᱪᱪᱷᱟ, ᱟᱪᱪᱷᱟ᱾ ᱟᱹᱰᱤ ᱱᱟᱯᱟᱭ ᱱᱟᱦᱟᱜ ᱵᱤᱱ ᱚᱞ ᱟᱠᱟᱫ ᱠᱤᱱ ᱞᱟᱹᱭ ᱦᱚᱪᱚ ᱠᱮᱜᱼᱟ᱾ ᱟᱨ ᱦᱚᱞᱟ ᱢᱟᱦᱫᱮᱨᱟᱜ ᱵᱤᱱᱤᱰ ᱨᱮᱦᱚᱸ ᱱᱟᱦᱟᱜ ᱱᱟᱯᱟᱭ ᱜᱮᱠᱤᱱ ᱚᱞ ᱟᱠᱟᱫ ᱠᱤᱱ ᱞᱟᱹᱭ ᱠᱮᱜᱼᱟ᱾ ᱟᱨ ᱱᱤᱭᱟᱹ ᱫᱚ ᱱᱟᱦᱟᱜ, ᱱᱤᱭᱟᱹ ᱫᱷᱟᱣ ᱫᱚ ᱦᱟᱭᱟᱨ ᱥᱴᱮᱱᱰᱟᱨᱰ᱾ ᱦᱳᱭ᱾ ᱟᱪᱪᱷᱟ, ᱟᱹᱰᱤ ᱟᱭᱢᱟ ᱥᱟᱨᱦᱟᱣ᱾ ᱟᱨ ᱢᱟᱲᱟᱝ ᱱᱚᱝᱠᱟ ᱨᱟᱹᱥᱠᱟᱹ ᱵᱤᱱ ᱵᱩᱡᱷᱟᱹᱣ ᱟᱠᱟᱫᱼᱟ ᱥᱮ ᱵᱟᱝᱟ? ᱦᱚᱸ, ᱨᱟᱹᱥᱠᱟᱹ ᱜᱮ᱾ ᱵᱩᱡᱷᱟᱹᱣ ᱟᱠᱟᱫ ᱜᱮᱭᱟ ᱵᱤᱱ ᱛᱚ? ᱟᱨ ᱡᱟ ᱦᱳ, ᱟᱵᱚᱣᱟᱜ ᱟᱭᱳ ᱟᱲᱟᱝ ᱛᱮ ᱚᱞ ᱡᱟᱦᱟᱸ ᱱᱟᱦᱟᱜ ᱢᱮᱱᱟᱜ ᱛᱟᱵᱚ, ᱟᱨ ᱱᱚᱣᱟ ᱫᱚ ᱦᱟᱸᱜ ᱡᱚᱛᱚ ᱦᱚᱲ ᱠᱚ ᱫᱩᱞᱟᱹᱲᱟᱜᱼᱟ, ᱡᱚᱛᱚ ᱦᱚᱲ ᱠᱚ ᱠᱩᱥᱤᱭᱟᱜᱼᱟ᱾ ᱟᱨ ᱱᱚᱝᱠᱟ ᱜᱮ ᱦᱤᱡᱩᱜ ᱠᱟᱱ ᱛᱟᱭᱚᱢ ᱫᱟᱨᱟᱢ ᱡᱟᱦᱟᱸ ᱛᱤᱱᱟᱹᱜ ᱜᱮ ᱱᱟᱦᱟᱜ ᱟᱵᱚᱨᱮᱱ ᱵᱚᱭᱦᱟ ᱢᱤᱥᱨᱟ ᱠᱚ ᱦᱮᱱᱟᱜ ᱠᱚᱣᱟ, ᱥᱟᱶᱛᱮ ᱟᱭᱳ ᱠᱚᱦᱚᱸ ᱵᱟᱵᱟ ᱠᱚᱦᱚᱸ ᱪᱮᱫᱚᱜ ᱞᱟᱹᱠᱛᱤᱜ ᱠᱟᱱ ᱜᱮᱭᱟ, ᱡᱟᱦᱟᱸᱭ ᱠᱚ ᱵᱟᱵᱚ ᱵᱟᱲᱟᱭ ᱠᱷᱟᱱ, ᱵᱟᱠᱚ ᱵᱟᱲᱟᱭ ᱠᱷᱟᱱ᱾ ᱛᱚ ᱴᱷᱤᱠ ᱜᱮᱭᱟ, ᱱᱚᱜᱼᱚ ᱱᱚᱝᱠᱟ ᱦᱟᱸᱜ, ᱦᱮᱸ ᱪᱮ, ᱵᱟᱦᱨᱮ ᱥᱮᱫ ᱱᱤᱛᱚᱜ ᱚᱰᱚᱠ ᱠᱚ ᱢᱮᱱᱮᱜᱼᱟ, ᱱᱚᱛᱮ ᱞᱮ ᱚᱰᱚᱠᱚᱜᱼᱟ᱾ ᱛᱚ ᱟᱹᱵᱤᱱ ᱵᱤᱱ ᱪᱮᱫ ᱠᱚᱣᱟ ᱥᱮ ᱵᱟᱝᱟ ᱟᱨᱦᱚᱸ ᱟᱵᱚᱨᱮᱱ ᱦᱩᱰᱤᱧ ᱢᱟᱨᱟᱝ ᱠᱚ? ᱪᱮᱫ ᱠᱚᱣᱟ᱾ ᱪᱮᱫ ᱠᱚᱜᱮᱭᱟᱵᱤᱱ ᱛᱚ? ᱦᱮᱸ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱦᱤᱡᱩᱜ ᱠᱟᱱ ᱫᱤᱱ ᱨᱮ ᱟᱨᱦᱚᱸ ᱢᱟᱲᱟᱝ ᱥᱮᱫ ᱱᱟᱯᱟᱭ, ᱢᱟᱱᱮ ᱦᱚᱨ ᱰᱟᱦᱟᱨ ᱢᱮᱱᱟᱜᱼᱟ ᱛᱟᱵᱚ, ᱛᱚ ᱱᱤᱛᱚᱜ ᱠᱷᱚᱱ ᱵᱟᱵᱚ ᱥᱮᱬᱟ ᱞᱮᱠᱷᱟᱱ ᱦᱟᱸᱜ ᱵᱟᱵᱚ ᱢᱟᱲᱟᱝ ᱫᱟᱲᱮᱭᱟᱜᱼᱟ, ᱦᱳᱭ ᱪᱮ ᱵᱟᱝ? ᱦᱳᱭ᱾ ᱟᱨ ᱱᱚᱣᱟ ᱢᱟᱯᱮ ᱵᱟᱰᱟᱭ ᱜᱮᱭᱟ ᱱᱟᱦᱟᱜ, 100 ᱥᱮᱨᱢᱟ ᱯᱩᱨᱟᱹᱣ ᱠᱟᱛᱮ ᱱᱚᱜᱼᱚᱭ ᱜᱮᱞᱮ ᱵᱤᱞᱤ ᱟᱠᱟᱱᱟ, ᱠᱤᱱᱛᱩ ᱟᱵᱚ ᱫᱚ ᱦᱟᱸᱜ ᱵᱚ ᱜᱟᱹᱲᱭᱟᱹ ᱧᱚᱜ ᱧᱚᱜ ᱟᱠᱟᱱᱟ, ᱛᱟᱭᱚᱢ ᱧᱚᱜ ᱟᱠᱟᱱᱟ ᱵᱚ, ᱦᱮᱸ ᱪᱮ ᱵᱟᱝ? ᱦᱮᱸ᱾ ᱛᱚ ᱮᱱᱛᱮ ᱨᱮᱦᱚᱸ ᱜᱮ ᱱᱟᱦᱟᱜ ᱢᱚᱱ ᱢᱮᱱᱟᱜᱼᱟ, ᱟᱨ ᱱᱚᱰᱮ ᱫᱷᱚᱱ ᱵᱟᱹᱪᱩᱜ ᱟᱹᱱᱤᱡ ᱛᱟᱵᱚ, ᱮᱱᱛᱮ ᱨᱮᱦᱚᱸ ᱜᱮ ᱟᱵᱚᱣᱟᱜ ᱚᱞᱚᱜ ᱨᱮᱫᱚ ᱱᱟᱦᱟᱜ ᱢᱟᱱᱮ ᱟᱹᱰᱤ ᱛᱮᱫ ᱜᱮ ᱢᱟᱱᱮ ᱠᱩᱥᱤ ᱨᱟᱹᱥᱠᱟᱹ ᱢᱮᱱᱟᱜᱼᱟ ᱟᱨ ᱫᱩᱞᱟᱹᱲ ᱦᱚᱸ ᱢᱮᱱᱟᱜ ᱜᱮᱭᱟ᱾ ᱟᱨ ᱦᱤᱡᱩᱜ ᱠᱟᱱ ᱫᱤᱱ ᱨᱮ ᱟᱵᱚᱣᱟᱜ ᱛᱟᱲᱟᱢ ᱰᱟᱦᱟᱨ ᱨᱮ ᱵᱟᱦᱟ ᱫᱟᱜ ᱜᱮ ᱡᱟᱹᱲᱤ ᱠᱟᱜ ᱢᱟ ᱢᱮᱱᱛᱮ ᱞᱤᱧ ᱟᱥᱟᱭᱟ᱾ ᱦᱮᱸ᱾ ᱪᱮ ᱪᱮᱫ ᱵᱤᱱ ᱢᱮᱱᱮᱫᱼᱟ? ᱦᱳᱭ, ᱦᱳᱭ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱡᱟᱦᱳ, ᱟᱹᱰᱤ ᱱᱟᱯᱟᱭ ᱠᱤᱱ ᱞᱟᱹᱭ ᱦᱚᱪᱚ ᱠᱮᱜᱼᱟ ᱠᱷᱟᱴᱚ ᱢᱟᱪᱷᱟᱛᱮ᱾ ᱵᱤᱴᱤ, ᱟᱹᱵᱤᱱᱟᱜ ᱚᱲᱟᱜ ᱫᱚ? ᱤᱪᱟᱹᱜᱷᱩᱴᱩ᱾ ᱤᱪᱟᱹᱜᱷᱩᱴᱩ? ᱦᱮᱸ᱾ ᱚᱠᱟ ᱥᱮᱫ ᱱᱚᱣᱟ ᱫᱚ? ᱱᱚᱣᱟ ᱥᱳᱱᱟᱯᱩᱨ᱾ ᱥᱳᱱᱟᱯᱩᱨ ᱥᱮᱫ᱾ ᱡᱟᱦᱳ, ᱟᱹᱰᱤ ᱟᱭᱢᱟ ᱥᱟᱨᱦᱟᱣ᱾ ᱟᱨ ᱴᱷᱤᱠ ᱜᱮᱭᱟ ᱛᱚᱵᱮ, ᱛᱮᱦᱮᱧ ᱫᱚ ᱱᱟᱦᱟᱜ ᱢᱩᱪᱟᱹᱫ ᱢᱟᱦᱟ ᱠᱟᱱᱟ ᱵᱟᱪᱮ, ᱦᱮᱸ? ᱦᱳᱭ᱾ ᱟᱹᱰᱤ ᱨᱟᱹᱥᱠᱟᱹ ᱵᱩᱡᱷᱟᱹᱣ ᱮᱱᱟ, ᱟᱨ ᱦᱤᱡᱩᱜ ᱥᱮᱨᱢᱟ ᱵᱚᱱ ᱧᱟᱯᱟᱢᱟ ᱱᱟᱦᱟᱜ ᱱᱚᱝᱠᱟ ᱜᱮ᱾ ᱦᱮᱸ᱾ ᱦᱮᱸ ᱪᱮ ᱵᱟᱝ? ᱦᱳᱭ᱾ ᱛᱚ ᱴᱷᱤᱠ ᱜᱮᱭᱟ, ᱟᱹᱞᱤᱧ ᱫᱚ ᱱᱟᱦᱟᱜ ᱵᱷᱤᱛᱨᱤ ᱨᱮ ᱠᱷᱚᱱ ᱛᱟᱵᱚ, ᱦᱮᱸ ᱪᱮ? ᱦᱩᱸ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱴᱷᱤᱠ, ᱴᱷᱤᱠ᱾ ᱦᱚᱸ ᱜᱟᱛᱮ ᱠᱚ, ᱟᱨ ᱯᱷᱟᱭᱱᱮᱞ ᱱᱟᱦᱟᱜ ᱢᱟᱱᱮ ᱥᱟᱡᱟᱣ ᱥᱟᱯᱲᱟᱣ ᱫᱚ ᱦᱩᱭ ᱪᱟᱵᱟ ᱟᱠᱟᱱᱟ, ᱡᱟᱦᱟᱸ ᱛᱤᱱᱟᱹᱜ ᱱᱟᱦᱟᱜ ᱯᱮᱲᱟ ᱠᱚᱠᱚ ᱫᱩ ᱫᱮᱞᱟ ᱟᱠᱟᱱᱟ, ᱟᱨ ᱱᱤᱛᱚᱜ ᱡᱚᱛᱚᱣᱟᱜ ᱨᱮᱰᱤ ᱟᱠᱟᱱᱟ, ᱵᱮᱵᱚᱥᱛᱷᱟ ᱦᱩᱭ ᱟᱠᱟᱱᱟ᱾ ᱟᱨ ᱱᱚᱰᱮ ᱱᱟᱦᱟᱜ ᱟᱥᱲᱟ ᱨᱮᱜᱮ ᱢᱮᱱᱟᱜ ᱞᱮᱭᱟ ᱛᱟᱵᱚ, ᱡᱟᱦᱟᱸ ᱪᱮ ᱱᱚᱣᱟ ᱢᱟ ᱯᱟᱨᱵᱚᱛᱤ ᱜᱟᱨᱞᱥ ᱦᱟᱭ ᱥᱠᱩᱞ ᱵᱚᱰᱰᱟᱲᱤᱢᱟ ᱨᱮᱜᱮ᱾ ᱟᱨ ᱱᱤᱛᱚᱜ ᱱᱟᱦᱟᱜ ᱟᱹᱰᱤ ᱪᱮᱦᱨᱟ, ᱟᱹᱰᱤ ᱨᱟᱹᱥᱠᱟᱹ ᱵᱩᱡᱷᱟᱹᱜᱼᱟ, ᱢᱮᱱᱫᱚ ᱟᱵᱚ ᱥᱟᱶᱛᱟ ᱨᱮᱭᱟᱜ ᱮᱱᱮᱡ ᱥᱮᱨᱮᱧ ᱦᱩᱭᱩᱜᱼᱟ ᱛᱟᱵᱚ ᱱᱚᱰᱮ᱾ ᱟᱨ ᱛᱩᱢᱫᱟᱜ ᱴᱟᱢᱟᱠ ᱠᱚ ᱡᱚᱛᱚᱣᱟᱜ ᱨᱮᱰᱤ ᱨᱮ ᱢᱮᱱᱟᱜᱼᱟ, ᱠᱚᱲᱟ ᱠᱚᱦᱚᱸ ᱯᱩᱨᱟᱹ ᱨᱮᱰᱤ ᱨᱮ ᱢᱮᱱᱟᱜ ᱠᱚᱣᱟ᱾ ᱟᱨ ᱪᱮᱫ ᱠᱚᱢ ᱞᱟᱹᱭ ᱧᱚᱜᱟ ᱛᱟᱞᱟᱝ? ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱠᱚ, ᱟᱨ ᱤᱧ ᱜᱳᱯᱟᱞ ᱢᱟᱨᱰᱤ, ᱟᱨ ᱱᱚᱰᱮ ᱟᱹᱛᱩ ᱫᱤᱥᱚᱢ ᱫᱚ ᱫᱷᱚᱨᱚᱢᱰᱤ, ᱟᱨ ᱱᱟᱞᱦᱟ ᱫᱤᱥᱚᱢ ᱫᱚ ᱦᱩᱭᱩᱜ ᱠᱟᱱᱟ ᱩᱛᱛᱚᱨ ᱯᱨᱚᱫᱮᱥ᱾ ᱱᱚᱣᱟᱜᱤᱧ ᱢᱮᱱᱟ ᱫᱤᱥᱚᱢ ᱧᱮᱧᱮᱞᱤᱭᱟᱹ ᱦᱚᱲ ᱠᱚᱴᱷᱮᱱ, ᱡᱮᱢᱚᱱ ᱟᱵᱚᱣᱟᱜ ᱟᱹᱨᱤᱪᱟᱹᱞᱤ ᱢᱮᱱᱟᱜᱼᱟ, ᱞᱟᱭᱼᱞᱟᱠᱪᱟᱨ ᱢᱮᱱᱟᱜᱼᱟ, ᱚᱞᱚᱜ ᱯᱟᱲᱦᱟᱣ ᱢᱮᱱᱟᱜᱼᱟ, ᱟᱵᱚᱣᱟᱜ ᱚᱞᱪᱤᱠᱤ ᱱᱤᱛᱚᱝ ᱣᱤᱠᱤᱯᱤᱰᱤᱭᱟ ᱨᱮᱦᱚᱸ ᱦᱤᱡᱩᱜ ᱠᱟᱱᱟ, ᱜᱩᱜᱩᱞ ᱥᱟᱨᱪ ᱨᱮᱦᱚᱸ ᱦᱤᱡᱩᱜ ᱠᱟᱱᱟ, ᱟᱵᱚᱣᱟᱜ ᱵᱷᱟᱨᱚᱛ ᱨᱮᱱᱟᱜ ᱥᱚᱝᱵᱤᱫᱷᱟᱱ ᱦᱚᱸ ᱟᱵᱚᱣᱟᱜ ᱱᱚᱣᱟ ᱚᱞᱪᱤᱠᱤ ᱛᱮᱠᱚ ᱴᱨᱟᱱᱥᱞᱮᱴ ᱟᱠᱟᱫᱼᱟ, ᱦᱮᱸ᱾ ᱤᱱᱟᱹᱠᱷᱟᱱ ᱟᱭᱢᱟ ᱞᱮᱠᱟᱱ ᱡᱟᱭᱜᱟ ᱨᱮ ᱫᱮᱥ ᱵᱤᱫᱮᱥ ᱨᱮ ᱟᱵᱚᱣᱟᱜ ᱱᱚᱣᱟ ᱪᱷᱟᱨᱟᱣ ᱯᱟᱥᱱᱟᱣ ᱨᱮᱭᱟᱜ ᱠᱟᱹᱢᱤ ᱦᱚᱨᱟ ᱪᱟᱞᱟᱜ ᱠᱟᱱᱟ᱾ ᱚᱱᱟᱛᱤᱧ ᱢᱮᱱᱟ, ᱱᱤᱦᱟᱹᱛᱤ, ᱱᱤᱦᱟᱹᱛᱤ᱾ ᱟᱵᱚᱣᱟᱜ ᱵᱷᱟᱥᱟ ᱛᱮᱵᱚ ᱚᱞᱚᱜᱼᱟ ᱟᱨ ᱟᱹᱰᱤ ᱜᱚᱨᱚᱵᱽ ᱵᱩᱡᱷᱟᱹᱜ ᱠᱟᱱᱟ ᱛᱮᱦᱮᱧ ᱡᱟᱦᱳ ᱟᱹᱞᱤᱧ ᱦᱚᱸ ᱚᱱᱟ ᱢᱩᱦᱤᱢ ᱨᱮ ᱡᱚᱲᱟᱣ ᱢᱮᱱᱟᱜ ᱟᱠᱟᱫ ᱞᱤᱧᱟ᱾ ᱱᱤᱱᱟᱹᱜ ᱢᱮᱱ ᱠᱟᱛᱮ ᱟᱹᱞᱤᱧ ᱟᱹᱞᱤᱧᱟᱜ ᱠᱟᱛᱷᱟ ᱞᱤᱧ ᱢᱩᱪᱟᱹᱫᱟ᱾ ᱡᱮᱢᱚᱱ ᱡᱮᱛᱮ ᱦᱚᱲ ᱱᱚᱝᱠᱟ ᱜᱮᱵᱚ ᱦᱤᱡᱩᱜᱼᱟ ᱟᱨ ᱵᱚ ᱚᱞᱚᱜᱼᱟ, ᱥᱮᱪᱮᱫᱚᱜᱼᱟ ᱵᱚ᱾ ᱡᱟᱦᱳ, ᱟᱹᱰᱤ ᱟᱭᱢᱟ ᱥᱟᱨᱦᱟᱣ, ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱟᱨ ᱱᱚᱜᱼᱚ ᱱᱚᱝᱠᱟ ᱱᱟᱦᱟᱜ ᱥᱟᱺᱜᱤᱧ ᱫᱤᱥᱚᱢ ᱠᱷᱚᱱ ᱦᱮᱡ ᱠᱟᱛᱮ ᱨᱮᱦᱚᱸ ᱱᱚᱣᱟ ᱟᱵᱚᱣᱟᱜ ᱵᱤᱱᱤᱰ ᱱᱟᱦᱟᱜ ᱠᱤᱱ ᱮᱢᱮᱜᱼᱟ, ᱢᱮᱱᱫᱚ ᱱᱤᱭᱟᱹ ᱫᱷᱟᱣ +2 ᱠᱤᱱ ᱮᱢ ᱠᱮᱜᱼᱟ ᱛᱟᱵᱚ, ᱦᱮᱸ ᱪᱮ? ᱟᱨ ᱟᱹᱰᱤ ᱨᱟᱹᱥᱠᱟᱹ ᱢᱮᱱᱟᱜᱼᱟ, ᱟᱵᱚᱣᱟᱜ ᱚᱞᱚᱜ ᱪᱮᱛᱟᱱ ᱨᱮ ᱟᱹᱰᱤ ᱜᱮ ᱫᱩᱞᱟᱹᱲ ᱢᱮᱱᱟᱜᱼᱟ, ᱵᱟᱠᱷᱟᱱ ᱫᱚ ᱦᱩᱱᱟᱹᱝ ᱵᱟᱹᱠᱤᱱ ᱥᱚᱢᱚᱭᱚᱜ ᱜᱮᱪᱚᱝ᱾ ᱛᱚ ᱫᱩᱞᱟᱹᱲ ᱢᱮᱱᱟᱜ ᱛᱮᱜᱮ ᱱᱟᱦᱟᱜ ᱠᱤᱱ ᱥᱚᱦᱚᱨ ᱥᱮᱴᱮᱨ ᱟᱠᱟᱱᱟ᱾ ᱟᱨ ᱴᱷᱤᱠ ᱜᱮᱭᱟ, ᱛᱚᱵᱮ ᱱᱤᱛᱚᱜ ᱱᱟᱦᱟᱜ ᱱᱮᱣᱛᱟ ᱯᱮᱲᱟ ᱠᱚ ᱦᱤᱡᱩᱜ ᱞᱟᱹᱜᱤᱫ, ᱟᱨ ᱱᱚᱛᱮ ᱪᱮᱫ ᱞᱮᱠᱟ ᱮᱨᱮᱧᱡᱽᱢᱮᱱᱴ ᱟᱠᱟᱱᱟ ᱚᱱᱛᱮ ᱜᱮᱵᱚᱱ ᱧᱮᱞᱮᱜᱼᱟ᱾ ᱵᱟᱪᱮ, ᱦᱮᱸ? ᱦᱳᱭ, ᱛᱚ ᱮᱠᱫᱚᱢ᱾ ᱪᱚᱞᱚ, ᱢᱟᱲᱟᱝ ᱥᱮᱫ ᱵᱚᱱ ᱧᱮᱞᱮᱜᱼᱟ᱾ ᱡᱚᱦᱟᱨ᱾ ᱦᱳᱭ ᱥᱟᱨ, ᱦᱳᱭ᱾ ᱟᱨ ᱱᱤᱛᱚᱜ ᱱᱟᱦᱟᱜ ᱱᱚᱜᱼᱚᱭ ᱟᱵᱚᱨᱮᱱ ᱢᱟᱹᱱᱟᱱ ᱯᱮᱲᱟ ᱠᱚᱠᱚ ᱦᱤᱡᱩᱜ ᱠᱟᱱᱟ ᱱᱟᱦᱟᱜ᱾ ᱟᱯᱮ ᱫᱚ ᱱᱚᱰᱮ ᱯᱮ ᱛᱤᱸᱜᱩᱭᱟ? ᱥᱮᱨᱮᱧ ᱠᱚ᱾ ᱪᱮᱴᱮᱫᱤᱭᱟᱹ ᱠᱚ᱾ ᱟᱨ ᱠᱤᱪᱷᱩ ᱜᱷᱟᱹᱲᱤᱡ ᱯᱚᱨᱮ ᱠᱷᱟᱱ ᱜᱮ ᱥᱮᱴᱮᱨᱚᱜᱼᱟ ᱱᱟᱦᱟᱜ ᱟᱵᱚ ᱠᱚ ᱥᱟᱢᱟᱝ ᱛᱮ᱾ ᱟᱨ ᱚᱠᱚᱭ ᱠᱚᱠᱚ ᱦᱤᱡᱩᱜ ᱠᱟᱱᱟ ᱱᱟᱦᱟᱜ, ᱟᱹᱰᱤ ᱰᱷᱮᱨ ᱛᱚᱸᱜᱮ ᱛᱟᱦᱮᱱ ᱯᱮ᱾ ᱦᱚᱸ ᱫᱟᱫᱟ᱾ ᱳᱠᱮ, ᱳᱠᱮ, ᱯᱩᱨᱟᱹ ᱨᱮᱰᱤ᱾ ᱦᱮᱸ᱾ ᱱᱤᱛᱚᱜ ᱱᱟᱦᱟᱜ ᱟᱵᱚᱨᱮᱱ ᱱᱮᱣᱛᱟ ᱯᱮᱲᱟ ᱠᱚ ᱱᱟᱦᱟᱜ ᱠᱚ ᱦᱤᱡᱩᱜ ᱠᱟᱱᱟ᱾ ᱱᱚᱰᱮ ᱵᱤᱴᱤ ᱛᱟᱹᱠᱤᱱ ᱱᱟᱦᱟᱜ ᱠᱤᱱ ᱥᱚᱦᱚᱨ ᱥᱮᱴᱮᱨ ᱩᱛᱟᱹᱨ ᱟᱠᱟᱱᱟ᱾ ᱱᱚᱛᱮ ᱯᱮ ᱧᱮᱞ ᱫᱟᱲᱮᱭᱟᱠᱤᱱ ᱠᱟᱱ ᱜᱮᱭᱟ, ᱦᱮᱸ ᱪᱮ? ᱟᱹᱰᱤ ᱟᱭᱢᱟ ᱥᱟᱨᱦᱟᱣ᱾ ᱟᱨ ᱱᱚᱛᱮ ᱥᱟᱡᱽ ᱥᱟᱯᱲᱟᱣ ᱯᱩᱨᱟᱹ ᱜᱮ ᱱᱟᱦᱟᱜ ᱦᱩᱭ ᱟᱠᱟᱱᱟ, ᱡᱚᱛᱚ ᱨᱮᱰᱤ ᱟᱠᱟᱱᱟ ᱛᱟᱵᱚ᱾ ᱟᱨ ᱱᱚᱛᱮ ᱴᱟᱢᱟᱠ ᱛᱩᱢᱫᱟᱜ ᱪᱚᱲᱪᱩᱲᱤ ᱨᱩᱨᱩ ᱠᱚ ᱦᱚᱸᱠᱚ ᱨᱮᱰᱤ ᱟᱠᱟᱱᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱝᱠᱟ ᱱᱟᱦᱟᱜ, ᱦᱮᱸ ᱪᱮ? ᱟᱨ ᱱᱤᱛᱚᱜ ᱱᱟᱦᱟᱜ ᱚᱠᱛᱚ ᱦᱩᱭ ᱩᱛᱟᱹᱨ ᱟᱠᱟᱱ ᱜᱮᱭᱟ, ᱟᱹᱰᱤ ᱜᱟᱱ ᱚᱠᱛᱚ ᱦᱩᱭ ᱟᱠᱟᱱ ᱜᱮᱭᱟ᱾ ᱟᱨ ᱱᱤᱛᱚᱜ ᱱᱟᱦᱟᱜ ᱱᱮᱣᱛᱟ ᱯᱮᱲᱟ ᱠᱚ ᱥᱚᱦᱚᱨ ᱥᱮᱴᱮᱨ ᱩᱛᱟᱹᱨᱚᱜ ᱠᱟᱱᱟ, ᱟᱹᱰᱤ ᱠᱚᱢ ᱥᱚᱢᱚᱭ ᱵᱷᱤᱛᱤᱨ ᱱᱟᱦᱟᱜ ᱠᱚ ᱥᱮᱴᱮᱨᱚᱜ ᱠᱟᱱᱟ᱾ ᱟᱨ ᱟᱹᱰᱤ ᱪᱮᱦᱨᱟ ᱥᱟᱡᱽ ᱥᱟᱯᱲᱟᱣ ᱱᱚᱰᱮ ᱦᱩᱭ ᱟᱠᱟᱱᱟ᱾ ᱟᱨ ᱴᱷᱤᱠ ᱜᱮᱭᱟ, ᱛᱚᱵᱮ ᱚᱱᱛᱮ ᱜᱮ ᱱᱟᱦᱟᱜ ᱵᱚᱱ ᱧᱮᱞᱮᱜᱼᱟ ᱢᱟᱲᱟᱝ ᱥᱮᱱ᱾ ᱪᱚᱞᱚ᱾ ᱫᱟᱫᱟ, ᱟᱢ ᱱᱚᱰᱮ ᱜᱮ ᱫᱩᱲᱩᱵ ᱢᱮ, ᱫᱟ᱾ ᱛᱤᱨᱮ ᱯᱮ ᱫᱷᱟᱣ, ᱯᱮ ᱫᱷᱟᱣ ᱫᱩᱲᱩᱵ ᱢᱮ᱾ ᱥᱩᱱᱩᱢ ᱱᱚᱰᱮ ᱮᱢ ᱟᱠᱟᱢ ᱪᱮ ᱵᱟᱝ? ᱮᱢ ᱢᱮ᱾ ᱚᱸᱰᱮ ᱜᱮ ᱫᱩᱲᱩᱵ ᱢᱮ᱾ ᱚᱸᱰᱮ ᱜᱮ ᱫᱩᱲᱩᱵ ᱢᱮ᱾ ᱦᱮᱸ, ᱵᱟᱥ᱾ ᱦᱮᱸ᱾ ᱦᱩᱭᱱᱟ᱾ ᱡᱚᱦᱟᱨ, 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 ᱡᱚᱦᱟᱨ ᱵᱤᱱ᱾ ᱡᱚᱦᱟᱨ, ᱡᱚᱦᱟᱨ ᱢᱮ᱾ ᱡᱚᱦᱟᱨ ᱞᱮ, ᱦᱮᱸ, ᱦᱮᱸ, ᱵᱟᱥ, ᱴᱷᱤᱠ ᱜᱮᱭᱟ᱾ ᱢᱟ ᱥᱟᱦᱮᱵ, ᱡᱚᱦᱟᱨ᱾ ᱫᱟᱫᱟ, ᱳ ᱥᱟᱦᱮᱵ, ᱡᱚᱦᱟᱨ, ᱡᱚᱦᱟᱨ᱾ ᱚ ᱦᱚ᱾ ᱵᱟᱝ, ᱡᱚᱦᱟᱨ ᱟᱞᱚᱯᱮ ᱦᱤᱲᱤᱧᱟ᱾ ᱵᱮᱥ ᱴᱷᱤᱠ ᱜᱮᱭᱟ᱾ ᱟᱨ ᱚᱱᱟ ᱨᱤᱯᱤᱴ, ᱨᱤᱯᱤᱴ ᱯᱮ᱾ ᱚᱱᱟ ᱫᱚ ᱫᱟᱜ ᱫᱩᱞ ᱜᱟᱹᱰᱤ᱾ ᱦᱮᱸ, ᱫᱮᱞᱟ, ᱫᱮᱞᱟ ᱵᱚᱱ᱾ ᱫᱮᱞᱟ, ᱵᱷᱩᱞᱩ ᱵᱟᱹᱵᱩ᱾ ᱫᱮᱞᱟ, ᱫᱮᱞᱟ, ᱫᱮᱞᱟ᱾ ᱫᱩᱨᱜᱟ ᱥᱟᱨ, ᱫᱮᱞᱟ᱾ ᱢᱩᱞᱩᱠ ᱛᱟᱞᱢᱟ ᱯᱟᱦᱴᱟ ᱥᱮᱫ ᱠᱷᱚᱱ, ᱵᱳᱨᱰ ᱚᱯᱷ ᱥᱟᱱᱛᱟᱞᱤ ᱮᱡᱩᱠᱮᱥᱚᱱ ᱯᱟᱦᱴᱟ ᱥᱮᱫ ᱠᱷᱚᱱ ᱡᱟᱦᱟᱸ ᱥᱟᱢᱟᱨ ᱥᱮᱥᱚᱱ ᱮᱠᱡᱟᱢᱤᱱᱮᱥᱚᱱ ᱦᱩᱭ ᱥᱟᱹᱛ ᱟᱠᱟᱱᱟ, ᱛᱮᱦᱮᱧ ᱫᱚ ᱢᱩᱪᱟᱹᱫ ᱢᱟᱦᱟ ᱠᱟᱱᱟ᱾ ᱟᱫᱚ ᱱᱚᱣᱟ ᱢᱩᱪᱟᱹᱫ ᱢᱟᱦᱟ ᱨᱮ ᱛᱮᱦᱮᱧ ᱟᱵᱚ ᱠᱚ ᱛᱟᱞᱟᱨᱮ ᱡᱟᱣ ᱥᱮᱨᱢᱟ ᱞᱮᱠᱟᱜᱮ ᱟᱵᱚ, ᱢᱟᱱᱮ, ᱟᱵᱚ ᱠᱚ ᱛᱟᱞᱟᱨᱮ ᱟᱵᱚ ᱥᱟᱶ ᱞᱮᱛᱟᱲ ᱢᱮᱱᱟᱜ ᱟᱠᱟᱫ ᱠᱤᱱᱟ ᱟᱨ ᱛᱟᱦᱮᱱ ᱜᱮᱭᱟ ᱠᱤᱱ, ᱢᱟᱲᱟᱝ ᱠᱷᱚᱱ ᱦᱚᱸ ᱢᱮᱱᱟᱜ ᱟᱠᱟᱫ ᱠᱤᱱᱟ᱾ ᱩᱱᱠᱤᱱ ᱫᱚ ᱯᱟᱞᱮᱱ ᱡᱚᱛᱚ ᱢᱟᱨᱟᱝ ᱢᱟᱪᱮᱛᱟᱹᱱᱤ ᱠᱤᱱ ᱛᱟᱦᱮᱸ ᱠᱟᱱᱟ᱾ ᱟᱹᱞᱤᱧ ᱱᱤᱛᱚᱜ ᱢᱮᱱᱟᱜ ᱞᱤᱧᱟ, ᱟᱹᱞᱤᱧ ᱢᱟᱲᱟᱝ ᱨᱮ ᱡᱟᱦᱟᱸᱭ ᱠᱤᱱ ᱛᱟᱦᱮᱸ ᱠᱟᱱᱟ ᱮᱛᱚᱦᱚᱵ, ᱩᱱᱠᱤᱱ ᱢᱟᱱᱮ ᱥᱩᱨᱩᱵᱟᱞᱤ ᱢᱟᱨᱰᱤ ᱛᱟᱹᱠᱤᱱ᱾ ᱚᱱᱟ ᱛᱟᱭᱚᱢ ᱠᱤᱱ ᱦᱮᱡ ᱥᱮᱴᱮᱨ ᱟᱠᱟᱱ ᱟᱵᱚ ᱠᱚ ᱛᱟᱞᱟᱨᱮ ᱱᱚᱣᱟ ᱛᱟᱞᱢᱟ ᱥᱮᱴᱮᱨ ᱛᱮ, ᱟᱨ ᱵᱟᱝ ᱛᱟᱞᱢᱟ ᱦᱮᱡ ᱥᱮᱴᱮᱨ ᱟᱠᱟᱱ ᱢᱟᱹᱭ ᱱᱤᱨᱢᱚᱞᱟ ᱠᱤᱥᱠᱩ ᱛᱤᱠᱤᱱ ᱵᱟᱰᱟᱭ ᱠᱟᱱ ᱟᱵᱚ ᱥᱟᱱᱛᱟᱲ ᱚᱱᱟ ᱥᱟᱶᱛᱮ ᱠᱤᱱ ᱦᱮᱡ ᱥᱮᱴᱮᱨ ᱟᱠᱟᱱᱟ ᱡᱚᱢᱩᱱᱟ ᱴᱩᱰᱩ, ᱱᱩᱠᱤᱱ ᱫᱚ ᱟᱵᱚ ᱥᱟᱱᱛᱟᱲ ᱛᱮ ᱯᱤᱴᱤ ᱠᱤᱱ ᱚᱱᱟ ᱥᱟᱶᱛᱮ ᱟᱵᱚ ᱠᱚ ᱛᱩᱞᱩᱡ ᱨᱮ ᱡᱟᱣ ᱠᱷᱚᱱ ᱜᱮ ᱡᱚᱲᱟᱣ ᱢᱮᱱᱟᱜ ᱟᱠᱟᱫ ᱠᱤᱱᱟ ᱢᱟᱹᱱ ᱚᱵᱷᱤᱢᱚᱱᱭᱩ ᱥᱚᱨᱠᱟᱨ ᱜᱚᱢᱠᱮ ᱛᱤᱠᱤᱱ, ᱯᱤ.ᱳ. ᱡᱟᱢᱫᱟ ᱵᱞᱚᱠ᱾ ᱚᱱᱟ ᱛᱟᱭᱚᱢ ᱧᱩᱛᱩᱢ ᱞᱤᱧ ᱢᱮᱱᱟ ᱢᱟᱹᱱ ᱠᱚᱨᱚᱪᱚᱨᱚᱱ ᱥᱚᱨᱮᱱ ᱛᱤᱠᱤᱱ, ᱱᱩᱠᱤᱱ ᱫᱚ ᱟᱵᱚ ᱥᱟᱱᱛᱟᱲ ᱠᱚ ᱡᱟᱦᱟᱸ ᱥᱤᱠᱷᱱᱟᱹᱛ ᱠᱤᱱ ᱧᱟᱢ ᱟᱠᱟᱫ, ᱚᱱᱟ ᱥᱟᱶᱛᱮ ᱟᱵᱚ ᱱᱚᱣᱟ ᱪᱟᱸᱜᱟ ᱥᱮᱢᱞᱮᱫ ᱟᱨ ᱵᱟᱝᱢᱟ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱥᱟᱶ ᱞᱮᱛᱟᱲ ᱡᱚᱲᱟᱣ ᱨᱮ ᱢᱮᱱᱟᱜ ᱟᱠᱟᱫ ᱠᱤᱱ ᱢᱟᱹᱱ ᱪᱤᱛᱨᱟᱹᱭ ᱦᱟᱸᱥᱫᱟ ᱜᱚᱢᱠᱮ ᱛᱤᱠᱤᱱ᱾ ᱛᱚ ᱱᱟᱥᱮᱱᱟᱜ ᱵᱚᱱ ᱵᱟᱰᱟᱭᱟ, ᱡᱚᱛᱚ ᱜᱮᱵᱚᱱ ᱵᱟᱰᱟᱭᱟ, ᱥᱮᱪᱮᱫᱤᱭᱟᱹ ᱠᱟᱱᱟ ᱵᱚᱱ, ᱵᱤᱱᱤᱰᱤᱭᱟᱹ ᱠᱟᱱᱟ ᱵᱚᱱ᱾ ᱵᱤᱫᱩ ᱪᱟᱸᱫᱟᱱ ᱚᱞ ᱤᱛᱩᱱ ᱟᱥᱲᱟ ᱫᱚ ᱱᱚᱣᱟ ᱡᱟᱦᱟᱸ ᱫᱷᱚᱨᱚᱢᱰᱤ ᱨᱮᱱᱟᱜ 1997 ᱨᱮ, 1997 ᱨᱮ ᱵᱮᱨᱮᱫ ᱞᱮᱱᱟ᱾ ᱚᱱᱟ ᱨᱮᱫᱚ ᱱᱤᱛᱚᱜ ᱦᱚᱸ ᱢᱮᱱᱟᱜ ᱟᱠᱟᱫ ᱠᱤᱱᱟ ᱪᱮᱭᱟᱨᱢᱮᱱ ᱞᱮᱠᱟᱛᱮ ᱟᱨ ᱱᱤᱛᱚᱜ ᱦᱚᱸ ᱢᱮᱱᱟᱜ ᱟᱠᱟᱫ ᱠᱤᱱᱟ ᱢᱟᱹᱱ ᱥᱚᱫᱟᱨᱟᱢ ᱢᱟᱨᱰᱤ ᱛᱤᱠᱤᱱ᱾ ᱩᱱᱠᱤᱱ ᱫᱚ ᱱᱟᱦᱟᱜ ᱟᱹᱞᱤᱧ ᱨᱮᱱ ᱵᱟᱵᱟ ᱛᱤᱠᱤᱱ ᱜᱮ, ᱩᱱᱠᱤᱱ ᱞᱟᱹᱜᱤᱫ ᱦᱚᱸ ᱛᱤ ᱠᱚᱭᱚᱜ ᱠᱟᱛᱮ ᱵᱚᱱ ᱥᱟᱨᱦᱟᱣ᱾ ᱟᱵᱚ ᱥᱟᱞᱟᱜ ᱢᱮᱱᱟᱜ ᱟᱠᱟᱫ ᱚᱞ ᱤᱛᱩᱱ ᱟᱥᱲᱟ ᱡᱟᱦᱟᱸ ᱮᱛᱚᱦᱚᱵ ᱛᱟᱦᱮᱸᱫ, ᱱᱚᱣᱟ ᱪᱟᱹᱞᱩ ᱞᱮᱱᱟ 1997 ᱨᱮ, ᱩᱱ ᱡᱚᱦᱚᱜ ᱫᱚ ᱱᱟᱹᱠᱤᱱ ᱫᱟᱹᱭ ᱛᱤᱠᱤᱱ ᱠᱤᱱ ᱛᱟᱦᱮᱸ ᱠᱟᱱᱟ ᱦᱮᱰ ᱢᱤᱥᱴᱨᱮᱥ᱾ ᱟᱫᱚ ᱚᱱᱟ ᱯᱚᱨᱮ ᱧᱟᱢ ᱠᱮᱫ ᱠᱷᱟᱱ ᱚᱱᱟ ᱟᱹᱠᱤᱱ ᱠᱤᱱ ᱰᱤᱜᱟᱹ ᱠᱮᱫ ᱛᱮ ᱱᱤᱛᱚᱜ ᱟᱹᱞᱤᱧ ᱚᱱᱟ ᱦᱟᱛᱟᱣ ᱟᱠᱟᱫᱟ᱾ ᱟᱫᱚ ᱱᱚᱜᱼᱚᱭ ᱱᱚᱝᱠᱟ ᱠᱟᱛᱷᱟ, ᱟᱵᱚᱨᱮᱱ ᱟᱨᱦᱚᱸ ᱟᱭᱢᱟ ᱟᱹᱰᱤ ᱦᱚᱲᱟᱜ ᱜᱚᱲᱚ ᱢᱮᱱᱟᱜ ᱟᱠᱟᱫ ᱜᱮᱭᱟ᱾ ᱚᱠᱛᱚ ᱠᱷᱟᱴᱚ ᱜᱮᱭᱟ ᱛᱟᱵᱚᱱ᱾ ᱟᱵᱚᱭᱤᱡ ᱡᱟᱦᱟᱸ ᱢᱟᱨᱟᱝ ᱯᱮᱲᱟ ᱟᱨ ᱵᱟᱝᱢᱟ ᱛᱮᱦᱮᱧ ᱡᱟᱦᱟᱸ ᱢᱩᱠᱷᱭᱚ ᱚᱛᱤᱛᱷᱤ ᱞᱮᱠᱟᱛᱮ ᱢᱮᱱᱟᱜ ᱟᱠᱟᱫ ᱠᱤᱱ, ᱦᱮᱡ ᱥᱮᱴᱮᱨ ᱟᱠᱟᱱ ᱠᱤᱱ ᱢᱟᱹᱱ ᱡᱚᱞᱮᱱ ᱫᱟᱫᱟ ᱛᱟᱹᱠᱤᱱ, ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱥᱟᱞᱟᱜ ᱫᱚ ᱡᱟᱣ ᱠᱷᱚᱱ ᱜᱮ ᱟᱹᱰᱤ ᱡᱚᱲᱤᱛᱚ ᱢᱮᱱᱟᱜ ᱟᱠᱟᱫ ᱠᱤᱱᱟ᱾ ᱛᱮᱦᱮᱧ ᱟᱹᱠᱤᱱᱟᱜ ᱞᱟᱹᱭ ᱛᱮ ᱱᱚᱣᱟ ᱟᱥᱲᱟ ᱪᱟᱹᱞᱩᱜ ᱠᱟᱱᱟ᱾ ᱥᱟᱶᱛᱮ ᱡᱟᱦᱟᱸ ᱛᱤᱱᱟᱹᱜ ᱜᱮ ᱵᱨᱟᱧᱪ ᱢᱮᱱᱟᱜ ᱪᱮ ᱦᱮᱰ ᱚᱯᱷᱤᱥ ᱟᱵᱚ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ, ᱟᱹᱠᱤᱱᱟᱜ ᱫᱚ ᱱᱤᱛᱚᱜ ᱦᱚᱸ ᱨᱮᱠᱚᱨᱰ ᱢᱮᱱᱟᱜᱼᱟ᱾ ᱟᱹᱠᱤᱱᱟᱜ ᱢᱚᱞᱚᱝ ᱫᱟᱜ ᱡᱚᱫ ᱠᱟᱛᱮ ᱱᱚᱣᱟ ᱵᱮᱨᱮᱫ ᱨᱮ ᱢᱮᱱᱟᱜ ᱟᱠᱟᱫᱟ᱾ ᱟᱵᱚ ᱦᱩᱭᱮᱱ ᱱᱚᱰᱮ ᱠᱤᱨᱤᱧ ᱟᱥᱮᱠᱟ ᱵᱨᱟᱧᱪ ᱦᱩᱭᱮᱱ, ᱪᱮ ᱟᱵᱚ ᱦᱮᱰ ᱚᱯᱷᱤᱥ ᱨᱟᱭᱨᱚᱝᱯᱩᱨ ᱟᱥᱮᱠᱟ ᱵᱨᱟᱧᱪ, ᱥᱚᱨᱤ, ᱟᱥᱮᱠᱟ ᱦᱩᱭᱮᱱ, ᱱᱚᱣᱟ ᱠᱚᱨᱮ ᱫᱚ ᱞᱮᱛᱟᱲ ᱜᱮ ᱟᱵᱚᱣᱟᱜ ᱡᱟᱹᱛᱤ ᱨᱮᱱᱟᱜ ᱥᱟᱶᱛᱟ ᱨᱮᱱᱟᱜ ᱡᱟᱦᱟᱸ ᱟᱥᱮᱠᱟ ᱢᱮᱱᱟᱜᱼᱟ, ᱥᱟᱶᱛᱟ ᱥᱮᱪᱮᱫ ᱞᱟᱠᱪᱟᱨ, ᱱᱚᱣᱟ ᱵᱤᱵᱷᱟᱜᱽ ᱨᱮᱱᱟᱜ ᱫᱚ ᱟᱹᱠᱤᱱ ᱢᱟᱱᱮ ᱩᱱᱟᱹᱜ ᱜᱚᱲᱚ ᱠᱤᱱ ᱮᱢ ᱟᱠᱟᱫ᱾ ᱱᱤᱛᱚᱜ ᱮᱢᱮᱞᱮ ᱢᱮᱱᱟᱜ ᱟᱠᱟᱫ ᱠᱤᱱᱟ ᱨᱟᱭᱨᱚᱝᱯᱩᱨ ᱠᱚᱱᱥᱴᱤᱴᱩᱭᱮᱱᱥᱤ, ᱚᱱᱟ ᱢᱟᱲᱟᱝ ᱠᱷᱚᱱ ᱦᱚᱸ ᱛᱟᱦᱮᱸ, ᱡᱮᱛᱮ ᱵᱮᱲᱟ ᱟᱹᱠᱤᱱ ᱪᱤᱞᱤ ᱦᱚᱸ ᱵᱟᱹᱠᱤᱱ ᱛᱟᱦᱮᱸ ᱠᱟᱱᱟ, ᱩᱱ ᱠᱷᱚᱱ ᱱᱚᱣᱟ ᱠᱟᱹᱢᱤ ᱦᱚᱨᱟ ᱨᱮ ᱢᱮᱱᱟᱜ ᱟᱠᱟᱫ ᱠᱤᱱᱟ᱾ ᱛᱮᱦᱮᱧ ᱵᱚᱱ ᱧᱮᱞ ᱫᱟᱲᱮᱭᱟᱠᱤᱱ ᱠᱟᱱ ᱜᱮᱭᱟ, ᱟᱵᱚ ᱱᱚᱣᱟ ᱳᱰᱤᱥᱟ ᱵᱷᱤᱛᱟᱹᱨ ᱨᱮ, ᱳᱰᱤᱥᱟ ᱯᱚᱱᱚᱛ ᱵᱷᱤᱛᱟᱹᱨ ᱨᱮ ᱱᱤᱛᱚᱜ ᱡᱟᱦᱟᱸ ᱟᱵᱚ ᱵᱚᱱ ᱵᱷᱮᱡᱟ ᱟᱠᱟᱫ ᱠᱤᱱᱟ ᱮᱥᱮᱢᱵᱞᱤ ᱦᱟᱣᱩᱥ ᱛᱮ, ᱚᱸᱰᱮ ᱦᱚᱸ ᱟᱵᱚ ᱠᱚᱣᱟᱜ, ᱟᱵᱚ ᱠᱚ ᱞᱟᱹᱜᱤᱫ ᱟᱭᱢᱟ ᱞᱮᱠᱟᱱ ᱠᱟᱛᱷᱟ ᱡᱟᱦᱟᱸ ᱪᱮ ᱟᱵᱚ ᱡᱚᱨᱩᱨᱤ, ᱚᱱᱟ ᱠᱟᱛᱷᱟ ᱠᱚᱠᱤᱱ ᱨᱚᱲ ᱨᱟᱠᱟᱵ ᱮᱜᱼᱟ᱾ ᱡᱟᱦᱟᱸ ᱞᱮᱠᱟ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮ, ᱟᱪᱚᱨᱚᱱ ᱟᱨ ᱩᱪᱪᱟᱨᱚᱱ ᱛᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱞᱤᱧ ᱪᱟᱸᱫᱚ ᱵᱚᱸᱜᱟ ᱠᱟᱱᱟ᱾ ᱟᱹᱞᱤᱧ ᱫᱚ ᱰᱚᱠᱴᱚᱨ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱞᱟᱛᱟᱨ ᱨᱮ, ᱟᱹᱠᱤᱱᱟᱜ ᱥᱴᱮᱪᱩ ᱡᱟᱸᱜᱟ ᱞᱟᱛᱟᱨ ᱨᱮ ᱟᱥᱤᱨᱵᱟᱫᱽ ᱤᱫᱤ ᱠᱟᱛᱮ ᱱᱚᱢᱤᱱᱮᱥᱚᱱ ᱞᱤᱧ ᱪᱟᱞᱟᱣ ᱞᱮᱱ ᱛᱟᱦᱮᱸ᱾ ᱢᱟᱱᱟᱣ ᱫᱚᱞᱤᱧ ᱠᱟᱱᱟ᱾ ᱥᱤᱫᱩ ᱠᱟᱹᱱᱦᱩ ᱪᱟᱸᱫ ᱵᱷᱟᱭᱨᱚ ᱟᱲᱟᱝ ᱯᱩᱥᱴᱟᱹᱣ ᱞᱮᱠᱷᱟᱱ ᱩᱱᱠᱩ ᱜᱮ ᱟᱵᱚᱨᱮᱱ ᱵᱚᱸᱜᱟ ᱵᱩᱨᱩ ᱠᱟᱱᱟ᱾ ᱵᱤᱨᱥᱟ ᱢᱩᱱᱰᱟ ᱟᱲᱟᱝ ᱜᱟᱱ ᱞᱮᱠᱷᱟᱱ, ᱵᱤᱥᱣᱟᱥ ᱫᱚᱦᱚ ᱞᱮᱠᱷᱟᱱ ᱩᱱᱠᱩ ᱜᱮ ᱟᱵᱚᱨᱮᱱ ᱪᱟᱸᱫᱚ ᱵᱚᱸᱜᱟ ᱠᱟᱱᱟ᱾ ᱦᱳᱭ ᱪᱮ ᱵᱟᱝ? ᱡᱟᱦᱟᱱᱟᱜ ᱜᱮ ᱵᱤᱥᱣᱟᱥ, ᱟᱹᱵᱤᱱᱟᱜ ᱞᱟᱭᱤᱯᱷ ᱨᱮ ᱟᱹᱵᱤᱱ ᱚᱠᱚᱭ ᱵᱤᱱ ᱵᱤᱥᱣᱟᱥ, ᱚᱱᱟ ᱦᱩᱭᱩᱜ ᱠᱟᱱᱟ ᱢᱟᱨᱟᱝ ᱡᱤᱱᱤᱥ᱾ ᱟᱹᱞᱤᱧᱟᱜ ᱞᱟᱭᱤᱯᱷ ᱨᱮ ᱟᱹᱞᱤᱧ ᱚᱠᱚᱭ ᱞᱤᱧ ᱵᱤᱥᱣᱟᱥᱮ ᱠᱟᱱᱟ, ᱚᱠᱚᱭ ᱞᱤᱧ ᱢᱟᱱᱟᱣᱮ ᱠᱟᱱᱟ, ᱩᱱᱤ ᱞᱤᱧ ᱢᱟᱨᱟᱝ᱾ ᱨᱚᱲ ᱜᱟᱱ ᱢᱟ, ᱟᱪᱚᱨᱚᱱ ᱦᱚᱸ ᱩᱪᱪᱟᱨᱚᱱ ᱜᱟᱱ ᱢᱟ᱾ ᱤᱱᱟᱹᱜ ᱜᱮᱞᱤᱧ ᱱᱮᱦᱚᱨ ᱯᱮᱭᱟ, ᱟᱯᱮ ᱢᱟᱱ ᱠᱚ ᱡᱟᱦᱟᱸ ᱛᱮ ᱵᱷᱟᱥᱟ ᱟᱨ ᱚᱞ ᱪᱤᱠᱤ ᱛᱮ ᱛᱮᱦᱮᱧ ᱟᱯᱮ ᱡᱟᱦᱟᱸ ᱵᱤᱱᱤᱰ ᱯᱮ ᱮᱢᱟ, ᱟᱹᱞᱤᱧ ᱞᱤᱧ ᱥᱟᱨᱦᱟᱣ ᱯᱮᱭᱟ᱾ ᱟᱹᱞᱤᱧᱟᱜ ᱡᱟᱦᱟᱸ ᱟᱵᱚᱥᱭᱚᱠᱚᱛᱟ ᱦᱩᱭᱩᱜᱼᱟ, ᱟᱞᱮ ᱠᱚᱢᱤᱴᱤ ᱛᱟᱞᱟ ᱨᱮ ᱨᱚᱯᱚᱲᱟ᱾ ᱱᱚᱣᱟ ᱠᱚᱢᱤᱴᱤ ᱥᱟᱞᱟᱜ ᱟᱵᱚ ᱳᱰᱤᱥᱟ ᱥᱚᱨᱠᱟᱨ ᱨᱮ ᱡᱟᱦᱟᱸᱭ ᱠᱚ ᱫᱩᱲᱩᱵ ᱟᱠᱟᱱᱟ, ᱟᱵᱚᱣᱟᱜ ᱦᱚᱠ, ᱟᱵᱚᱣᱟᱜ ᱚᱫᱷᱤᱠᱟᱨ ᱧᱟᱢ ᱞᱟᱹᱜᱤᱫ ᱛᱮᱫᱚ ᱡᱟᱦᱟᱱᱟᱜ ᱟᱵᱚᱥᱭᱚᱠᱚᱛᱟ ᱢᱮᱱᱟᱜ, ᱦᱩᱭᱩᱜ ᱡᱤᱱᱤᱥ, ᱡᱮᱛᱮ ᱟᱹᱫᱤᱵᱟᱹᱥᱤ ᱠᱚ ᱧᱮᱞ ᱠᱟᱛᱮ, ᱟᱹᱫᱤᱵᱟᱹᱥᱤ ᱥᱟᱱᱛᱟᱲ ᱥᱚᱢᱟᱡᱽ, ᱟᱹᱫᱤᱵᱟᱹᱥᱤ ᱜᱚᱸᱰᱚ ᱥᱚᱢᱟᱡᱽ, ᱟᱹᱫᱤᱵᱟᱹᱥᱤ ᱵᱟᱸᱠᱩᱲᱤ ᱥᱚᱢᱟᱡᱽ, ᱡᱮᱛᱮ ᱥᱚᱢᱟᱡᱽ ᱧᱮᱞ ᱠᱟᱛᱮ ᱟᱵᱚ ᱡᱟᱦᱟᱸ ᱦᱚᱠ ᱵᱚᱱ ᱧᱟᱢ ᱠᱟᱛᱷᱟ, ᱚᱱᱟ ᱱᱤᱦᱟᱹᱛ ᱦᱚᱠ ᱵᱚᱱ ᱧᱟᱢ᱾ ᱛᱮᱦᱮᱧ ᱢᱟ ᱠᱟᱱ ᱜᱮ ᱵᱚᱱ ᱧᱮᱞ᱾ ᱱᱚᱜᱼᱚᱭ ᱟᱵᱚᱭᱤᱡ ᱢᱩᱠᱷᱭᱚᱢᱚᱱᱛᱨᱤ, ᱟᱵᱚᱭᱤᱡ ᱨᱟᱥᱴᱨᱚᱯᱚᱛᱤ, ᱚᱱᱟ ᱢᱚᱦᱚᱞ ᱛᱮ ᱢᱤᱫᱴᱤᱡ ᱵᱮᱱᱟᱣ ᱯᱟᱲᱟᱣ ᱠᱟᱱᱟ, ᱠᱟᱹᱢᱤ ᱯᱟᱲᱟᱣ ᱠᱟᱱᱟ᱾ ᱢᱟ ᱛᱚᱵᱮ ᱥᱚᱢᱚᱭ ᱠᱚ ᱚᱠᱛᱚ ᱠᱚ ᱟᱹᱰᱤ ᱠᱚᱢ ᱜᱮᱭᱟ, ᱟᱹᱞᱤᱧᱟᱜ ᱟᱨᱦᱚᱸ ᱵᱟᱨᱭᱟ ᱛᱟᱹᱞᱤᱧ ᱯᱨᱳᱜᱨᱟᱢ ᱢᱮᱱᱟᱜᱼᱟ, ᱟᱨᱦᱚᱸ ᱦᱟᱸᱰᱮ ᱥᱴᱩᱰᱮᱱᱴ ᱤᱭᱩᱱᱤᱭᱚᱱ ᱠᱚ ᱫᱩᱲᱩᱵ ᱠᱟᱱᱟ ᱨᱟᱭᱨᱚᱝᱯᱩᱨ ᱨᱮ᱾ ᱥᱟᱱᱟᱢ ᱠᱚᱜᱮ ᱡᱟᱦᱟᱸ ᱨᱮᱜᱮ ᱯᱮ ᱧᱟᱢᱤᱧᱟ, ᱡᱟᱦᱟᱸ ᱨᱮᱯᱮ ᱧᱟᱢᱤᱧᱟ, ᱡᱟᱦᱟᱸᱭ ᱜᱮ ᱟᱵᱚᱣᱟᱜ ᱟᱥᱲᱟ ᱨᱮ, ᱚᱞ ᱤᱛᱩᱱ ᱟᱥᱲᱟ ᱨᱮ ᱯᱟᱲᱦᱟᱣ ᱟᱠᱟᱱᱟᱭ, ᱟᱹᱞᱤᱧᱟᱜ ᱪᱤᱠᱤ ᱵᱤᱥᱚᱭ ᱛᱮ, ᱵᱷᱟᱥᱟ ᱵᱤᱥᱚᱭ ᱛᱮ, ᱡᱮᱛᱮ ᱵᱮᱲᱮ ᱡᱟᱦᱟᱱᱟᱜ ᱟᱵᱚᱥᱭᱚᱠᱚᱛᱟ ᱦᱩᱭᱩᱜᱼᱟ, ᱟᱹᱞᱤᱧ ᱱᱮᱛᱟ ᱞᱤᱧ ᱤᱱᱠᱟᱹ ᱢᱤᱫᱴᱤᱡ ᱠᱟᱛᱷᱟ ᱱᱚᱰᱮ ᱯᱮ ᱢᱮᱱ ᱞᱮᱫᱟ᱾ ᱱᱚᱰᱮ ᱚᱠᱚᱭ ᱪᱚᱝ ᱢᱤᱫᱴᱤᱡ ᱠᱟᱛᱷᱟ ᱢᱮᱱ ᱡᱮ ᱟᱞᱮ ᱦᱤᱡᱩᱜ ᱠᱟᱱ ᱫᱤᱱ ᱨᱮ ᱪᱮᱫ ᱯᱮ ᱢᱮᱱ ᱞᱮᱫᱟ? ᱟᱯᱮ ᱚᱠᱚᱭ ᱫᱤᱱ ᱛᱮᱢ ᱛᱟᱦᱮᱸ ᱠᱟᱱᱟ? ᱦᱤᱡᱩᱜ ᱠᱟᱱ ᱫᱤᱱ ᱨᱮ ᱢᱤᱫᱴᱤᱡ ᱟᱥᱲᱟ ᱵᱚᱱ ᱵᱮᱱᱟᱣᱟ ᱢᱮᱱᱛᱮ ᱨᱚᱲ ᱞᱮᱫᱟ᱾ ᱛᱤᱱᱟᱹᱜ ᱦᱚᱲ ᱠᱚ ᱵᱟᱲᱟᱭᱟ? ᱛᱚ ᱟᱥᱲᱟ ᱧᱩᱛᱩᱢ ᱵᱟᱝ ᱛᱮ ᱨᱮᱦᱚᱸ ᱢᱤᱫᱴᱤᱡ ᱟᱹᱫᱤᱵᱟᱹᱥᱤ ᱠᱟᱞᱪᱟᱨᱟᱞ ᱥᱚᱝᱥᱠᱨᱤᱛᱤ ᱵᱷᱚᱵᱚᱱ 50 ᱞᱟᱠᱷ ᱨᱮᱭᱟᱜ᱾ ᱱᱚᱰᱮ ᱥᱩᱢᱩᱝ ᱫᱚ ᱵᱟᱝ, ᱡᱟᱢᱫᱟ ᱨᱮᱦᱚᱸ 50 ᱞᱟᱠᱷ, ᱵᱚᱦᱚᱲᱫᱟ ᱨᱮᱦᱚᱸ 50 ᱞᱟᱠᱷ ᱮᱢᱟ᱾ ᱠᱟᱹᱢᱤ ᱵᱚᱱ ᱮᱦᱚᱵᱟ ᱱᱚᱣᱟ᱾ ᱡᱟᱦᱟᱸ ᱪᱮᱫ ᱱᱚᱰᱮ ᱦᱟᱸᱰᱮ ᱱᱚᱰᱮ ᱵᱚᱱ ᱡᱚᱨᱵᱚ ᱛᱚᱨᱵᱚ ᱵᱟᱲᱟᱜ ᱠᱟᱱᱟ, ᱚᱱᱟ ᱵᱟᱝ ᱦᱩᱭᱩᱜᱼᱟ᱾ ᱡᱟᱦᱟᱸ ᱠᱟᱛᱷᱟ ᱟᱹᱞᱤᱧ ᱯᱮ ᱢᱮᱱᱟ ᱠᱟᱜ ᱞᱤᱧᱟ, ᱡᱟᱦᱟᱸ ᱯᱮ ᱦᱚᱲ ᱥᱟᱢᱟᱝ ᱨᱮᱯᱮ ᱢᱮᱱ ᱟᱠᱟᱫ, ᱚᱱᱟ ᱟᱹᱞᱤᱧ ᱚᱱᱟ ᱧᱩᱛᱩᱢ ᱛᱮᱜᱮ ᱞᱤᱧ ᱠᱚᱨᱟᱣ ᱟᱠᱟᱫᱟ᱾ ᱵᱚᱦᱚᱲᱫᱟ ᱨᱮ ᱱᱚᱣᱟ ᱥᱩᱨ ᱨᱮᱜᱮ ᱦᱩᱭᱩᱜᱼᱟ, ᱚᱸᱰᱮ ᱦᱚᱸᱵᱚᱱ ᱯᱟᱲᱦᱟᱣ ᱫᱟᱲᱮᱭᱟᱜᱼᱟ᱾ ᱛᱤᱨᱤᱝ ᱨᱮᱦᱚᱸ ᱱᱚᱣᱟ ᱥᱩᱨ ᱨᱮ ᱦᱩᱭᱩᱜᱼᱟ, ᱚᱸᱰᱮ ᱦᱚᱸᱵᱚᱱ ᱯᱟᱲᱦᱟᱣ ᱫᱟᱲᱮᱭᱟᱜᱼᱟ᱾ ᱟᱨ ᱮᱴᱟᱜ ᱦᱚᱲᱟᱜ ᱡᱟᱭᱜᱟ ᱨᱮ ᱤᱧᱤᱧ ᱟᱥᱚᱜᱼᱟ, ᱤᱧ ᱨᱮᱱ ᱡᱟᱦᱟᱸ ᱜᱮ ᱢᱮᱱᱟᱜ ᱯᱮᱭᱟ, ᱦᱟᱸᱰᱮ ᱱᱟᱰᱮ ᱵᱟᱵᱚᱱ ᱢᱤᱫᱴᱤᱡ ᱜᱮᱯᱮ ᱫᱟᱹᱵᱤ ᱞᱮᱫᱟ, ᱢᱤᱫᱴᱤᱡ ᱫᱟᱹᱵᱤ ᱜᱮ ᱵᱟᱝ ᱯᱩᱨᱟᱹᱣ᱾ ᱵᱟᱨᱭᱟ ᱢᱟ ᱵᱟᱯᱮ ᱫᱟᱹᱵᱤᱭᱟ᱾ ᱢᱤᱫᱴᱤᱡ, ᱢᱤᱫᱴᱤᱡ᱾ ᱟᱨᱚ ᱪᱷᱩᱴᱟᱹᱣ ᱟᱹᱰᱤ ᱟᱹᱰᱤ ᱥᱟᱨᱦᱟᱣ᱾ ᱟᱨ ᱡᱟᱦᱟᱸ ᱜᱮ ᱢᱮᱱᱟᱜ ᱯᱮᱭᱟ ᱱᱚᱰᱮ, ᱟᱵᱚ ᱢᱤᱰᱤᱭᱟ ᱥᱮᱞ ᱨᱮ ᱡᱟᱦᱟᱸ ᱜᱮ ᱠᱚᱲᱟ ᱢᱮᱱᱟᱜ ᱯᱮᱭᱟ, ᱥᱳᱥᱟᱞ ᱢᱤᱰᱤᱭᱟ ᱨᱮ ᱡᱟᱦᱟᱸ ᱢᱮᱱᱟᱜ ᱯᱮᱭᱟ ᱠᱚᱲᱟ, ᱡᱮᱛᱮ ᱢᱤᱫᱴᱤᱡ ᱢᱤᱫᱴᱤᱡ ᱛᱮ ᱢᱳᱵᱟᱭᱤᱞ ᱨᱮ ᱟᱵᱚᱣᱟᱜ ᱤᱭᱟᱹ ᱵᱚᱱ ᱧᱟᱢᱟ, ᱡᱟᱦᱟᱸ ᱠᱚ ᱢᱮᱛᱟᱜᱼᱟ, ᱪᱮᱫ ᱠᱚ ᱢᱮᱛᱟᱜᱼᱟ ᱱᱚᱣᱟ? ᱵᱟᱭᱤᱴ᱾ ᱵᱷᱟᱥᱟ ᱯᱨᱚᱛᱤ, ᱤᱭᱟᱹ ᱯᱨᱚᱛᱤ ᱯᱨᱚᱪᱟᱨ ᱯᱨᱚᱥᱟᱨ ᱞᱟᱹᱜᱤᱫ ᱵᱚᱱ ᱪᱷᱩᱴᱟᱹᱜᱼᱟ ᱡᱮᱛᱮ ᱦᱚᱲ, ᱛᱚᱵᱮ ᱮᱱᱟᱝ ᱱᱚᱣᱟ ᱵᱚᱱ ᱢᱟᱲᱟᱝ ᱫᱟᱲᱮᱭᱟᱜᱼᱟ᱾ ᱟᱨ ᱡᱟᱦᱟᱸ ᱜᱮ ᱦᱩᱭᱩᱜᱼᱟ ᱨᱟᱡᱽᱡᱚ ᱵᱷᱤᱛᱤᱨ ᱨᱮ, ᱠᱮᱵᱚᱞ ᱵᱷᱟᱥᱟ ᱞᱟᱹᱜᱤᱫ ᱟᱨ ᱦᱟᱥᱟ ᱞᱟᱹᱜᱤᱫ, ᱮᱴᱟᱜ ᱠᱟᱹᱢᱤ ᱫᱚᱧ ᱵᱟᱝᱟ᱾ ᱦᱟᱥᱟ ᱟᱨ ᱵᱷᱟᱥᱟ ᱞᱟᱹᱜᱤᱫ ᱡᱟᱦᱟᱱᱟᱜ ᱟᱵᱚᱥᱭᱚᱠᱚᱛᱟ ᱦᱩᱭᱩᱜᱼᱟ, ᱟᱹᱞᱤᱧ ᱢᱮᱛᱟ ᱞᱤᱧ ᱯᱮ, ᱟᱹᱞᱤᱧ ᱮᱴᱟᱜ ᱠᱟᱹᱢᱤ ᱫᱚᱞᱤᱧ ᱵᱟᱝ, ᱦᱟᱥᱟ ᱟᱨ ᱵᱷᱟᱥᱟ᱾ ᱢᱟ ᱛᱚᱵᱮ, ᱱᱚᱣᱟ ᱤᱫᱤ ᱠᱟᱛᱮ ᱟᱹᱰᱤ ᱜᱟᱱ ᱜᱟᱯᱚᱲ ᱜᱚᱢᱠᱮ ᱠᱚ ᱢᱮᱱᱟᱜ ᱠᱚᱣᱟ, ᱟᱹᱰᱤ ᱢᱟᱨᱮ ᱦᱚᱲ ᱠᱟᱱᱟ ᱯᱮ ᱡᱮᱛᱮ ᱜᱮ᱾ ᱥᱟᱥᱚᱱ ᱦᱚᱲ ᱠᱟᱱᱟ ᱯᱮ᱾ ᱟᱨ ᱱᱚᱣᱟ ᱟᱞᱮ ᱢᱟ ᱵᱟᱹᱞᱤᱧ ᱛᱟᱦᱮᱸ ᱠᱟᱱᱟ, ᱟᱯᱮ ᱵᱟᱹᱞᱤᱧ ᱛᱟᱦᱮᱸ ᱠᱟᱱᱟ᱾ ᱟᱵᱚᱣᱟᱜ ᱩᱪᱤᱛ ᱡᱟᱦᱟᱸ ᱛᱟᱦᱮᱸ ᱠᱟᱱᱟ, ᱚᱱᱟ ᱨᱮᱜᱮ, ᱚᱱᱟ ᱥᱟᱶᱛᱮ ᱵᱚᱱ ᱛᱟᱲᱟᱢᱟ᱾ ᱟᱨ ᱛᱮᱦᱮᱧ ᱱᱤᱱᱟᱹᱜ ᱪᱮᱛᱟᱱ ᱨᱟᱠᱟᱵ ᱠᱟᱛᱮ ᱡᱩᱫᱤ ᱞᱟᱛᱟᱨ ᱵᱚᱱ ᱟᱬᱜᱚ ᱠᱚᱣᱟ, ᱟᱵᱚ ᱞᱟᱹᱜᱤᱫ ᱫᱚ ᱡᱮᱛᱮ ᱯᱟᱹᱴᱤ ᱠᱚ ᱥᱚᱢᱟᱱ ᱜᱮᱭᱟ᱾ ᱡᱟᱦᱟᱸᱭ ᱠᱟᱹᱢᱤᱭᱟ ᱵᱚᱱᱟ, ᱩᱱᱤ ᱜᱮ ᱟᱵᱚᱭᱤᱡ ᱠᱟᱱᱟ, ᱩᱱᱤ ᱜᱮ ᱟᱵᱚᱭᱤᱡ ᱠᱟᱱᱟ᱾ ᱢᱟ ᱛᱚᱵᱮ ᱥᱟᱱᱟᱢ ᱠᱚᱜᱮ ᱟᱨ ᱫᱚᱦᱲᱟ ᱟᱹᱞᱤᱧ ᱯᱟᱦᱴᱟ ᱠᱷᱚᱱ ᱞᱟᱥᱟᱲᱦᱮᱫ ᱡᱚᱦᱟᱨ ᱞᱤᱧ ᱪᱟᱞ ᱟᱯᱮ ᱠᱟᱱᱟ᱾ ᱦᱤᱡᱩᱜ ᱥᱮᱨᱢᱟ ᱡᱮᱢᱚᱱ ᱛᱮ ᱱᱚᱣᱟ ᱠᱷᱚᱱ ᱰᱷᱮᱨ ᱜᱤᱫᱽᱨᱟᱹ ᱠᱚᱵᱚᱱ ᱟᱹᱜᱩ ᱛᱚᱨᱟ ᱠᱚᱣᱟ ᱥᱟᱶ ᱵᱟᱠᱷᱳᱞ ᱨᱮ᱾ ᱟᱹᱜᱩ ᱠᱚᱣᱟ ᱪᱮ ᱵᱟᱵᱚᱱ ᱟᱹᱜᱩ ᱠᱚᱣᱟ? ᱟᱹᱜᱩ ᱠᱚᱣᱟ ᱛᱟᱵᱚᱱ? ᱡᱮᱛᱮ ᱦᱚᱲ ᱛᱮ? ᱢᱟ ᱛᱚᱵᱮ ᱟᱨ ᱫᱚᱦᱲᱟ ᱟᱹᱞᱤᱧ ᱯᱟᱦᱴᱟ ᱠᱷᱚᱱ ᱡᱚᱦᱟᱨ᱾ ᱟᱹᱰᱤ ᱟᱹᱰᱤ ᱨᱟᱹᱥᱠᱟᱹ᱾ ᱟᱫᱚ ᱚᱱᱠᱟ ᱵᱚ ᱮᱢᱮᱫ ᱛᱟᱦᱮᱸᱫ᱾ ᱟᱫᱚ ᱡᱚᱠᱷᱚᱱ ᱥᱤᱰᱩᱞ ᱞᱮᱝᱜᱩᱭᱮᱡᱽ ᱮᱱᱟ, ᱫᱟᱣ ᱧᱟᱢ ᱮᱱᱟ, ᱱᱚᱣᱟ ᱫᱚ ᱥᱚᱨᱠᱟᱨᱤ ᱵᱷᱟᱥᱟ ᱮᱱᱟ, ᱱᱮᱥᱱᱟᱞ ᱞᱮᱝᱜᱩᱭᱮᱡᱽ ᱮᱱᱟ᱾ ᱟᱨ ᱱᱚᱣᱟ ᱩᱪᱤᱛ ᱨᱮ ᱛᱟᱦᱮᱸ ᱟᱲᱟᱝ ᱪᱮ ᱵᱷᱟᱥᱟ ᱫᱚ ᱵᱟᱝ ᱠᱟᱱᱟ, ᱯᱟᱹᱨᱥᱤ ᱫᱚ ᱵᱟᱝ ᱠᱟᱱᱟ᱾ ᱚᱱᱟᱛᱮ ᱟᱫᱚ ᱟᱯᱮ ᱡᱟᱦᱟᱸ ᱛᱮᱦᱮᱧ ᱱᱚᱰᱮ ᱢᱮᱱᱟᱜ ᱯᱮᱭᱟ, ᱟᱯᱮ ᱠᱚᱢᱟ ᱵᱤᱱᱤᱰ ᱮᱢᱚᱜ ᱫᱟᱣ ᱦᱚᱸᱯᱮ ᱧᱟᱢᱮᱫ ᱜᱮᱭᱟ, ᱢᱮᱱᱠᱷᱟᱱ ᱠᱟᱹᱡ ᱠᱟᱹᱡ ᱜᱤᱫᱽᱨᱟᱹ ᱠᱚ ᱱᱚᱜᱼᱚ ᱱᱚᱣᱟ ᱡᱟᱦᱟᱸ ᱟᱥᱲᱟ ᱩᱢᱩᱞ ᱨᱮᱵᱚ ᱫᱩᱲᱩᱵ ᱟᱠᱟᱱᱟ, ᱱᱚᱣᱟ ᱟᱥᱲᱟ ᱨᱮ ᱟᱵᱚ ᱵᱚ ᱧᱮᱞᱮᱫ ᱜᱮᱭᱟ, ᱠᱟᱹᱡ ᱠᱟᱹᱡ ᱜᱤᱫᱽᱨᱟᱹ ᱠᱚ ᱦᱮᱡ ᱠᱟᱛᱮ ᱱᱚᱰᱮ ᱠᱚ ᱚᱞᱚᱜ ᱠᱟᱱᱟ᱾ ᱚᱞᱚᱜ ᱨᱮᱭᱟᱜ ᱥᱤᱥᱴᱮᱢ ᱫᱚ ᱦᱩᱭᱩᱜ ᱠᱟᱱᱟ ᱠᱞᱟᱥ 1, 2, 3, 4, 5, 6, 7 ᱚᱱᱠᱟ ᱵᱚ ᱚᱞᱚᱜᱼᱟ᱾ ᱮᱱᱠᱷᱟᱱ ᱟᱠᱚ ᱠᱚ ᱚᱞᱚᱜ ᱠᱟᱱᱟ, ᱫᱤᱠᱩ ᱠᱚ ᱚᱞᱚᱜ ᱠᱟᱱᱟ, ᱟᱵᱚᱣᱟᱜ ᱯᱟᱹᱨᱥᱤ ᱥᱤᱰᱩᱞ ᱞᱮᱝᱜᱩᱭᱮᱡᱽ ᱠᱟᱱᱟ, ᱪᱮᱫᱟᱜ ᱟᱵᱚ ᱦᱚᱸ ᱩᱱᱠᱩ ᱞᱮᱠᱟ ᱵᱟᱵᱚ ᱚᱞ ᱫᱟᱲᱮᱭᱟᱜᱼᱟ? ᱚᱱᱟᱨᱮ ᱟᱯᱱᱟᱨ ᱛᱮᱜᱮ ᱦᱟᱨᱟᱜᱚᱜ ᱦᱩᱭᱱᱟ ᱱᱩᱠᱩ ᱠᱟᱹᱡ ᱠᱟᱹᱡ ᱜᱤᱫᱽᱨᱟᱹ᱾ ᱱᱩᱠᱩ ᱠᱟᱹᱡ ᱠᱟᱹᱡ ᱜᱤᱫᱽᱨᱟᱹ ᱱᱚᱣᱟ ᱦᱚᱨ ᱰᱟᱦᱟᱨ ᱨᱮᱵᱚ ᱟᱹᱜᱩ ᱠᱚᱣᱟ, ᱫᱤᱠᱩᱣᱟᱜ ᱦᱚᱨ ᱰᱟᱦᱟᱨ ᱨᱮ᱾ ᱫᱤᱠᱩ ᱡᱟᱦᱟᱸ ᱞᱮᱠᱟ ᱠᱞᱟᱥ 1, 2, 3, 4, 5, 6 ᱮ ᱚᱞ ᱦᱚᱪᱚᱭᱮᱫ ᱠᱚᱣᱟ, ᱟᱵᱚᱨᱮᱱ ᱜᱤᱫᱽᱨᱟᱹ ᱦᱚᱸ ᱚᱱᱠᱟ ᱟᱵᱚᱣᱟᱜ ᱯᱟᱹᱨᱥᱤ ᱛᱮ, ᱥᱟᱱᱛᱟᱲ ᱛᱮ ᱚᱞ ᱪᱤᱠᱤ ᱛᱮᱵᱚ ᱚᱞ ᱦᱚᱪᱚ ᱠᱚᱣᱟ, ᱪᱮᱫᱟᱜ ᱵᱟᱝ ᱜᱟᱱᱚᱜᱼᱟ? ᱡᱟᱜᱮ ᱛᱟᱵᱚᱱ ᱛᱮᱦᱮᱧ ᱟᱹᱰᱤ ᱨᱟᱹᱥᱠᱟᱹ ᱞᱤᱧ ᱵᱩᱡᱷᱟᱹᱣᱟ ᱱᱤᱛᱚᱜ ᱡᱮ ᱛᱮᱦᱮᱧ ᱚᱞ ᱪᱤᱠᱤ ᱛᱮ, ᱥᱟᱱᱛᱟᱲᱤ ᱵᱷᱟᱥᱟ ᱛᱮ ᱩᱱᱟᱹᱜ ᱰᱷᱮᱨ ᱦᱚᱲ ᱟᱵᱚ ᱱᱚᱣᱟ ᱟᱵᱚᱣᱟᱜ ᱵᱷᱟᱥᱟ, ᱟᱵᱚᱣᱟᱜ ᱪᱤᱠᱤ ᱞᱟᱦᱟ ᱞᱟᱹᱜᱤᱫ ᱛᱮ ᱛᱟᱵᱚᱱ ᱯᱮ ᱪᱷᱩᱴᱟᱹᱣ ᱟᱠᱟᱱᱟ᱾ ᱚᱱᱟᱜᱮ ᱟᱹᱰᱤ ᱟᱹᱰᱤ ᱥᱟᱨᱦᱟᱣ ᱜᱮ, ᱟᱹᱰᱤ ᱥᱟᱨᱦᱟᱣ᱾ ᱟᱫᱚ ᱱᱚᱝᱠᱟ ᱜᱮ ᱛᱟᱵᱚᱱ ᱠᱟᱞᱚᱢ ᱦᱚᱸ ᱱᱚᱰᱮ ᱟᱫᱚ ᱟᱯᱮ ᱨᱮᱱ ᱢᱟᱹᱭ ᱠᱚ ᱟᱫᱚ ᱚᱱᱟ ᱠᱚ ᱪᱤᱛᱟᱹᱨ ᱪᱮᱫ ᱞᱮᱠᱟᱛᱮ ᱵᱮᱱᱟᱣ ᱟᱠᱟᱱᱟ, ᱚᱱᱟ ᱠᱚ ᱟᱹᱰᱤ ᱱᱟᱯᱟᱭ ᱥᱟᱺᱦᱤᱡ ᱟᱹᱠᱤᱱ ᱠᱤᱱ ᱞᱟᱹᱭ ᱟᱫ ᱞᱮᱭᱟ᱾ ᱟᱫᱚ ᱚᱱᱠᱟᱛᱮ ᱵᱤᱱᱤᱰ ᱡᱚᱠᱷᱚᱱ ᱦᱩᱭᱮᱱᱟ ᱞᱚᱭᱟᱨ ᱦᱟᱭᱟᱨ ᱠᱚ, ᱩᱱ ᱡᱚᱦᱚᱜ ᱫᱚ ᱟᱞᱮ ᱫᱚ ᱩᱱ ᱡᱚᱦᱚᱜ ᱢᱟ ᱟᱥᱨᱚᱢ ᱜᱤᱫᱽᱨᱟᱹ, ᱮᱱᱠᱷᱟᱱ ᱚᱸᱰᱮ ᱫᱚ ᱥᱟᱭᱠᱮᱞ ᱠᱚᱢ ᱫᱚᱦᱚ ᱟᱠᱟᱫ, ᱪᱮᱫ ᱮᱢ ᱫᱚᱦᱚ ᱟᱠᱟᱫ, ᱫᱟᱹᱲ ᱠᱟᱛᱮ ᱞᱮ ᱪᱟᱞᱟᱜ ᱛᱟᱦᱮᱸᱫ ᱠᱤᱨᱤᱧ ᱦᱟᱭ ᱥᱠᱩᱞ᱾ ᱚᱱᱮ ᱚᱸᱰᱮ ᱵᱤᱱᱤᱰ ᱦᱩᱭᱮᱱᱟ, ᱞᱚᱭᱟᱨ ᱦᱟᱭᱟᱨ ᱫᱚ ᱚᱸᱰᱮ ᱠᱷᱚᱱ ᱯᱟᱥ ᱟᱣᱩᱴ ᱦᱩᱭᱮᱱᱟ᱾ ᱟᱫᱚ ᱡᱚᱠᱷᱚᱱ ᱯᱟᱥ ᱟᱣᱩᱴ ᱠᱚ ᱦᱩᱭᱮᱱ ᱜᱮᱭᱟ, ᱟᱫᱚ ᱢᱟᱨᱠ ᱠᱚ ᱚᱱᱟ ᱵᱟᱹᱞᱤᱧ ᱠᱩᱥᱤᱭᱟᱫᱟ᱾ ᱟᱫᱚ ᱟᱨᱦᱚᱸ ᱫᱚᱦᱲᱟ ᱛᱮ ᱡᱚᱠᱷᱚᱱ ᱱᱟᱛᱮ ᱨᱮ ᱯᱳᱥᱴᱤᱝ ᱛᱤᱧ ᱦᱩᱭ ᱞᱮᱱᱟ, ᱡᱮ ᱴᱤᱪᱟᱨᱥᱤᱯ ᱨᱮᱭᱟᱜ, ᱱᱟᱛᱮ ᱤᱭᱟᱹ ᱨᱮ, ᱜᱩᱨᱢᱟᱥᱟᱹᱱᱤ ᱥᱮᱫ ᱨᱮ, ᱟᱫᱚ ᱜᱩᱨᱢᱟᱥᱟᱹᱱᱤ ᱚᱞ ᱤᱛᱩᱱ ᱟᱥᱲᱟ ᱠᱷᱚᱱ ᱟᱨ ᱫᱚᱦᱲᱟ ᱛᱮ ᱚᱱᱟ ᱫᱚ ᱞᱚᱭᱟᱨ ᱦᱟᱭᱟᱨ ᱛᱤᱧ ᱯᱟᱥ ᱠᱮᱜᱼᱟ᱾ ᱟᱫᱚ ᱛᱟᱭᱚᱢ ᱯᱟᱥ ᱟᱣᱩᱴ ᱯᱚᱨᱮ ᱫᱚ ᱪᱮᱫ ᱤᱧ ᱪᱤᱠᱟ ᱠᱮᱜᱼᱟ? ᱟᱹᱰᱤ ᱫᱤᱱᱤᱧ ᱛᱟᱦᱮᱸᱭᱮᱱᱟ, ᱥᱠᱩᱞ ᱢᱟ ᱵᱟᱹᱱᱩᱜ, ᱵᱚᱱᱫ ᱮᱱ ᱯᱟᱲᱦᱟᱜ ᱢᱟ, ᱮᱱᱠᱷᱟᱱ ᱚᱠᱟᱨᱤᱧ ᱚᱞᱚᱜᱼᱟ? ᱟᱫᱚ ᱚᱱᱠᱟᱛᱮ ᱢᱤᱫᱴᱟᱝ ᱜᱚᱲᱚᱢ ᱡᱟᱶᱟᱭ ᱦᱚᱲ ᱜᱟᱰᱟ ᱨᱮ ᱩᱢᱩᱜ ᱡᱚᱦᱚᱜ ᱢᱤᱛᱟᱹᱧ ᱠᱟᱱᱟ, "ᱟᱪᱪᱷᱟ ᱵᱩᱲᱦᱟ, ᱵᱟᱢ ᱚᱞᱚᱜ ᱠᱟᱱᱟ? ᱱᱚᱣᱟ ᱠᱚ ᱚᱞ ᱪᱤᱠᱤ ᱫᱚ ᱚᱞ ᱵᱟᱹᱧ ᱚᱞ ᱟᱠᱟᱱᱟ, ᱞᱚᱭᱟᱨ ᱦᱟᱭᱟᱨ ᱢᱟ, ᱟᱨ ᱚᱠᱟᱨᱤᱧ ᱚᱞᱚᱜᱼᱟ?" "ᱵᱟᱝᱟ," ᱢᱮᱱᱮᱫᱼᱟ, "ᱟᱞᱮ ᱟᱯᱱᱟ ᱦᱟᱸᱰᱮ ᱤᱭᱟᱹ, ᱰᱟᱱᱰᱵᱩᱥ ᱨᱮ, ᱰᱟᱱᱰᱵᱩᱥ ᱠᱚᱞᱮᱡᱽ ᱨᱮᱞᱮ ᱚᱞᱚᱜ ᱠᱟᱱᱟ, ᱟᱢ ᱦᱚᱸ ᱚᱸᱰᱮ ᱮᱰᱢᱤᱥᱚᱱ ᱛᱟᱢᱟ᱾" ᱴᱷᱤᱠ ᱜᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱚᱸᱰᱮ ᱛᱟᱭᱚᱢ ᱢᱮᱴᱨᱤᱠ ᱵᱤᱱᱤᱰ ᱤᱧ ᱮᱢ ᱠᱮᱜᱼᱟ, ᱢᱮᱴᱨᱤᱠ ᱤᱧ ᱯᱟᱥ ᱠᱮᱜᱼᱟ᱾ ᱛᱟᱯᱚᱨᱮ ᱯᱞᱟᱥ 2 ᱵᱤᱱᱤᱰ ᱤᱧ ᱮᱢ ᱠᱮᱜᱼᱟ, ᱯᱞᱟᱥ 2ᱧ ᱯᱟᱥ ᱠᱮᱜᱼᱟ᱾ ᱛᱟᱯᱚᱨᱮ ᱯᱞᱟᱥ 3 ᱵᱤᱱᱤᱰ ᱤᱧ ᱮᱢ ᱠᱮᱜᱼᱟ, ᱯᱞᱟᱥ 3 ᱦᱚᱸᱧ ᱯᱟᱥ ᱠᱮᱜᱼᱟ᱾ ᱛᱟᱯᱚᱨᱮ ᱯᱚᱨᱮ ᱠᱷᱚᱱ ᱯᱤᱡᱤ ᱵᱤᱱᱤᱰ ᱮᱢ ᱠᱟᱛᱮ ᱯᱤᱡᱤ ᱦᱚᱸᱧ ᱯᱟᱥ ᱠᱮᱜᱼᱟ᱾ ᱛᱟᱯᱚᱨᱮ ᱮᱢᱴᱤᱯᱷᱤᱞ ᱵᱤᱱᱤᱰ, ᱚᱱᱟ ᱦᱚᱸᱧ ᱯᱟᱥ ᱠᱮᱜᱼᱟ᱾ ᱚᱱᱟ ᱫᱚ ᱤᱭᱟᱨ ᱦᱩᱭᱩᱜ ᱠᱟᱱᱟ 2009-10 ᱥᱮᱥᱚᱱ ᱨᱮ᱾ ᱟᱫᱚ ᱟᱹᱞᱤᱧ ᱤᱧ ᱢᱤᱫᱴᱟᱝ ᱱᱚᱰᱮ ᱜᱮ ᱢᱤᱫᱴᱟᱝ ᱠᱞᱟᱥᱢᱮᱴ ᱢᱮᱱᱟᱭᱟ, ᱩᱱᱤᱭᱟᱜ ᱧᱩᱛᱩᱢ ᱞᱤᱧ ᱪᱷᱟᱹᱴᱭᱟᱹᱨ ᱧᱚᱜᱟ᱾ ᱩᱱᱠᱤᱱ ᱫᱚ ᱡᱟᱦᱟᱸᱭ ᱫᱚᱠᱤᱱ ᱵᱟᱝ ᱠᱟᱱᱟ, ᱠᱚᱨᱚᱪᱚᱨᱚᱱ ᱥᱚᱨᱮᱱ᱾ ᱚᱠᱟ ᱥᱮᱫ ᱪᱚ ᱢᱮᱱᱟᱜ ᱠᱤᱱᱟ ᱩᱱᱠᱤᱱ᱾ ᱩᱱᱠᱤᱱ ᱠᱟᱱᱟ ᱠᱤᱱ᱾ ᱟᱞᱮ ᱫᱚ ᱢᱤᱫ ᱫᱷᱟᱣ ᱛᱮ, ᱟᱫᱚ ᱚᱱᱠᱟ ᱜᱮ ᱛᱟᱵᱚᱱ ᱡᱚᱛᱚ ᱯᱟᱲᱦᱟᱣ ᱯᱟᱲᱦᱟᱣ ᱛᱮ ᱟᱫᱷᱟᱱ ᱫᱚ ᱱᱚᱝᱠᱟ ᱠᱚ ᱦᱟᱹᱯᱤᱫ ᱤᱫᱤᱭᱮᱱᱟ, ᱢᱟᱱᱮ ᱠᱚ ᱵᱚᱱᱫ ᱠᱮᱜᱼᱟ᱾ ᱟᱹᱞᱤᱧ ᱫᱚ ᱵᱟᱹᱞᱤᱧ ᱵᱚᱱᱫ ᱫᱟᱲᱮᱭᱟᱜᱼᱟ᱾ ᱟᱹᱞᱤᱧᱟᱜ ᱢᱤᱫᱴᱟᱝ ᱨᱟᱡᱽᱫᱩᱛ ᱜᱟᱹᱰᱤ ᱛᱟᱦᱮᱸ ᱠᱟᱱᱟ᱾ ᱟᱫᱚ ᱤᱧ ᱫᱚ ᱱᱟᱦᱟᱜ ᱮᱡᱽ ᱦᱚᱸᱛᱤᱧ ᱦᱩᱭ ᱞᱮᱱᱟ ᱛᱚ ᱰᱷᱮᱨ ᱜᱮ, ᱮᱱᱠᱷᱟᱱ ᱤᱧ ᱫᱚ ᱟᱹᱰᱤ ᱠᱚ ᱢᱟᱨᱟᱝᱤᱧᱟ, ᱥᱟᱨ ᱢᱮᱱᱛᱮ ᱠᱚ ᱢᱤᱛᱟᱹᱧᱟ᱾ ᱨᱟᱡᱽᱫᱩᱛ ᱜᱟᱹᱰᱤ ᱛᱮ ᱤᱧ ᱫᱩᱧ ᱪᱟᱞᱟᱜ ᱛᱟᱦᱮᱸᱱ, ᱡᱚᱛᱚ ᱥᱴᱩᱰᱮᱱᱴ ᱠᱚᱫᱚ ᱥᱟᱭᱠᱮᱞ ᱛᱮᱠᱚ ᱪᱟᱞᱟᱜ ᱛᱟᱦᱮᱸᱱ᱾ ᱚᱱᱟ ᱢᱟ ᱡᱟᱦᱟᱸᱭᱮᱱ ᱜᱮ ᱛᱟᱵᱚᱱ, ᱟᱫᱚ ᱚᱱᱮ ᱚᱱᱠᱟ ᱠᱟᱛᱷᱟ᱾ ᱟᱫᱚ ᱟᱯᱮ ᱦᱚᱸ ᱟᱞᱚᱯᱮ ᱰᱟᱹᱵᱽᱨᱩᱡᱚᱜᱼᱟ᱾ ᱢᱤᱫᱴᱟᱝ ᱮ ᱢᱮᱛᱟᱫᱤᱧ ᱛᱟᱦᱮᱸᱱ, ᱯᱟᱲᱥᱟ ᱨᱤᱱᱤᱡ ᱩᱱᱤ ᱯᱷᱩᱴᱵᱚᱞ ᱤᱭᱟᱹ ᱠᱟᱱᱟ ᱱᱟᱦᱟᱜ, ᱱᱩᱠᱩ ᱫᱚ ᱯᱤᱴᱤ ᱴᱤᱪᱟᱨ ᱢᱮᱱᱟᱜ ᱠᱤᱱᱟ, ᱱᱤᱛᱚᱝ ᱧᱩᱛᱩᱢ ᱵᱟᱹᱞᱤᱧ ᱩᱭᱦᱟᱹᱨ ᱫᱟᱲᱮᱭᱟᱜᱼᱟ ᱩᱱᱠᱤᱱᱟᱜ᱾ ᱩᱱᱠᱤᱱ ᱠᱤᱱ ᱢᱮᱱᱮᱜᱼᱟ, "ᱟᱞᱚᱵᱤᱱ ᱰᱟᱹᱵᱽᱨᱩᱡᱚᱜᱼᱟ, ᱰᱟᱹᱵᱽᱨᱩᱡ ᱫᱚ ᱯᱟᱲᱦᱟᱣ ᱨᱮᱫᱚ ᱟᱞᱚᱵᱤᱱ ᱰᱟᱹᱵᱽᱨᱩᱡᱚᱜᱼᱟ, ᱢᱟᱱᱮ ᱠᱚᱱᱴᱤᱱᱤᱭᱩ ᱠᱟᱜ ᱯᱮ᱾" ᱟᱫᱚ ᱚᱱᱠᱟᱛᱮ ᱟᱨ ᱡᱮᱱᱟᱨᱮᱞ ᱮᱡᱩᱠᱮᱥᱚᱱ ᱦᱚᱸ ᱟᱹᱞᱤᱧ ᱫᱚ ᱪᱮᱫ ᱞᱮᱠᱟᱧ ᱪᱮᱫ ᱠᱮᱫᱟ, ᱟᱹᱞᱤᱧ ᱫᱚ ᱢᱮᱴᱨᱤᱠ ᱵᱤᱱᱤᱰ ᱡᱟᱦᱟᱸ ᱞᱮᱠᱟᱞᱤᱧ ᱯᱟᱥ ᱠᱮᱜᱼᱟ, ᱟᱹᱞᱤᱧ ᱢᱟ ᱟᱨᱛᱷᱤᱠ ᱚᱵᱚᱥᱛᱷᱟ ᱛᱟᱹᱞᱤᱧ ᱱᱩᱱᱟᱹᱜ ᱥᱳᱪᱚᱱᱤᱭᱚ ᱛᱟᱦᱮᱸ ᱠᱟᱱᱟ, ᱟᱹᱞᱤᱧ ᱫᱚ ᱚᱸᱰᱮ ᱠᱷᱚᱱ ᱜᱮ ᱢᱟᱱᱮ ᱤᱭᱟᱹᱭᱮᱱᱟ ᱛᱟᱹᱞᱤᱧ, ᱰᱤᱥᱠᱚᱱᱴᱤᱱᱤᱭᱩ ᱮᱱᱟ᱾ ᱟᱨ ᱪᱮᱫ ᱞᱮᱠᱟ ᱵᱤᱱ ᱯᱟᱲᱦᱟᱣᱟ? ᱟᱥᱟ ᱠᱩᱠᱢᱩ ᱛᱟᱦᱮᱸ ᱠᱟᱱᱟ ᱵᱤᱡᱮᱵᱤ ᱠᱚᱞᱮᱡᱽ ᱨᱤᱧ ᱚᱞᱚᱜᱼᱟ ᱢᱮᱱᱛᱮ, ᱚᱱᱟ ᱠᱩᱠᱢᱩ ᱦᱚᱸ ᱵᱟᱭ ᱦᱩᱭ ᱞᱮᱱᱟ᱾ ᱟᱫᱚ 2017 ᱨᱮ ᱤᱧ ᱫᱚ ᱵᱤᱮ ᱯᱚᱨᱤᱠᱠᱷᱟ ᱮᱢ ᱠᱟᱛᱮᱧ ᱯᱟᱥ ᱟᱣᱩᱴ ᱠᱟᱱᱟ, 2017᱾ ᱟᱨ ᱢᱮᱴᱨᱤᱠ ᱤᱧ ᱯᱟᱥ ᱞᱮᱜᱼᱟ 1982 ᱨᱮ᱾ ᱚᱠᱚᱭ ᱠᱚᱯᱮ ᱡᱚᱱᱢᱚ ᱟᱠᱟᱱᱟ ᱛᱟᱵᱚ 1982 ᱨᱮ? ᱵᱟᱹᱱᱩᱜ ᱯᱮᱭᱟ ᱪᱮ? ᱵᱟᱠᱷᱟᱱ ᱢᱮᱱᱟᱜ ᱯᱮᱭᱟ, ᱠᱤᱪᱷᱩ ᱠᱤᱪᱷᱩ ᱫᱚ ᱢᱮᱱᱟᱜ ᱯᱮᱭᱟ, ᱠᱤᱱᱛᱩ ᱚᱫᱷᱤᱠᱟᱝᱥᱚ ᱱᱤᱛᱚᱜ ᱫᱚ ᱜᱤᱫᱽᱨᱟᱹ ᱠᱟᱱᱟ ᱯᱮ᱾ ᱟᱫᱚ ᱚᱱᱟ ᱞᱮᱠᱟᱛᱮ ᱟᱞᱚᱯᱮ ᱰᱟᱹᱵᱽᱨᱩᱡᱚᱜᱼᱟ᱾ ᱤᱧ ᱡᱮᱦᱮᱛᱩ ᱥᱮᱪᱮᱫ ᱢᱚᱦᱚᱞ ᱨᱤᱱᱤᱡ ᱢᱤᱫᱴᱟᱝ ᱚᱯᱷᱤᱥᱟᱨ ᱤᱧ ᱛᱟᱦᱮᱸ ᱠᱟᱱᱟ, ᱢᱟᱲᱟᱝ ᱞᱮᱠᱟ ᱛᱮᱫᱚ ᱤᱧ ᱫᱚ ᱢᱟᱪᱮᱫ ᱤᱧ ᱛᱟᱦᱮᱸ ᱠᱟᱱᱟ, ᱚᱸᱰᱮ ᱠᱷᱚᱱ 2 ᱵᱚᱪᱷᱚᱨ ᱞᱟᱹᱜᱤᱫ ᱫᱚ ᱤᱧ ᱫᱚ ᱮᱵᱤᱳ ᱛᱤᱨᱤᱝ ᱵᱞᱚᱠ ᱨᱤᱧ ᱛᱟᱦᱮᱸ ᱠᱟᱱᱟ᱾ ᱚᱱᱮ ᱚᱱᱠᱟ ᱛᱟᱵᱚᱱ᱾ ᱟᱨ ᱢᱤᱫᱴᱟᱝ ᱠᱟᱛᱷᱟᱧ ᱢᱮᱛᱟ ᱯᱮ ᱠᱟᱱᱟ, ᱟᱯᱮ ᱥᱴᱩᱰᱮᱱᱴ ᱦᱤᱥᱟᱹᱵ ᱛᱮ ᱤᱧ ᱢᱤᱫᱴᱟᱝ ᱱᱤᱡᱚᱥᱥᱚ ᱯᱷᱚᱨᱢᱩᱞᱟᱧ ᱵᱮᱱᱟᱣ ᱟᱠᱟᱫᱼᱟ, ᱚᱱᱟ ᱫᱚ ᱮᱡᱩᱠᱮᱥᱚᱱ ᱯᱷᱚᱨᱢᱩᱞᱟ ᱜᱮ᱾ ᱚᱱᱟ ᱛᱟᱵᱚᱱ ᱩᱭᱦᱟᱹᱨ ᱫᱚᱦᱚ ᱠᱟᱛᱮ ᱚᱞᱚᱜ ᱯᱮ᱾ ᱮᱡᱩᱠᱮᱥᱚᱱ ᱫᱚ ᱡᱚᱛᱚ ᱛᱮᱜᱮ ᱵᱚᱱ ᱦᱟᱛᱟᱣᱟ, ᱳᱲᱤᱭᱟ ᱛᱮᱦᱚᱸ, ᱤᱝᱞᱤᱥ ᱛᱮᱦᱚᱸ, ᱦᱤᱱᱫᱤ ᱛᱮᱦᱚᱸ, ᱡᱚᱛᱚᱣᱟᱜ ᱛᱮᱜᱮ ᱵᱚᱱ ᱥᱮᱴᱮᱞ ᱞᱮᱱ ᱜᱟᱱᱚᱜᱼᱟ᱾ ᱟᱨ ᱤᱝᱞᱤᱥ ᱢᱟ ᱛᱟᱵᱚᱱ ᱵᱟᱲᱟᱭ ᱜᱮᱭᱟᱯᱮ, ᱤᱱᱴᱟᱨᱱᱮᱥᱱᱟᱞ ᱞᱮᱝᱜᱩᱭᱮᱡᱽ ᱠᱟᱱᱟ, ᱚᱱᱟ ᱫᱚ ᱢᱟᱥᱴ ᱡᱚᱨᱩᱨᱤ ᱜᱮ ᱱᱟᱦᱟᱜ᱾ ᱵᱮᱥ ᱠᱚ ᱪᱮᱫᱚᱜ ᱯᱮ ᱛᱟᱵᱚᱱ᱾ ᱟᱨ ᱱᱩᱠᱤᱱ ᱥᱟᱨ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱜᱨᱟᱢᱟᱴᱤᱠᱟᱞ ᱱᱚᱞᱮᱡᱽ, ᱜᱨᱟᱢᱟᱴᱤᱠᱟᱞ ᱱᱚᱞᱮᱡᱽ ᱫᱚ ᱟᱹᱰᱤ ᱜᱮ ᱡᱚᱨᱩᱨᱤᱭᱟ᱾ ᱟᱨ ᱚᱱᱟ ᱡᱟᱦᱟᱸ ᱵᱟᱹᱧ ᱞᱟᱹᱭᱮᱫ ᱛᱟᱦᱮᱸᱫ, ᱯᱷᱚᱨᱢᱩᱞᱟ, ᱚᱱᱟ ᱫᱚ ᱥᱚᱨᱴ ᱯᱷᱚᱨᱢ ᱦᱩᱭᱩᱜ ᱠᱟᱱᱟ TTP and ZCC᱾ ᱟᱫᱚ ᱱᱚᱣᱟ ᱯᱷᱚᱨᱢᱩᱞᱟ ᱫᱚ ᱤᱧ ᱡᱚᱠᱷᱚᱱ ᱢᱟᱱᱮ ᱥᱠᱩᱞ ᱠᱚᱨᱮ ᱤᱧ ᱠᱚ ᱱᱮᱣᱛᱟᱧᱟ ᱛᱟᱦᱮᱸᱫ, ᱟᱞᱮ ᱠᱚ ᱱᱮᱣᱛᱟ ᱞᱮᱭᱟ ᱚᱯᱷᱤᱥ ᱥᱴᱟᱯ ᱠᱚ, ᱚᱱᱟ ᱮᱱᱩᱣᱟᱞ ᱯᱷᱟᱝᱥᱚᱱ ᱠᱚᱨᱮ, ᱚᱱᱟ ᱫᱚᱧ ᱢᱮᱱ ᱧᱚᱜ ᱜᱮᱭᱟ᱾ ᱚᱱᱟ ᱵᱟᱹᱧ ᱢᱮᱱ ᱞᱮᱠᱷᱟᱱ ᱫᱚ ᱤᱧ ᱫᱚ ᱢᱟᱱᱮ ᱤᱧᱟᱹᱜ ᱵᱟᱭ ᱠᱚᱢᱯᱞᱤᱴᱚᱜ ᱞᱮᱠᱟᱧ ᱵᱩᱡᱷᱟᱹᱣᱟ᱾ ᱚᱱᱟ ᱯᱷᱟᱥᱴ T ᱫᱚ ᱦᱩᱭᱩᱜ ᱠᱟᱱᱟ learn your time management, learn time management, set your target. Second T ᱫᱚ ᱦᱩᱭᱩᱜ ᱠᱟᱱᱟ ᱥᱮᱴ your target, R P ᱫᱚ ᱦᱩᱭᱩᱜ ᱠᱟᱱᱟ do plan and daily practice. ᱟᱯᱮ ᱡᱟᱦᱟᱸ ᱯᱮ ᱯᱟᱲᱦᱟᱜ ᱠᱟᱱᱟ, ᱯᱞᱟᱱ ᱵᱮᱱᱟᱣ ᱯᱮ, ᱯᱨᱮᱠᱴᱤᱥ ᱯᱮ ᱰᱮᱞᱤ᱾ ᱛᱟᱯᱚᱨᱮ ᱮᱱᱰ Z ᱫᱚ ᱦᱩᱭᱩᱜ ᱠᱟᱱᱟ ᱡᱤᱫ ᱢᱚᱱᱮ ᱨᱮ ᱫᱚᱦᱚᱭ ᱯᱮ᱾ ᱡᱤᱫ ᱢᱟᱱᱮ ᱤᱧ ᱤᱧᱟᱹᱜ ᱜᱳᱞ ᱤᱧ ᱮᱪᱤᱵᱷ ᱜᱮᱭᱟ᱾ ᱟᱯᱮ ᱡᱤᱫ ᱛᱟᱯᱮ ᱫᱚᱦᱚᱭ ᱯᱮ᱾ ᱛᱟᱯᱚᱨᱮ C ᱦᱩᱭᱩᱜ ᱠᱟᱱᱟ ᱠᱚᱱᱥᱮᱱᱴᱨᱮᱥᱚᱱ᱾ ᱟᱯᱮ ᱵᱚᱦᱤ ᱡᱚᱠᱷᱚᱱ ᱯᱮ ᱯᱟᱲᱦᱟᱣᱟ, ᱟᱯᱮ ᱚᱱᱟᱨᱮ ᱠᱚᱱᱥᱮᱱᱴᱨᱮᱥᱚᱱ ᱢᱟᱭᱤᱱᱰ ᱫᱚᱦᱚᱭ ᱯᱮ, ᱵᱟᱠᱷᱟᱱ ᱵᱚᱦᱤ ᱫᱚᱢ ᱯᱟᱲᱦᱟᱜ ᱠᱟᱱᱟ ᱟᱨ ᱚᱠᱟ ᱥᱮᱫ ᱛᱮ ᱢᱟᱭᱤᱱᱰ ᱛᱟᱢ ᱰᱟᱭᱵᱷᱟᱨᱴ ᱟᱠᱟᱱᱟ, ᱚᱱᱠᱟ ᱫᱚ ᱵᱟᱝ᱾ ᱟᱵᱚ ᱫᱚ ᱠᱚᱱᱥᱮᱱᱴᱨᱮᱥᱚᱱ ᱢᱟᱭᱤᱱᱰ ᱛᱮ ᱯᱟᱲᱦᱟᱜ ᱯᱮ᱾ ᱛᱟᱯᱚᱨᱮ ᱟᱨ C, last C ᱦᱩᱭᱩᱜ ᱠᱟᱱᱟ ᱟᱹᱰᱤ ᱤᱢᱯᱚᱨᱴᱮᱱᱴ, ᱚᱱᱟ ᱫᱚ ᱥᱮᱞᱯᱷ ᱠᱚᱱᱯᱷᱤᱰᱮᱱᱥ ᱫᱚᱦᱚᱭ ᱯᱮ, ᱟᱛᱢᱚᱵᱤᱥᱣᱟᱥ᱾ ᱚᱱᱟ ᱠᱚ ᱡᱩᱫᱤ ᱯᱮ ᱫᱚᱦᱚᱭᱟ, ᱮᱱᱠᱷᱟᱱ ᱤᱧᱟᱹᱜ ᱟᱥᱟ ᱯᱟᱞᱮ ᱱᱤᱦᱟᱹᱛᱤ ᱯᱮ ᱥᱟᱠᱥᱮᱥᱚᱜ ᱜᱮᱭᱟ, ᱟᱯᱮᱭᱟᱜ ᱡᱤᱵᱚᱱ ᱨᱮ ᱟᱹᱰᱤᱜᱟᱱ ᱮᱪᱤᱵᱷᱢᱮᱱᱴ ᱯᱮ ᱦᱟᱛᱟᱣ ᱫᱟᱲᱮᱭᱟᱜᱼᱟ᱾ ᱟᱨ ᱡᱟᱦᱟᱸ ᱱᱚᱣᱟ ᱚᱞᱪᱤᱠᱤ ᱠᱟᱛᱷᱟ, ᱟᱯᱮ ᱫᱚ ᱤᱧ ᱟᱹᱰᱤ ᱟᱹᱰᱤᱧ ᱥᱟᱨᱦᱟᱣ ᱯᱮᱭᱟ᱾ ᱟᱯᱮ ᱢᱤᱫᱴᱟᱝ ᱥᱟᱶᱛᱟᱨᱤ ᱫᱚᱨᱚᱫᱤᱭᱟᱹ ᱠᱟᱱ ᱜᱮᱭᱟ ᱯᱮ, ᱚᱞᱪᱤᱠᱤ ᱫᱩᱞᱟᱹᱲᱤᱭᱟᱹ ᱠᱟᱱᱟ ᱯᱮ᱾ ᱟᱨ ᱟᱵᱚ ᱠᱚᱵᱚᱱ ᱢᱟᱲᱟᱝ ᱞᱮᱱ ᱮᱱᱟᱝ ᱟᱵᱚᱨᱮᱱ ᱟᱨᱦᱚᱸ ᱮᱴᱟᱜ ᱠᱚᱵᱚᱱ ᱢᱟᱲᱟᱝ ᱫᱟᱲᱮᱭᱟᱠᱚᱣᱟ, ᱟᱵᱚᱨᱮᱱ ᱛᱟᱭᱚᱢ ᱫᱟᱨᱟᱢ ᱠᱚ᱾ ᱟᱨ ᱤᱱᱟᱹᱜ ᱜᱮ ᱢᱮᱱ ᱠᱟᱛᱮ ᱤᱧᱟᱹᱜ ᱠᱟᱛᱷᱟ ᱫᱚ ᱱᱚᱰᱮ ᱜᱮ᱾ ᱢᱟᱹᱜᱩᱣᱟᱹ ᱯᱤᱲ ᱡᱚᱜᱚ ᱯᱟᱨᱜᱟᱱᱟ ᱢᱟᱹᱱ ᱯᱚᱨᱜᱚᱱᱟ ᱜᱚᱢᱠᱮ ᱛᱤᱠᱤᱱ ᱠᱤᱱ ᱦᱮᱡ ᱟᱠᱟᱱᱟ᱾ ᱯᱟᱨᱜᱟᱱᱟ, ᱟᱪᱪᱷᱟ, ᱯᱟᱨᱜᱟᱱᱟ ᱜᱚᱢᱠᱮ ᱛᱤᱠᱤᱱ ᱢᱟ ᱱᱚᱰᱮ ᱞᱟᱜᱮ, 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 ᱞᱟᱜᱮ᱾ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱟᱵᱚ ᱟᱥᱮᱠᱟ ᱨᱤᱱ ᱞᱟᱭᱤᱯᱷ ᱢᱮᱢᱵᱟᱨ ᱟᱨ ᱟᱵᱚ ᱡᱟᱦᱟᱸ ᱟᱯᱮ ᱡᱮ ᱯᱚᱛᱚᱵ ᱠᱚᱯᱮ ᱯᱟᱲᱦᱟᱣᱮᱫᱼᱟ, ᱯᱚᱛᱚᱵ ᱠᱚᱯᱮ ᱯᱟᱲᱦᱟᱣᱮᱫᱼᱟ, ᱟᱭᱢᱟ ᱞᱮᱠᱟ ᱯᱚᱛᱚᱵ ᱠᱤᱱ ᱚᱞ ᱛᱚᱞ ᱟᱠᱟᱫᱼᱟ, ᱚᱱᱟ ᱠᱚ ᱜᱚᱴᱟ ᱛᱮᱠᱤᱱ ᱯᱟᱥᱱᱟᱣ ᱟᱠᱟᱱᱟ᱾ ᱥᱟᱱᱛᱟᱲᱤ ᱯᱚᱛᱚᱵ ᱚᱱᱚᱞᱤᱭᱟᱹ ᱠᱟᱱᱟ ᱠᱤᱱ, ᱨᱟᱭᱴᱟᱨ ᱠᱟᱱᱟ ᱠᱤᱱ, ᱢᱟᱹᱱ ᱚᱨᱡᱩᱱ ᱥᱟᱨ ᱜᱚᱢᱠᱮ ᱛᱤᱠᱤᱱ, ᱩᱱᱠᱤᱱ ᱦᱚᱸᱠᱤᱱ ᱥᱮᱴᱮᱨ ᱟᱠᱟᱱᱟ᱾ ᱢᱟ ᱞᱟᱜᱮ ᱱᱩᱠᱤᱱᱟᱜ ᱯᱚᱛᱚᱵ ᱫᱚᱵᱚᱱ ᱯᱟᱲᱦᱟᱣᱮᱫᱼᱟ, ᱜᱚᱴᱟ ᱯᱟᱥᱱᱟᱣ ᱟᱠᱟᱱᱟ᱾ ᱟᱹᱰᱤ ᱟᱹᱰᱤ ᱥᱟᱨᱦᱟᱣ᱾ ᱚᱱᱟ ᱛᱟᱭᱚᱢ ᱞᱤᱧ ᱱᱮᱦᱚᱨ ᱠᱤᱱᱟ ᱟᱵᱚ ᱥᱟᱶᱛᱟ ᱥᱮᱪᱮᱫ ᱞᱟᱠᱪᱟᱨ ᱥᱮᱢᱞᱮᱫ ᱨᱮ ᱡᱟᱦᱟᱸ ᱮᱠᱡᱤᱠᱤᱭᱩᱴᱤᱵᱷ ᱵᱳᱨᱰ ᱢᱟᱱᱤᱠ ᱨᱟᱢ ᱵᱟᱥᱠᱮ ᱥᱟᱨ ᱛᱤᱠᱤᱱ, ᱩᱱᱠᱤᱱ ᱦᱚᱸᱵᱚᱱ ᱢᱟᱹᱱ ᱥᱟᱨᱦᱟᱣ ᱠᱤᱱᱟ ᱛᱷᱟᱭᱚ ᱟᱛᱮ᱾ ᱱᱤᱛᱚᱜ ᱱᱮᱦᱚᱨ ᱠᱤᱱᱟ ᱠᱤᱱ ᱦᱚᱸ ᱵᱟᱦᱟ ᱛᱚᱯᱮ ᱟᱛᱮ ᱵᱚᱱ ᱢᱟᱹᱱ ᱥᱟᱨᱦᱟᱣ ᱠᱤᱱᱟ᱾ ᱟᱹᱰᱤ ᱤᱱᱟᱹ ᱛᱟᱭᱚᱢ ᱞᱤᱧ ᱱᱮᱦᱚᱨ ᱠᱤᱱᱟ ᱠᱨᱤᱥᱱᱟ ᱢᱟᱨᱰᱤ, ᱵᱟᱞᱮ ᱥᱟᱠᱟᱢ ᱱᱤᱭᱩᱡᱽ, ᱱᱩᱠᱤᱱ ᱦᱚᱸ ᱵᱚᱱ ᱥᱟᱨᱦᱟᱣ ᱠᱤᱱᱟ᱾ ᱱᱚᱛᱮ ᱠᱚᱭᱚᱜ ᱧᱚᱜ ᱵᱤᱱ᱾ ᱱᱚᱛᱮ ᱯᱮ ᱟᱹᱪᱩᱨ ᱧᱚᱜᱚᱜᱼᱟ᱾ ᱤᱱᱟᱹ ᱛᱟᱭᱚᱢ ᱞᱤᱧ ᱱᱮᱦᱚᱨ ᱠᱤᱱᱟ ᱪᱷᱚᱴᱨᱟᱭ ᱢᱩᱨᱢᱩ ᱜᱚᱢᱠᱮ ᱛᱤᱠᱤᱱ, ᱠᱚᱞᱤᱝᱜᱚ ᱴᱤᱵᱷᱤ ᱱᱤᱭᱩᱡᱽ, ᱱᱩᱠᱤᱱ ᱦᱚᱸ᱾ ᱟᱹᱰᱤ ᱟᱹᱰᱤ ᱥᱟᱨᱦᱟᱣ᱾ ᱦᱟᱸᱥᱫᱟ, ᱡᱟᱢᱫᱟ ᱟᱥᱮᱠᱟ ᱵᱨᱟᱧᱪ ᱨᱤᱱ ᱢᱮᱢᱵᱚᱨ, ᱞᱟᱹᱣᱲᱤᱭᱟᱹ᱾ ᱤᱱᱟᱹ ᱛᱟᱭᱚᱢ ᱞᱤᱧ ᱱᱮᱦᱚᱨ ᱠᱤᱱᱟ ᱯᱚᱨᱢᱮᱥᱣᱚᱨ ᱢᱟᱹᱡᱷᱤ ᱛᱤᱠᱤᱱ, ᱫᱟᱫᱟ ᱱᱚᱛᱮ ᱵᱤᱱ ᱦᱤᱡᱩᱜᱼᱟ᱾ ᱦᱟᱱᱛᱮ ᱫᱚ ᱦᱟᱸᱜ ᱵᱟᱠᱚ ᱧᱮᱞ ᱧᱟᱢ ᱵᱤᱱᱟ ᱱᱚᱛᱮ ᱥᱟᱢᱱᱟ ᱥᱮᱫ᱾ ᱟᱹᱰᱤ ᱪᱮᱛᱟᱱ ᱜᱮ ᱨᱟᱠᱟᱵ ᱠᱟᱱᱟ᱾ ᱢᱮᱱᱟᱜ ᱟᱠᱟᱫ ᱠᱤᱱᱟ᱾ ᱤᱧᱟᱹᱜ ᱡᱟᱭᱜᱟ ᱡᱚᱛᱚ ᱜᱚᱰᱡᱚᱯᱟᱲ ᱟᱨ ᱦᱩᱰᱤᱧ ᱠᱚᱫᱚ ᱤᱧᱟᱹᱜ ᱫᱩᱞᱟᱹᱲᱤᱧ ᱪᱟᱞ ᱠᱮᱫᱟ᱾ ᱛᱮᱦᱮᱧ ᱫᱚᱧ ᱩᱭᱦᱟᱹᱨ ᱞᱮᱜᱼᱟ, ᱤᱧ ᱵᱮᱨᱮᱫ ᱟᱠᱟᱫ ᱵᱤᱸᱫᱩ ᱪᱟᱸᱫᱟᱱ ᱚᱞ ᱤᱛᱩᱱ ᱟᱥᱲᱟ ᱱᱩᱱᱟᱹᱜ ᱨᱟᱹᱥᱠᱟᱹ ᱨᱚᱢᱚᱡᱽ ᱵᱷᱚᱵᱤᱥᱥᱚᱛ ᱨᱮ ᱦᱩᱭᱩᱜᱼᱟ ᱢᱮᱱᱛᱮ᱾ ᱩᱭᱦᱟᱹᱨ ᱞᱮᱜᱼᱟᱹᱧ, ᱤᱧ ᱡᱩᱫᱤ ᱡᱟᱦᱟᱸ ᱛᱤᱱᱟᱹᱜ ᱤᱧ ᱪᱮᱫ ᱠᱚᱣᱟ, ᱩᱱᱠᱩ ᱟᱨᱦᱚᱸ ᱡᱩᱫᱤ ᱢᱤᱫ ᱵᱟᱨ ᱦᱚᱲ ᱠᱚ ᱪᱮᱫ ᱠᱚᱣᱟ, ᱮᱱᱠᱷᱟᱱ ᱟᱵᱚ ᱥᱟᱶᱛᱟ ᱨᱮᱱᱟᱜ ᱡᱟᱦᱟᱸ ᱚᱞ ᱪᱤᱠᱤ ᱢᱮᱱᱟᱜᱼᱟ, ᱞᱟᱦᱟᱜᱼᱟ᱾ ᱟᱨ ᱱᱚᱣᱟ ᱞᱟᱦᱟ ᱞᱮᱱᱠᱷᱟᱱ ᱟᱵᱚ ᱥᱟᱶᱛᱟ ᱨᱮᱱᱟᱜ ᱡᱟᱹᱛᱤ ᱫᱷᱚᱨᱚᱢ ᱡᱚᱛᱚ ᱵᱮᱥ ᱥᱟᱺᱦᱤᱡ ᱛᱮ ᱥᱟᱢᱵᱲᱟᱣᱼᱟ ᱢᱮᱱᱛᱮᱧ ᱩᱭᱦᱟᱹᱨᱟ᱾ ᱨᱚᱲ ᱥᱩᱢᱩᱝ ᱛᱮᱫᱚ ᱡᱚᱛᱚ ᱦᱚᱲ ᱵᱟᱵᱚᱱ ᱵᱩᱡᱷᱟᱹᱣ ᱫᱟᱲᱮᱭᱟᱜᱼᱟ᱾ ᱚᱞ ᱛᱮᱵᱚᱱ ᱛᱚᱞ ᱞᱮᱱᱟ ᱟᱵᱚ ᱥᱟᱶᱛᱟ ᱨᱮᱱᱟᱜ, ᱡᱟᱹᱛᱤ ᱨᱮᱱᱟᱜ, ᱫᱷᱚᱨᱚᱢ ᱨᱮᱱᱟᱜ, ᱞᱟᱠᱪᱟᱨ ᱨᱮᱱᱟᱜ ᱡᱚᱛᱚ ᱡᱤᱱᱤᱥ ᱥᱟᱱᱟᱢ ᱦᱚᱲ ᱵᱚᱱ ᱴᱷᱮᱱ ᱥᱮᱴᱮᱨᱚᱜᱼᱟ᱾ ᱚᱱᱟᱛᱮ ᱚᱞ ᱪᱤᱠᱤ ᱫᱩᱞᱟᱹᱲᱤᱭᱟᱹ ᱤᱧᱤᱧ ᱛᱟᱦᱮᱸ ᱠᱟᱱᱟ᱾ ᱠᱞᱟᱥ 6 ᱡᱮᱛᱮ ᱵᱮᱲᱮᱧ ᱯᱟᱲᱦᱟᱜ ᱠᱟᱱ ᱛᱟᱦᱮᱸᱫ, ᱩᱱ ᱡᱚᱠᱷᱚᱱ ᱜᱮ ᱵᱟᱵᱟ ᱛᱟᱹᱞᱤᱧᱮ ᱢᱮᱱ ᱠᱮᱭᱟ, ᱢᱤᱫ ᱟᱢ ᱫᱚ ᱚᱞ ᱪᱤᱠᱤ ᱛᱮ ᱚᱞ ᱪᱮᱫᱚᱜ ᱢᱮ᱾ ᱪᱮᱫ ᱞᱟᱹᱜᱤᱫ ᱵᱟᱵᱟ? ᱵᱟᱝᱟ, ᱟᱢ ᱫᱚ ᱪᱮᱫᱚᱜ ᱢᱮ᱾ ᱚᱱᱟ ᱠᱷᱟᱹᱛᱤᱨ ᱛᱮ ᱤᱧ ᱟᱵᱚ ᱱᱚᱣᱟ ᱜᱩᱨᱩ ᱯᱟᱴᱷ ᱚᱞ ᱤᱛᱩᱱ ᱟᱥᱲᱟ ᱢᱟᱲᱟᱝ ᱛᱟᱦᱮᱸ ᱠᱟᱱᱟ, ᱠᱷᱩᱫᱤᱨᱟᱢ ᱴᱤᱪᱟᱨ ᱠᱤᱱ ᱛᱟᱦᱮᱸ ᱠᱟᱱᱟ, ᱠᱷᱩᱫᱤᱨᱟᱢ ᱥᱟᱦᱮᱵᱽ ᱠᱤᱱ, ᱩᱱᱠᱤᱱ ᱠᱤᱱ ᱵᱮᱨᱮᱫ ᱞᱮᱫ ᱛᱟᱦᱮᱸᱫ᱾ ᱚᱸᱰᱮ ᱠᱤᱱ ᱯᱟᱲᱦᱟᱣ ᱦᱚᱪᱚ ᱠᱤᱫᱤᱧᱟ᱾ ᱟᱨ ᱠᱞᱟᱥ 7 ᱠᱷᱟᱱ ᱦᱟᱭᱟᱨ ᱠᱤᱱ ᱮᱢ ᱦᱚᱪᱚ ᱠᱤᱫᱤᱧᱟ᱾ ᱦᱟᱭᱟᱨ ᱡᱟᱦᱟᱸ ᱞᱮᱠᱟ ᱠᱤᱱ ᱮᱢ ᱦᱚᱪᱚ ᱠᱤᱫᱤᱧᱟ, ᱢᱚᱱᱮᱨᱮ ᱩᱭᱦᱟᱹᱨ ᱦᱮᱡ ᱮᱱᱟ, ᱟᱵᱚ ᱦᱚᱸ ᱢᱤᱫᱴᱟᱝ ᱚᱞ ᱤᱛᱩᱱ ᱟᱥᱲᱟ ᱵᱚᱱ ᱵᱮᱨᱮᱫᱟ᱾ ᱮᱱᱠᱷᱟᱱ ᱚᱱᱟ ᱚᱞ ᱤᱛᱩᱱ ᱟᱥᱲᱟ ᱢᱟᱲᱟᱝ ᱠᱷᱚᱱ ᱛᱟᱦᱮᱸ ᱠᱟᱱ ᱜᱮᱭᱟ, ᱚᱱᱟ ᱫᱚ ᱫᱷᱚᱨᱚᱢᱰᱤ ᱚᱞ ᱤᱛᱩᱱ ᱟᱥᱲᱟ ᱢᱮᱱᱛᱮ ᱠᱚ ᱧᱩᱛᱩᱢ ᱞᱮᱫ ᱛᱟᱦᱮᱸᱫ᱾ ᱮᱱᱠᱷᱟᱱ ᱵᱟᱵᱟᱧ ᱢᱮᱛᱟᱭ ᱠᱟᱱᱟ, ᱡᱩᱫᱤ ᱟᱵᱚ ᱱᱟᱣᱟ ᱚᱞ ᱤᱛᱩᱱ ᱟᱥᱲᱟ ᱵᱚᱱ ᱵᱮᱨᱮᱫᱟ, ᱢᱟᱲᱟᱝᱟᱜ ᱢᱟ ᱨᱟᱹᱯᱩᱫ ᱪᱟᱵᱟ ᱟᱠᱟᱱᱟ, ᱪᱮᱫ ᱵᱚᱱ ᱧᱩᱛᱩᱢᱟ? ᱟᱫᱚᱭ ᱢᱮᱛᱟᱹᱧ ᱠᱟᱱᱟ, ᱵᱤᱴᱤ ᱢᱟᱥᱮ ᱟᱢ ᱫᱚ ᱩᱭᱦᱟᱹᱨ ᱢᱮ᱾ ᱛᱚ ᱩᱭᱦᱟᱹᱨ ᱦᱮᱡ ᱟᱹᱫᱤᱧᱟ, ᱟᱵᱚ ᱡᱟᱹᱛᱤ ᱫᱷᱚᱨᱚᱢ ᱨᱮᱱ ᱢᱟᱨᱟᱝ ᱵᱚᱸᱜᱟ ᱢᱟ ᱟᱨ ᱚᱞᱚᱜ ᱨᱮᱱ ᱢᱟᱨᱟᱝ ᱵᱚᱸᱜᱟ ᱢᱟ ᱵᱤᱫᱩ ᱪᱟᱸᱫᱟᱱ ᱜᱮ᱾ ᱮᱱᱠᱷᱟᱱ ᱚᱱᱟᱛᱤᱧ ᱢᱮᱛᱟᱭ ᱠᱟᱱᱟ, ᱵᱟᱵᱟ, ᱱᱚᱣᱟ ᱚᱞ ᱤᱛᱩᱱ ᱟᱥᱲᱟ ᱫᱚ ᱵᱤᱫᱩ ᱪᱟᱸᱫᱟᱱ ᱜᱮᱵᱚᱱ ᱧᱩᱛᱩᱢᱟ᱾ ᱚᱱᱟ ᱠᱷᱟᱹᱛᱤᱨ ᱛᱮ 97 ᱨᱮ ᱵᱟᱵᱟ ᱛᱟᱹᱠᱤᱱ ᱟᱨ ᱥᱟᱶᱛᱮ ᱢᱟᱢᱚ ᱛᱟᱹᱠᱤᱱ ᱡᱟᱦᱟᱸᱭ ᱡᱩᱜᱽᱨᱟᱭᱱᱟᱛᱷ ᱡᱤ, ᱡᱩᱜᱽᱨᱟᱭ ᱦᱟᱸᱥᱫᱟ, ᱩᱱᱠᱤᱱᱟᱜ ᱜᱚᱲᱚ ᱥᱚᱯᱚᱦᱚᱫ ᱛᱮ ᱪᱟᱞᱟᱣᱮᱱᱟ ᱠᱤᱱ ᱟᱥᱮᱠᱟ ᱟᱨ ᱟᱵᱚ ᱱᱚᱣᱟ ᱚᱞ ᱤᱛᱩᱱ ᱟᱥᱲᱟ ᱫᱚᱠᱤᱱ ᱟᱹᱜᱩ ᱠᱮᱜᱼᱟ᱾ ᱟᱨ ᱚᱸᱰᱮ ᱜᱮ ᱤᱧ ᱫᱚ ᱢᱟᱨᱟᱝ ᱢᱟᱪᱮᱫ ᱞᱮᱠᱟᱛᱤᱧ ᱵᱟᱦᱟᱞ ᱠᱤᱫᱤᱧᱟ᱾ ᱮᱱᱠᱷᱟᱱ ᱱᱚᱣᱟ ᱥᱤᱛᱩᱝ ᱠᱚᱨᱮ ᱜᱮ, ᱱᱚᱣᱟ ᱥᱤᱛᱩᱝ ᱠᱚ ᱵᱤᱱᱤᱰ ᱨᱮᱜᱮ ᱞᱚᱭᱟᱨ ᱟᱨ ᱦᱟᱭᱟᱨ ᱮᱠᱡᱟᱢ ᱠᱚ, ᱵᱤᱱᱤᱰ ᱠᱚ ᱚᱱᱠᱟ ᱜᱤᱧ ᱮᱢ ᱦᱚᱪᱚ ᱞᱮᱫ ᱛᱟᱦᱮᱸᱫ᱾ ᱚᱱᱟ ᱥᱟᱶᱛᱮ ᱡᱟᱦᱟᱸᱭ ᱜᱮ ᱥᱮᱠᱮᱱᱰ ᱤᱭᱟᱨ ᱠᱚ ᱛᱟᱦᱮᱸ ᱠᱟᱱᱟ, ᱟᱨ ᱢᱤᱫ ᱵᱟᱹᱵᱩ ᱛᱟᱠᱚ ᱠᱚ, ᱩᱱᱠᱩ ᱠᱚ ᱤᱧ ᱯᱟᱲᱦᱟᱣ ᱟᱠᱟᱫ ᱠᱚᱣᱟ᱾ ᱟᱨ ᱡᱟᱦᱟᱸ ᱜᱮ ᱟᱥᱮᱠᱟ ᱨᱮᱱ ᱯᱟᱨᱥᱮᱛ ᱜᱚᱢᱠᱮ ᱢᱮᱱᱟᱜ ᱠᱤᱱᱟ, ᱩᱱᱠᱤᱱ ᱦᱚᱸ ᱤᱧ ᱠᱤᱱ ᱯᱟᱲᱦᱟᱣ ᱟᱠᱟᱫ ᱠᱚᱣᱟ᱾ ᱚᱱᱠᱟᱛᱮ ᱤᱧ ᱡᱩᱫᱤ ᱢᱤᱫ ᱵᱟᱨ ᱚᱱᱠᱟ ᱜᱤᱧ ᱥᱤᱵᱤᱞ ᱠᱚᱣᱟ, ᱮᱱᱠᱷᱟᱱ ᱵᱷᱚᱵᱤᱥᱥᱚᱛ ᱨᱮ ᱤᱧ ᱡᱩᱫᱤ ᱵᱟᱹᱧ ᱫᱟᱲᱮᱭᱟᱜ ᱨᱮᱦᱚᱸ, ᱟᱠᱚ ᱟᱠᱚᱣᱟᱜ ᱥᱟᱶᱛᱟ ᱫᱚᱠᱚ ᱥᱟᱯᱲᱟᱣ ᱫᱟᱲᱮᱭᱟᱜᱼᱟ᱾ ᱚᱱᱟ ᱩᱭᱦᱟᱹᱨ ᱛᱟᱦᱮᱸ ᱠᱟᱱᱛᱮ ᱤᱧ ᱱᱚᱣᱟ ᱚᱞ ᱤᱛᱩᱱ ᱟᱥᱲᱟ ᱟᱨ ᱱᱚᱣᱟ ᱟᱥᱮᱠᱟ ᱯᱨᱟᱭ ᱯᱩᱨᱚᱱᱫᱤᱯ ᱵᱟᱵᱟ ᱛᱟᱹᱠᱤᱱ ᱦᱚᱛᱮ ᱛᱮᱠᱤᱱ ᱟᱹᱜᱩ ᱞᱮᱫ ᱛᱟᱦᱮᱸᱫ, ᱡᱮᱦᱮᱛᱩ ᱵᱟᱵᱟ ᱛᱟᱹᱠᱤᱱᱟᱜ ᱩᱭᱦᱟᱹᱨ ᱠᱟᱱᱟ᱾ ᱟᱫᱚ ᱪᱮᱫ ᱦᱚᱸ ᱵᱟᱹᱞᱤᱧ ᱢᱮᱱᱟ, ᱱᱤᱛᱚᱜ ᱢᱟ ᱩᱱᱟᱹᱜ ᱵᱟᱹᱞᱤᱧ ᱜᱚᱲᱚ ᱫᱟᱲᱮᱭᱟᱜ ᱠᱟᱱᱟ, ᱚᱱᱟ ᱠᱷᱟᱹᱛᱤᱨ ᱛᱮ ᱵᱟᱹᱵᱩ ᱛᱟᱹᱠᱤᱱ ᱢᱮᱛᱟ ᱠᱤᱱᱟ, ᱟᱢᱜᱮ ᱱᱚᱣᱟ ᱚᱞ ᱤᱛᱩᱱ ᱟᱥᱲᱟ ᱫᱚ ᱥᱟᱯᱲᱟᱣ ᱢᱮ ᱟᱨ ᱟᱥᱮᱠᱟ ᱦᱚᱸ ᱥᱟᱯᱲᱟᱣ ᱢᱮ᱾ ᱪᱤᱠᱟᱹᱛᱮ ᱤᱧ ᱫᱚ ᱱᱤᱛᱚᱜ ᱫᱚ ᱚᱸᱰᱮ ᱢᱤᱫ ᱫᱚᱢ ᱨᱮ ᱴᱤᱪᱟᱨ ᱢᱮᱱᱛᱮᱧ ᱵᱟᱦᱟᱞ ᱮᱱᱠᱷᱟᱱ ᱥᱚᱢᱚᱭ ᱫᱚ ᱵᱟᱹᱧ ᱧᱟᱢᱟ ᱟᱨ ᱥᱚᱝᱥᱟᱨ ᱨᱮᱱᱟᱜ ᱠᱟᱹᱢᱤ᱾ ᱚᱱᱟ ᱤᱫᱤ ᱛᱮ ᱤᱧ ᱢᱮᱱᱟ, ᱟᱵᱚ ᱥᱟᱶᱛᱟ, ᱡᱟᱹᱛᱤ, ᱫᱷᱚᱨᱚᱢ, ᱞᱟᱠᱪᱟᱨ ᱵᱟᱧᱪᱟᱣ ᱞᱟᱹᱜᱤᱫ ᱠᱷᱟᱱ ᱫᱚ ᱚᱞ ᱪᱤᱠᱤ ᱛᱮ ᱚᱞ ᱫᱚ ᱟᱹᱰᱤ ᱞᱟᱹᱠᱛᱤᱭᱟᱱ ᱜᱮᱭᱟ᱾ ᱡᱟᱱᱟᱢ ᱟᱭᱳ ᱫᱚ ᱨᱮᱸᱜᱮᱡ ᱨᱮᱦᱚᱸ ᱩᱱᱤ ᱜᱮ ᱢᱟᱨᱟᱝ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱨᱟᱝ᱾ ᱥᱮᱬᱟᱭ ᱢᱮᱱᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟ ᱢᱮᱱᱠᱷᱟᱱ ᱚᱞ ᱢᱟᱲᱟᱝ ᱥᱮᱬᱟᱭ ᱛᱟᱢ᱾ ᱚᱱᱟ ᱩᱭᱦᱟᱹᱨ ᱡᱩᱫᱤ ᱥᱟᱱᱟᱢ ᱦᱚᱲᱟᱜ ᱢᱚᱱᱮ ᱨᱮ, ᱥᱟᱱᱟᱢ ᱦᱚᱲᱟᱜ ᱠᱮᱴᱮᱡ ᱡᱤᱭᱚᱱ ᱨᱮ ᱛᱟᱦᱮᱱᱟ, ᱮᱱᱠᱷᱟᱱ ᱟᱵᱚᱣᱟᱜ ᱥᱚᱢᱟᱡᱽ, ᱟᱵᱚᱣᱟᱜ ᱥᱟᱶᱛᱟ, ᱟᱵᱚᱣᱟᱜ ᱚᱞ ᱪᱤᱠᱤ, ᱟᱵᱚᱣᱟᱜ ᱞᱟᱠᱪᱟᱨ ᱱᱤᱦᱟᱹᱛᱤ ᱢᱤᱫ ᱫᱤᱱ ᱦᱤᱞᱳᱜ ᱢᱟᱲᱟᱝ᱾ ᱠᱷᱟᱹᱞᱤ ᱱᱤᱱᱟᱹᱜ ᱤᱧ ᱢᱮᱱᱟ, ᱚᱞ ᱪᱮᱫ ᱥᱩᱢᱩᱝ ᱠᱟᱛᱮ, ᱵᱤᱱᱤᱰ ᱚᱞ ᱛᱮ ᱤᱫᱤ ᱥᱩᱢᱩᱝ ᱫᱚ ᱵᱟᱝᱟ᱾ ᱟᱵᱚ ᱠᱚ ᱵᱷᱤᱛᱨᱤ ᱨᱮ ᱢᱮᱱᱟᱜ ᱵᱚᱱᱟ ᱥᱮᱬᱟ ᱥᱮᱬᱟ ᱰᱚᱠᱴᱚᱨ, ᱞᱮᱠᱪᱚᱨᱚᱨ, ᱴᱤᱪᱚᱨ, ᱩᱠᱤᱞ, ᱟᱹᱰᱤ ᱟᱭᱢᱟ ᱞᱮᱠᱟᱱ ᱠᱚ, ᱤᱧᱡᱤᱱᱤᱭᱟᱨ ᱢᱮᱱᱟᱜ ᱵᱚᱱᱟ᱾ ᱟᱵᱚᱣᱟᱜ ᱢᱚᱱᱮ ᱨᱮ ᱚᱱᱟ ᱩᱭᱦᱟᱹᱨ ᱫᱚᱦᱚ ᱫᱚᱨᱠᱟᱨ᱾ ᱚᱞ ᱪᱤᱠᱤ ᱛᱮᱦᱚᱸ ᱟᱵᱚ ᱵᱚᱱ ᱰᱚᱠᱴᱚᱨ ᱫᱟᱲᱮᱭᱟᱜᱼᱟ, ᱚᱞ ᱪᱤᱠᱤ ᱛᱮᱦᱚᱸ ᱟᱵᱚ ᱱᱤᱛᱚᱜ ᱵᱚᱱ ᱢᱟᱥᱴᱚᱨ ᱫᱟᱲᱮᱭᱟᱜᱼᱟ, ᱚᱞ ᱪᱤᱠᱤ ᱛᱮᱦᱚᱸ ᱟᱵᱚ ᱵᱚᱱ ᱩᱠᱤᱞ ᱫᱟᱲᱮᱭᱟᱜᱼᱟ, ᱚᱞ ᱪᱤᱠᱤ ᱛᱮᱦᱚᱸ ᱟᱵᱚ ᱵᱚᱱ ᱤᱧᱡᱤᱱᱤᱭᱟᱨ ᱫᱟᱲᱮᱭᱟᱜᱼᱟ᱾ ᱡᱚᱛᱚᱣᱟᱜ ᱚᱞ ᱪᱤᱠᱤ ᱛᱮᱵᱚᱱ ᱦᱩᱭ ᱫᱟᱲᱮᱭᱟᱜᱼᱟ, ᱠᱤᱱᱛᱩ ᱟᱵᱚᱣᱟᱜ ᱢᱚᱱᱮ ᱨᱮ ᱚᱱᱟ ᱩᱭᱦᱟᱹᱨ ᱛᱟᱦᱮᱸ ᱫᱚᱨᱠᱟᱨ᱾ ᱮᱱᱠᱷᱟᱱ ᱟᱵᱚ ᱱᱤᱦᱟᱹᱛ ᱜᱮ ᱢᱤᱫᱴᱮᱱ ᱞᱚᱠᱠᱷᱚ ᱥᱛᱷᱚᱞ ᱨᱮᱵᱚᱱ ᱥᱮᱴᱮᱨᱚᱜᱼᱟ᱾ ᱟᱫᱚ ᱡᱟᱹᱥᱛᱤ ᱵᱟᱝ ᱢᱮᱱ ᱠᱟᱛᱮ ᱱᱤᱱᱟᱹᱜ ᱜᱤᱧ ᱢᱮᱱᱮᱫᱼᱟ, ᱚᱱᱟ ᱩᱭᱦᱟᱹᱨ ᱡᱩᱫᱤ ᱡᱟᱹᱛᱤ ᱥᱟᱶᱛᱟ ᱫᱚᱦᱚᱭ ᱞᱟᱹᱜᱤᱫ ᱡᱚᱛᱚ ᱦᱚᱲ ᱵᱚᱱ ᱩᱭᱦᱟᱹᱨᱟ, ᱮᱱᱠᱷᱟᱱ ᱫᱚ ᱟᱵᱚᱣᱟᱜ ᱡᱟᱹᱛᱤ ᱥᱟᱶᱛᱟ ᱫᱚ ᱱᱤᱦᱟᱹᱛ ᱜᱮ ᱢᱤᱫ ᱫᱤᱱ ᱦᱤᱞᱳᱜ ᱥᱤᱠᱷᱚᱨ ᱨᱮᱜᱮ ᱥᱮᱴᱮᱨᱚᱜᱼᱟ᱾ ᱟᱨ ᱱᱤᱛᱚᱜ ᱥᱮᱴᱮᱨ ᱦᱚᱸ ᱥᱮᱴᱮᱨᱚᱜᱼᱟ᱾ ᱥᱟᱱᱟᱢ ᱠᱚᱜᱮ ᱢᱩᱪᱟᱹᱫ ᱨᱮ ᱵᱟᱹᱲᱤᱡ ᱢᱮᱱ ᱠᱟᱛᱮ ᱥᱟᱱᱟᱢ ᱠᱚ ᱡᱚᱦᱟᱨ᱾ ᱯᱩᱭᱞᱩ ᱛᱮ ᱯᱟᱹᱨᱥᱤ ᱥᱤᱧ ᱪᱟᱸᱫᱳ ᱟᱵᱚ ᱚᱞ ᱜᱩᱨᱩ ᱜᱚᱢᱠᱮ ᱠᱚ ᱟᱡᱟᱜ ᱯᱟᱸᱡᱟ ᱯᱚᱨᱟᱭᱱᱤ ᱨᱮ ᱚᱱᱟ ᱥᱟᱶᱛᱮ ᱡᱟᱦᱟᱸ ᱜᱮ ᱢᱟᱨᱟᱝ ᱢᱟᱹᱱ ᱢᱟᱹᱪᱤ ᱨᱮᱠᱚ ᱫᱩᱲᱩᱵ ᱟᱠᱟᱱ ᱟᱵᱚᱨᱮᱱ ᱜᱟᱹᱠᱷᱩᱲᱟᱱ ᱟᱹᱠᱤᱞᱟᱱ ᱜᱚᱢᱠᱮ ᱛᱟᱠᱚ ᱠᱚ, ᱥᱟᱱᱟᱢ ᱜᱚᱢᱠᱮ ᱠᱚ ᱤᱧᱟᱹᱜ ᱥᱟᱦᱟ ᱥᱮᱞᱮᱫ ᱜᱚᱰ ᱡᱚᱦᱟᱨ ᱤᱧ ᱪᱟᱞ ᱮᱫᱟ᱾ ᱚᱱᱟ ᱥᱟᱶᱛᱮ ᱜᱚᱢᱠᱮ, ᱤᱧ ᱫᱚ ᱟᱯᱮ ᱥᱟᱱᱟᱢ ᱠᱚ ᱴᱷᱮᱱ ᱦᱚᱸ ᱤᱧᱟᱹᱜ ᱡᱚᱦᱟᱨ ᱤᱧ ᱪᱟᱞ ᱠᱮᱫᱟ᱾ ᱛᱮᱦᱮᱧ ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ, ᱢᱟᱱᱮ ᱟᱯᱮ ᱠᱚ ᱧᱮᱞᱛᱮ ᱩᱱᱟᱹᱜ ᱥᱟᱸᱜᱮ ᱱᱚᱣᱟ ᱥᱟᱱᱛᱟᱲᱤ ᱛᱮ ᱵᱤᱱᱤᱰ ᱯᱮ ᱮᱢ ᱠᱮᱜᱼᱟ᱾ ᱛᱚ ᱱᱚᱣᱟ ᱠᱷᱚᱱ ᱢᱟᱱᱮ ᱱᱟᱜ ᱟᱵᱚ ᱟᱵᱚᱣᱟᱜ ᱜᱮ ᱱᱚᱣᱟ ᱫᱚ ᱨᱟᱹᱥᱠᱟᱹ ᱠᱟᱱᱟ᱾ ᱱᱤᱛᱚᱜ ᱱᱤᱭᱟᱹ ᱥᱮᱨᱢᱟ ᱡᱩᱫᱤ ᱱᱚᱝᱠᱟ ᱱᱟᱦᱟᱜ ᱵᱚᱱ ᱧᱮᱞᱚᱜ ᱠᱟᱱᱟ, ᱱᱚᱰᱮ ᱯᱟᱞᱮᱱ ᱚᱠᱟ ᱪᱟᱵᱟᱭᱮᱱ ᱠᱚ, ᱵᱟᱠᱷᱟᱱ ᱫᱚ ᱚᱱᱠᱟ ᱦᱮᱡ ᱛᱚᱨᱟ ᱨᱮᱢᱟ ᱧᱮᱞ ᱠᱮᱫ ᱠᱚᱣᱟᱧ 200-300 ᱜᱟᱱ ᱱᱚᱝᱠᱟ ᱜᱤᱫᱽᱨᱟᱹ ᱠᱚ ᱧᱮᱞᱚᱜ ᱠᱟᱱ ᱛᱟᱦᱮᱸᱫ᱾ ᱢᱟᱱᱮ ᱯᱮᱨᱮᱱᱴᱥ ᱠᱚ, ᱥᱟᱱᱛᱟᱲ ᱯᱮᱨᱮᱱᱴᱥ ᱠᱚ᱾ ᱟᱫᱚ ᱱᱚᱝᱠᱟ ᱜᱮ ᱱᱤᱭᱟᱹ ᱡᱮᱠᱷᱟ ᱱᱤᱱᱟᱹᱜ ᱵᱚᱱ ᱥᱟᱸᱜᱮ ᱟᱠᱟᱱᱟ, ᱟᱨ ᱡᱮᱠᱷᱟ ᱛᱮ ᱚᱱᱟ ᱨᱮᱭᱟᱜ ᱵᱟᱨ ᱫᱚᱲ ᱵᱚᱱ ᱥᱟᱸᱜᱮᱜᱼᱟ, ᱚᱱᱟ ᱟᱨᱦᱚᱸ ᱟᱨ ᱡᱮᱠᱷᱟ ᱛᱮ ᱯᱮ ᱫᱚᱲ ᱵᱚᱱ ᱥᱟᱸᱜᱮᱜᱼᱟ, ᱚᱱᱠᱟ ᱫᱚ ᱥᱟᱸᱜᱮ ᱞᱮᱱᱠᱷᱟᱱ ᱟᱵᱚᱣᱟᱜ ᱜᱮ ᱱᱟᱦᱟᱜ ᱥᱩᱵᱤᱫᱷᱟ ᱫᱚ ᱦᱩᱭᱩᱜᱼᱟ᱾ ᱢᱟᱱᱮ ᱟᱵᱚ ᱡᱟᱦᱟᱸ ᱵᱚᱱ ᱧᱟᱢ ᱠᱟᱱ ᱫᱚ ᱠᱷᱟᱹᱞᱤ ᱨᱚᱲ ᱜᱮᱵᱚᱱ ᱨᱚᱲᱮᱫᱼᱟ, ᱪᱮᱫ ᱢᱟᱭᱱᱚᱨᱤᱴᱤ ᱞᱮᱝᱜᱩᱭᱮᱡᱽ ᱥᱮ ᱥᱮᱠᱮᱱᱰ ᱞᱮᱝᱜᱩᱭᱮᱡᱽ ᱵᱚᱱ ᱧᱟᱢ ᱠᱟᱱᱟ ᱟᱵᱚᱣᱟᱜ ᱳᱰᱤᱥᱟ ᱨᱟᱡᱽᱡᱚ ᱨᱮ᱾ ᱛᱚ ᱟᱫᱚ ᱥᱚᱨᱠᱟᱨ ᱴᱷᱮᱱ ᱞᱟᱹᱭ ᱢᱟᱵᱚᱱ ᱞᱟᱹᱭᱮᱫᱼᱟ ᱡᱮ ᱱᱚᱣᱟ ᱢᱟᱱᱭᱚᱛᱟ ᱮᱢᱟ ᱞᱮᱯᱮ ᱥᱮ ᱥᱮᱠᱮᱱᱰ ᱞᱮᱝᱜᱩᱭᱮᱡᱽ ᱟᱞᱮ ᱯᱮ᱾ ᱟᱫᱚ ᱡᱩᱫᱤ ᱩᱱᱤ ᱮᱢᱟ ᱵᱚᱱᱟᱭ ᱟᱨ ᱧᱮᱞ ᱨᱩᱣᱟᱹᱲ ᱵᱚᱱᱟᱭ, ᱟᱵᱚ ᱫᱚ ᱩᱠᱩᱨᱤᱡ ᱛᱤᱱᱟᱹᱜ ᱥᱮᱪᱮᱫᱤᱭᱟᱹ ᱠᱚ ᱪᱮ ᱛᱤᱱᱟᱹᱜ ᱫᱚ ᱠᱩᱥᱤ ᱠᱟᱱᱟ ᱠᱚ ᱪᱮ ᱨᱟᱹᱥᱠᱟᱹ ᱠᱟᱱᱟ ᱠᱚ, ᱛᱤᱱᱟᱹᱜ ᱠᱚ ᱚᱞᱚᱜ ᱠᱟᱱᱟ ᱥᱟᱱᱛᱟᱲ ᱛᱮ ᱜᱤᱫᱽᱨᱟᱹ ᱠᱚ, ᱚᱱᱟ ᱡᱩᱫᱤ ᱵᱟᱠᱚ ᱧᱮᱞ ᱧᱟᱢ ᱵᱚᱱ ᱠᱷᱟᱱ ᱪᱤᱠᱟᱹ ᱛᱮᱠᱚ ᱮᱢᱟ ᱵᱚᱱᱟ? ᱟᱫᱚ ᱱᱚᱝᱠᱟ ᱜᱮ ᱡᱩᱫᱤ ᱟᱵᱚ ᱥᱟᱸᱜᱮ ᱟᱵᱚᱱ ᱟᱵᱚ ᱟᱵᱚ ᱛᱮᱜᱮ, ᱮᱱᱠᱷᱟᱱ ᱫᱚ ᱚᱱᱟ ᱫᱚ ᱟᱵᱚᱣᱟᱜ ᱠᱟᱹᱢᱤ ᱧᱮᱞ ᱛᱮᱜᱮ ᱩᱱᱟᱹᱜ ᱫᱚ ᱠᱚᱥᱴᱚ ᱵᱟᱭ ᱦᱩᱭ ᱟᱵᱚᱱᱟ᱾ ᱯᱟᱞᱮ ᱟᱵᱚᱣᱟᱜ ᱱᱚᱣᱟ ᱚᱞ ᱛᱚᱞ ᱛᱮᱜᱮ ᱟᱵᱚ ᱵᱚᱱ ᱛᱚᱸᱜᱮ ᱠᱚᱜ ᱠᱷᱟᱱ ᱫᱚ, ᱥᱟᱸᱜᱮᱜ ᱠᱷᱟᱱ ᱵᱚᱱ, ᱥᱚᱨᱠᱟᱨ ᱱᱤᱦᱟᱹᱛᱤ ᱵᱮᱸᱜᱮᱫ ᱟᱵᱚᱱᱟᱭ᱾ ᱟᱵᱚ ᱱᱟᱥᱮᱱᱟᱜ ᱠᱟᱛᱷᱟ ᱞᱟᱹᱭ ᱛᱮᱜᱮ ᱟᱡ ᱮ ᱟᱸᱡᱚᱢ ᱛᱟᱵᱚᱱᱟ᱾ ᱟᱫᱚ ᱟᱹᱰᱤ ᱠᱩᱥᱤ ᱵᱩᱡᱷᱟᱹᱜ ᱠᱟᱱᱟ᱾ ᱟᱨ ᱤᱧ ᱫᱚ ᱱᱤᱱᱟᱹᱜ ᱠᱟᱛᱷᱟ ᱫᱚᱧ ᱫᱚᱦᱚᱭᱟ, ᱮᱴᱟᱜ ᱠᱟᱛᱷᱟ ᱠᱚᱢᱟ ᱵᱟᱹᱧ ᱫᱚᱦᱚᱭᱟ᱾ ᱟᱨ ᱡᱟᱦᱟᱸ ᱜᱮᱯᱮ ᱚᱞᱚᱜ ᱠᱟᱱᱟ, UG standard ᱤᱭᱟᱹ ᱠᱚ ᱱᱟᱦᱟᱜ ᱱᱤᱭᱟᱹ ᱡᱮᱠᱷᱟ ᱯᱮ ᱮᱰᱢᱤᱥᱚᱱᱚᱜ ᱠᱟᱱᱟ, ᱵᱟᱠᱷᱟᱱ ᱫᱚ ᱟᱨᱦᱚᱸ ᱡᱟᱦᱟᱱᱟᱜ ᱠᱚ ᱮᱰᱢᱤᱥᱚᱱᱚᱜᱼᱟ, ᱚᱱᱟ ᱞᱟᱹᱭ ᱟᱠᱚ ᱯᱮ ᱛᱟᱵᱚᱱ᱾ ᱟᱨ ᱟᱯᱮ ᱦᱚᱸ ᱡᱟᱦᱟᱱᱟᱜ ᱱᱟᱣᱟ ᱛᱮᱯᱮ ᱮᱰᱢᱤᱥᱚᱱ, ᱱᱤᱛᱚᱜ ᱢᱟ ᱪᱟᱹᱞᱩ ᱟᱠᱟᱱᱟ ᱮᱯᱞᱟᱭ ᱠᱚ, ᱯᱟᱞᱮᱱ ᱯᱮ ᱠᱚᱨᱟᱣ ᱠᱮᱫ ᱜᱮᱭᱟ᱾ ᱟᱫᱚ ᱠᱚᱞᱮᱡᱽ ᱨᱮ ᱡᱟᱦᱟᱱᱟᱜ ᱱᱤᱛᱚᱜ ᱫᱚ ᱱᱚᱣᱟ ᱱᱚᱨᱛᱷ ᱤᱭᱩᱱᱤᱵᱷᱟᱨᱥᱤᱴᱤ, ᱱᱤᱛᱚᱜ MAC GD university ᱨᱮ, ᱡᱟᱦᱟᱸ ᱚᱱᱟ ᱟᱱᱰᱟᱨ ᱨᱮ ᱡᱟᱦᱟᱸ ᱠᱚᱞᱮᱡᱽ ᱜᱮ ᱢᱮᱱᱟᱜᱼᱟ, ᱡᱚᱛᱚ ᱠᱚᱞᱮᱡᱽ ᱨᱮ ᱥᱟᱱᱛᱟᱲᱤ MIL ᱞᱮᱠᱟᱛᱮ ᱱᱟᱦᱟᱜ ᱦᱩᱭ ᱟᱠᱟᱱᱟ᱾ ᱟᱫᱚ ᱱᱮᱦᱚᱨ ᱠᱟᱹᱱᱟᱹᱧ ᱡᱚᱛᱚ ᱠᱚᱜᱮ MIL ᱫᱚ ᱟᱵᱚᱣᱟᱜ ᱥᱟᱱᱛᱟᱲᱤ ᱛᱮᱜᱮ ᱫᱚᱦᱚᱭ ᱯᱮ, ᱮᱱᱠᱷᱟᱱ ᱫᱚ ᱥᱟᱸᱜᱮ ᱟᱵᱚᱱ, ᱥᱟᱸᱜᱮ ᱞᱮᱱᱠᱷᱟᱱ ᱵᱚᱱ ᱤᱱᱠᱟᱹ ᱤᱱᱠᱟᱹ ᱛᱮᱜᱮ ᱟᱵᱚ ᱱᱤᱭᱟᱹ ᱡᱮᱠᱷᱟ ᱵᱚᱱ ᱡᱟᱦᱟᱸ ᱛᱤᱱᱟᱹᱜ ᱵᱚᱱ ᱫᱚᱦᱚ ᱫᱟᱲᱮᱭᱟᱜᱼᱟ, ᱛᱟᱨᱯᱚᱨᱮ ᱟᱨ ᱡᱮᱠᱷᱟ ᱩᱱᱠᱩ ᱠᱚᱵᱚᱱ ᱞᱟᱹᱭ ᱟᱠᱚᱣᱟ, ᱚᱱᱠᱟ ᱚᱱᱠᱟᱛᱮ ᱠᱚᱞᱮᱡᱽ ᱠᱚᱨᱮ ᱦᱚᱸᱵᱚᱱ ᱥᱟᱸᱜᱮ ᱞᱮᱱᱠᱷᱟᱱ ᱫᱚ ᱟᱵᱚᱣᱟᱜ ᱜᱮ ᱱᱟᱦᱟᱜ ᱥᱩᱵᱤᱫᱷᱟ ᱦᱩᱭᱩᱜᱼᱟ᱾ ᱟᱨ ᱵᱟᱠᱷᱟᱱ ᱫᱚ ᱢᱮᱱ ᱢᱟᱵᱚᱱ ᱢᱮᱱᱮᱜᱼᱟ ᱟᱨ ᱠᱟᱹᱢᱤ ᱠᱟᱛᱮ ᱫᱚ ᱵᱟᱵᱚᱱ ᱫᱮᱠᱷᱟᱣᱟ, ᱮᱱᱠᱷᱟᱱ ᱫᱚ ᱡᱟᱦᱟᱸ ᱟᱵᱚ ᱵᱚᱱ ᱧᱟᱢ ᱠᱟᱱᱟ ᱚᱱᱟ ᱫᱚ ᱯᱟᱞᱮ ᱵᱟᱵᱚᱱ ᱧᱟᱢᱟ᱾ ᱮᱱᱠᱷᱟᱱ ᱚᱱᱠᱟ ᱫᱚ ᱪᱮᱫᱟᱜ? ᱢᱮᱱ ᱥᱟᱶᱛᱮ ᱠᱟᱹᱢᱤᱭᱟᱵᱚᱱ, ᱟᱵᱚ ᱜᱮᱵᱚᱱ ᱥᱟᱸᱜᱮ ᱞᱮᱱᱠᱷᱟᱱ ᱪᱮᱫᱟᱜ ᱵᱚᱱ ᱚᱞᱚᱜ ᱠᱟᱱᱟ? ᱟᱨ ᱵᱟᱠᱷᱟᱱ ᱫᱚ ᱱᱤᱛᱚᱜ ᱡᱟᱦᱟᱸ ᱢᱮᱱᱮᱫᱼᱟ ᱵᱚᱱ, ᱟᱹᱰᱤ ᱜᱟᱱ ᱱᱚᱝᱠᱟ ᱜᱮᱵᱚᱱ ᱢᱮᱱ ᱟᱵᱚᱱ ᱥᱮ, ᱥᱟᱱᱛᱟᱲ ᱛᱮ ᱚᱞ ᱞᱮᱠᱷᱟᱱ ᱞᱮ ᱪᱮᱫ ᱞᱮ ᱪᱮᱠᱟᱭᱟ? ᱟᱵᱚ ᱢᱟ ᱪᱟᱹᱠᱨᱤ ᱢᱟ ᱱᱤᱛᱚᱜ ᱵᱟᱹᱪᱩᱜ ᱟᱱᱟ᱾ ᱮᱱᱠᱷᱟᱱ ᱫᱚ ᱥᱟᱸᱜᱮ ᱞᱮᱱᱠᱷᱟᱱ ᱵᱚᱱ, ᱚᱱᱟ ᱥᱚᱨᱠᱟᱨ ᱱᱤᱦᱟᱹᱛ ᱜᱮ ᱵᱮᱸᱜᱮᱫᱟᱜ ᱛᱟᱵᱚᱱᱟ ᱟᱵᱚ ᱞᱟᱹᱜᱤᱫ ᱥᱠᱩᱞ ᱠᱚᱞᱮᱡᱽ, ᱡᱟᱦᱟᱸ ᱫᱚ ᱱᱤᱛᱚᱜ ᱦᱟᱸᱜ ᱧᱟᱢ ᱠᱟᱱᱟ ᱵᱚᱱ, KG ᱠᱷᱚᱱ PG, PG ᱨᱮᱢᱟ ᱢᱮᱱᱟᱜ ᱟᱠᱟᱫᱼᱟ, ᱟᱨ ᱡᱟᱦᱟᱸ ᱚᱱᱟ 6 ᱠᱞᱟᱥ ᱠᱷᱚᱱ ᱱᱤᱛᱚᱜ ᱵᱚᱱ ᱧᱟᱢ ᱠᱟᱱᱟ, 12, ᱦᱳᱭ, ᱢᱟᱱᱮ +2 ᱦᱟᱹᱵᱤᱡ ᱛᱮ᱾ ᱡᱩᱫᱤ ᱟᱵᱚ ᱱᱚᱝᱠᱟ ᱜᱮ ᱞᱟᱜᱟᱛᱟᱨ ᱥᱟᱸᱜᱮ ᱠᱷᱚᱱ ᱥᱟᱸᱜᱮ ᱤᱫᱤᱜ ᱟᱵᱚᱱ, ᱮᱱᱠᱷᱟᱱ ᱫᱚ ᱱᱟᱦᱟᱜ ᱥᱚᱨᱠᱟᱨ ᱟᱡ ᱛᱮᱜᱮ ᱱᱟᱦᱟᱜ ᱚᱱᱟ ᱫᱚ ᱢᱮᱫ ᱞᱩᱛᱩᱨ ᱟᱵᱚᱱ ᱛᱮ ᱚᱱᱟ ᱨᱮᱭᱟᱜ ᱢᱟᱱᱭᱚᱛᱟ, ᱚᱱᱟ ᱟᱵᱚᱣᱟᱜ ᱵᱷᱟᱥᱟ ᱨᱮᱭᱟᱜ, ᱯᱟᱹᱨᱥᱤ ᱨᱮᱭᱟᱜ ᱢᱟᱱᱭᱚᱛᱟ ᱦᱚᱸᱭ ᱮᱢᱟ ᱵᱚᱱᱟ, ᱟᱨ ᱟᱵᱚ ᱞᱟᱹᱜᱤᱫ ᱡᱟᱦᱟᱸ ᱚᱞᱚᱜ ᱥᱟᱱᱟᱭᱮᱫ ᱵᱚᱱᱟ, ᱚᱱᱟ ᱥᱠᱩᱞ ᱠᱚᱨᱮ ᱦᱚᱸ ᱜᱚᱴᱟ ᱟᱡ ᱛᱮᱜᱮ ᱱᱟᱦᱟᱜ ᱠᱷᱩᱞᱟᱹᱣ ᱟᱵᱚᱱᱟ᱾ ᱛᱚᱵᱮ ᱡᱚᱛᱚ ᱦᱟᱛᱟᱣ ᱯᱮ ᱛᱟᱵᱚᱱ, ᱡᱟᱦᱟᱸ ᱱᱤᱭᱟᱹ ᱡᱚᱠᱷᱟ ᱯᱮ ᱮᱰᱢᱤᱥᱚᱱᱚᱜ ᱠᱟᱱᱟ +3 ᱨᱮ, ᱠᱚᱞᱮᱡᱽ ᱨᱮ ᱦᱟᱸᱜ MIL ᱞᱮᱠᱟᱛᱮ ᱫᱚᱦᱚᱭ ᱯᱮ ᱛᱟᱵᱚᱱ, ᱟᱨ ᱮᱴᱟᱜ ᱠᱚᱦᱚᱸ ᱞᱟᱹᱭ ᱟᱠᱚ ᱯᱮ᱾ ᱟᱨ ᱚᱱᱟᱨᱥ ᱞᱮᱠᱟ ᱛᱮᱫᱚ ᱦᱟᱸᱜ ᱦᱳᱭ, ᱡᱟᱦᱟᱸᱭ ᱠᱚ ᱡᱩᱫᱤ ᱚᱠᱚᱭ ᱠᱚ ᱵᱟᱯᱮ ᱮᱯᱞᱟᱭ ᱦᱩᱭ ᱟᱠᱟᱱ, ᱱᱤᱛᱚᱜ ᱢᱟ ᱚᱱᱞᱟᱭᱤᱱ ᱮᱯᱞᱟᱭ ᱪᱟᱹᱞᱩ ᱟᱠᱟᱱ ᱜᱮᱭᱟ, 10 ᱛᱟᱹᱨᱤᱠᱷ ᱫᱷᱟᱹᱵᱤᱡ ᱯᱟᱞᱮᱱ ᱦᱟᱸᱜ, ᱱᱚᱣᱟ ᱡᱩᱱ 10 ᱛᱟᱹᱨᱤᱠᱷ ᱫᱷᱟᱹᱵᱤᱡ᱾ ᱛᱚ ᱚᱱᱟᱨᱥ ᱫᱚ ᱫᱚᱦᱚᱭ ᱯᱮ ᱛᱟᱵᱚᱱ, ᱚᱱᱟᱨᱮ ᱟᱵᱚ ᱠᱚ ᱧᱮᱞᱚᱜ ᱠᱟᱱᱟ ᱦᱟᱸᱜ, ᱠᱟᱹᱢᱤ ᱦᱩᱭᱩᱜ ᱜᱮᱭᱟ ᱟᱨ ᱟᱵᱚᱣᱟᱜ ᱨᱟᱥᱛᱟ ᱦᱚᱸ ᱦᱟᱸᱜ ᱠᱚ ᱧᱮᱧᱟᱢ ᱜᱮᱭᱟ᱾ ᱛᱚ ᱢᱮᱱᱟᱜ ᱟᱠᱟᱫᱼᱟ MPC autonomous college ᱵᱟᱨᱤᱯᱚᱫᱟ ᱨᱮ, ᱟᱨ ᱠᱚᱨᱚᱧᱡᱤᱭᱟᱹ ᱚᱴᱳᱱᱚᱢᱟᱥ, ᱟᱨ ᱛᱟᱨᱯᱚᱨᱮ FM autonomous Balasore ᱨᱮ, ᱛᱟᱨᱯᱚᱨᱮ RDS degree college ᱠᱚᱱᱰᱟᱵᱟᱲᱤ ᱨᱮ ᱢᱮᱱᱟᱜ ᱟᱠᱟᱫᱼᱟ, ᱟᱨ UN degree college ᱱᱚᱲᱜᱚᱸᱡᱟ ᱢᱮᱱᱟᱜ ᱟᱠᱟᱫᱼᱟ, MCM degree college ᱚᱱᱟ ᱫᱚ ᱢᱚᱦᱟᱨᱟᱡᱽ ᱵᱟᱨᱤᱯᱚᱫᱟ ᱨᱮᱜᱮ ᱢᱮᱱᱟᱜ ᱟᱠᱟᱫᱼᱟ᱾ ᱡᱩᱫᱤ ᱚᱠᱚᱭ ᱠᱚ ᱚᱱᱟᱨᱥ ᱫᱚᱦᱚ ᱥᱟᱱᱟ ᱯᱮᱭᱟ, ᱮᱱᱠᱷᱟᱱ ᱫᱚ ᱚᱱᱟ ᱠᱚᱞᱮᱡᱽ ᱠᱚᱨᱮ ᱯᱮ ᱮᱯᱞᱟᱭ ᱫᱟᱲᱮᱭᱟᱜᱼᱟ᱾ ᱴᱷᱤᱠ ᱜᱮᱭᱟ ᱛᱟᱵᱚᱱ, ᱟᱫᱚ ᱤᱧ ᱫᱚ ᱱᱤᱝᱠᱟᱹ ᱫᱷᱟᱨᱟ ᱜᱮ ᱨᱚᱲ, ᱦᱳᱭ, ᱱᱤᱱᱟᱹᱜ ᱜᱮ ᱱᱮᱦᱚᱨ ᱜᱮᱭᱟ᱾ ᱟᱪᱪᱷᱟ, ᱱᱩᱠᱤᱱ ᱢᱟ ᱥᱮᱨᱮᱧ ᱧᱮᱞ ᱵᱟᱲᱟ ᱟᱠᱟᱫ ᱠᱤᱱᱟ᱾ ᱟᱫᱚ ᱢᱟ, ᱛᱮᱦᱮᱧ ᱢᱟ ᱯᱮ ᱢᱮᱱᱟ? ᱦᱳᱭ, ᱦᱳᱭ, ᱦᱳᱭ᱾ ᱨᱟᱸᱜᱟᱣ ᱵᱩᱡᱷᱟᱹᱜ ᱠᱟᱱᱟ᱾ ᱮᱱᱠᱷᱟᱱ ᱢᱟ, ᱟᱯᱮ ᱫᱚ ᱵᱟᱝ ᱜᱮ᱾ ᱦᱳᱭ, ᱡᱚᱦᱟᱨ᱾ ᱡᱚᱛᱚ ᱦᱚᱲ ᱵᱟᱯᱮ ᱚᱞ ᱢᱮᱱᱟᱜᱼᱟ ᱛᱟᱢᱟ, ᱨᱚᱲ ᱢᱮᱱᱟᱜᱼᱟ ᱛᱟᱢᱟ, ᱫᱷᱚᱨᱚᱢ ᱢᱮᱱᱟᱜᱼᱟ ᱛᱟᱢᱟ, ᱟᱢ ᱦᱚᱸ ᱢᱮᱱᱟᱜ᱾ ᱫᱷᱚᱨᱚᱢ ᱢᱮᱱᱟᱜᱼᱟ ᱛᱟᱢᱟ, ᱟᱢ ᱦᱚᱸ ᱢᱮᱱᱟᱜ᱾ ᱚᱞᱮᱢ ᱟᱫᱟ ᱞᱮᱨᱮ, ᱨᱚᱲᱮᱢ ᱟᱫᱟ ᱞᱮᱨᱮ, ᱫᱷᱚᱨᱚᱢᱮᱢ ᱟᱫᱟ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫᱟ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱡᱟᱦᱟᱸᱭ ᱫᱚ ᱵᱟᱭ ᱧᱮᱧᱮᱞ, ᱟᱢ ᱜᱮ ᱧᱮᱞ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱪᱮᱫ ᱯᱟᱲᱦᱟᱣ ᱟᱵᱚᱱ, ᱚᱱᱟ ᱨᱮᱭᱟᱜ ᱥᱮᱨᱮᱧ ᱡᱚᱛᱚ ᱦᱚᱲ ᱵᱚᱱ ᱪᱮᱫᱚᱜᱼᱟ᱾ ᱚᱱᱟ ᱥᱮᱨᱮᱧ ᱛᱟᱞᱟ ᱛᱮᱜᱮ ᱟᱡ ᱡᱟᱦᱟᱸᱭ ᱚᱞ ᱦᱚᱴᱚ ᱟᱠᱟᱫ, ᱟᱹᱰᱤ ᱡᱚᱛᱚ ᱮᱦᱚᱵ ᱠᱷᱚᱱ ᱢᱩᱪᱟᱹᱫ ᱠᱟᱛᱷᱟᱭ ᱚᱞ ᱦᱚᱴᱚ ᱟᱠᱟᱫ, ᱛᱚ ᱡᱚᱛᱚ ᱦᱚᱲ ᱱᱮᱦᱚᱨ ᱡᱚᱛᱚ ᱦᱚᱲ ᱵᱚᱱ ᱪᱮᱫᱟ᱾ ᱟᱨ ᱮᱱᱠᱷᱟᱱ ᱜᱮ ᱦᱩᱭᱩᱜ ᱛᱟᱵᱚᱱᱟ᱾ ᱢᱟ ᱛᱚᱵᱮ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱹᱞᱤᱧ ᱵᱟᱠᱷᱨᱟ ᱫᱚ ᱟᱹᱰᱤ ᱢᱟᱨᱟᱝ ᱠᱟᱛᱷᱟ ᱠᱟᱱᱟ᱾ ᱟᱨ ᱱᱚᱝᱠᱟᱱᱟᱜ ᱯᱨᱳᱜᱨᱟᱢ ᱨᱮᱫᱚ ᱯᱷᱟᱥᱴ ᱴᱟᱭᱤᱢ ᱞᱤᱧ ᱮᱴᱮᱱᱰ ᱮᱜᱼᱟ᱾ ᱟᱨ ᱟᱹᱰᱤ ᱥᱟᱸᱜᱮ ᱧᱮᱞ ᱠᱟᱛᱮ ᱟᱹᱰᱤ ᱨᱟᱹᱥᱠᱟᱹ ᱯᱮ ᱨᱚᱲ? ᱛᱟᱦᱞᱮ ᱟᱹᱰᱤ ᱱᱟᱯᱟᱭ ᱠᱟᱛᱷᱟ᱾ ᱟᱨ ᱮᱱᱟᱱ ᱮᱢ ᱢᱮᱱ ᱠᱮᱫ ᱞᱮᱠᱟ ᱠᱤᱱ ᱡᱚᱢᱩᱱᱟ ᱫᱤᱫᱤ ᱛᱟᱹᱠᱤᱱ, ᱱᱤᱛᱚᱜ ᱡᱟᱦᱟᱸ ᱛᱤᱱᱟᱹᱜ ᱢᱮᱱᱟᱜ ᱵᱚᱱᱟ, ᱟᱞᱮ ᱥᱮᱱ ᱢᱟ ᱛᱚ ᱱᱚᱣᱟ ᱠᱷᱚᱱᱟᱜ ᱰᱚᱵᱚᱞ ᱵᱚ ᱚᱞᱚᱜᱼᱟ ᱛᱚ, ᱟᱨᱦᱚᱸ ᱥᱟᱸᱜᱮ ᱵᱚ ᱟᱹᱜᱩ ᱠᱚᱣᱟ ᱛᱚ᱾ ᱴᱷᱤᱠ ᱜᱮᱭᱟ, ᱛᱚ ᱟᱹᱞᱤᱧ ᱦᱚᱸ ᱡᱟᱹᱥᱛᱤ ᱱᱟᱦᱟᱜ ᱵᱟᱹᱞᱤᱧ ᱨᱚᱲᱟ, ᱥᱟᱨ ᱛᱟᱹᱠᱤᱱ ᱠᱤᱱ ᱢᱮᱱ ᱠᱮᱫ ᱞᱮᱠᱟ ᱟᱨᱦᱚᱸ ᱢᱮᱱᱟᱜ ᱠᱚᱜᱮᱭᱟ ᱛᱟᱵᱚᱱ, ᱥᱮᱬᱟ ᱦᱚᱲ ᱠᱚ ᱛᱟᱵᱚᱱ ᱢᱮᱱᱟᱜ ᱠᱚᱣᱟ᱾ ᱛᱚ ᱠᱷᱟᱴᱚ ᱢᱟᱪᱷᱟᱛᱮ ᱟᱹᱞᱤᱧ ᱦᱚᱸ ᱱᱟᱦᱟᱜ ᱞᱤᱧ ᱨᱚᱲ ᱠᱮᱜᱼᱟ᱾ ᱟᱨ ᱛᱚᱵᱮ ᱟᱹᱞᱤᱧ ᱢᱤᱫᱴᱤᱡ ᱥᱮᱨᱮᱧ ᱞᱤᱧ ᱟᱸᱡᱚᱢ ᱟᱯᱮᱭᱟ, ᱦᱮᱸ ᱥᱮ? ᱢᱤᱫᱴᱤᱡ ᱪᱮ ᱵᱟᱨᱭᱟ? ᱵᱟᱨᱭᱟ ᱥᱟᱨ᱾ ᱴᱨᱟᱰᱤᱥᱚᱱᱟᱞ ᱢᱤᱫᱴᱤᱡ, ᱢᱚᱰᱟᱨᱱ ᱢᱤᱫᱴᱤᱡ᱾ ᱵᱟᱥ᱾ ᱱᱚᱝᱠᱟ ᱢᱟ ᱤᱭᱩᱴᱩᱵᱽ ᱠᱚᱨᱮ, ᱤᱭᱟᱹ ᱠᱚᱨᱮ ᱟᱹᱰᱤ ᱵᱚᱱ ᱧᱮᱞ ᱟᱠᱟᱫ᱾ ᱛᱮᱦᱮᱧ ᱫᱚ ᱰᱟᱭᱨᱮᱠᱴ ᱢᱮᱫ ᱛᱮ, ᱵᱟᱪᱮ? ᱠᱩᱥᱤ ᱵᱩᱡᱷᱟᱹᱜ ᱠᱟᱱᱟ ᱛᱚ? ᱦᱳᱭ᱾ ᱚᱛᱮ ᱟᱞᱟᱝ ᱨᱟᱠᱟᱵ ᱥᱟᱨᱮ ᱟᱠᱟᱥ ᱟᱸ᱾ ᱚᱛᱮ ᱟᱞᱟᱝ ᱨᱟᱠᱟᱵ ᱥᱟᱨᱮ ᱚᱛ ᱟᱸ᱾ ᱚᱞ ᱪᱤᱠᱤᱛᱮ ᱚᱭᱚᱜ ᱥᱟᱨᱮ ᱟᱹᱰᱤ ᱨᱟᱹᱥᱠᱟᱹ ᱟᱹᱭᱠᱟᱹᱣ᱾ ᱚᱞ ᱪᱤᱠᱤᱛᱮ ᱚᱭᱚᱜ ᱥᱟᱨᱮ ᱟᱹᱰᱤ ᱨᱟᱹᱥᱠᱟᱹ ᱟᱹᱭᱠᱟᱹᱣ᱾ ᱤ ᱛᱮ ᱟᱲᱟᱝ ᱨᱟᱠᱟᱵ ᱥᱟᱨᱮ ᱤᱥ ᱮ ᱮ᱾ ᱤ ᱛᱮ ᱟᱲᱟᱝ ᱨᱟᱠᱟᱵ ᱥᱟᱨᱮ ᱤᱥ ᱮ ᱮ᱾ ᱨᱟᱹᱜᱷᱩ ᱢᱩᱨᱢᱩ ᱞᱟᱹᱭ ᱟᱠᱟᱫᱼᱟ ᱚᱞᱚᱜ ᱦᱟᱨᱟ ᱵᱩᱨᱩ᱾ ᱨᱟᱹᱜᱷᱩ ᱢᱩᱨᱢᱩ ᱞᱟᱹᱭ ᱟᱠᱟᱫᱼᱟ ᱚᱞᱚᱜ ᱦᱟᱨᱟ ᱵᱩᱨᱩ᱾ ᱩ ᱛᱮ ᱟᱲᱟᱝ ᱨᱟᱠᱟᱵ ᱥᱟᱨᱮ ᱩ ᱪ ᱩ ᱫ ᱩ ᱩ᱾ ᱩ ᱛᱮ ᱟᱲᱟᱝ ᱨᱟᱠᱟᱵ ᱥᱟᱨᱮ ᱩ ᱪ ᱩ ᱫ ᱩ ᱩ᱾ ᱚᱠᱚᱭ ᱚᱠᱟᱨᱮ ᱵᱚ ᱛᱟᱦᱮᱱ ᱨᱮᱦᱚᱸ ᱚᱞ ᱪᱤᱠᱤ ᱵᱚ ᱩᱭᱦᱟᱹᱨ᱾ ᱚᱠᱚᱭ ᱚᱠᱟᱨᱮ ᱵᱚ ᱛᱟᱦᱮᱱ ᱨᱮᱦᱚᱸ ᱚᱞ ᱛᱟᱦᱮᱱ ᱨᱮᱦᱚᱸ ᱟᱵᱚ ᱫᱚ ᱚᱞᱚᱜ ᱯᱟᱲᱦᱟᱣ ᱜᱮ ᱪᱤᱱᱦᱟᱹᱣ ᱵᱚᱱᱟᱭ᱾ ᱛᱚ ᱚᱱᱟ ᱦᱤᱥᱟᱹᱵ ᱛᱮ ᱟᱹᱞᱤᱧ ᱦᱚᱸ ᱦᱩᱰᱤᱧ ᱡᱚᱦᱚᱜ ᱞᱤᱧ ᱪᱮᱫ ᱞᱟᱜ ᱛᱟᱦᱮᱱ, ᱟᱨ ᱱᱤᱛᱚᱝ ᱦᱟᱸᱜ ᱴᱟᱭᱤᱢ ᱵᱟᱹᱞᱤᱧ ᱮᱢ ᱟᱠᱟᱫ ᱛᱮ, ᱛᱚ ᱟᱹᱞᱤᱧ ᱞᱤᱧ ᱢᱟᱱᱮ ᱪᱮᱫᱟ᱾ ᱤᱱᱠᱟᱹᱛᱮ ᱠᱚᱥᱴᱚ ᱢᱚᱥᱴᱚ ᱴᱟᱭᱤᱢ ᱚᱰᱚᱠ ᱠᱟᱛᱮ ᱟᱹᱞᱤᱧ ᱦᱚᱸᱞᱤᱧ ᱪᱮᱫᱚᱜᱼᱟ᱾ ᱟᱨ ᱟᱹᱰᱤ ᱤᱪᱪᱷᱟ ᱦᱚᱸ ᱢᱮᱱᱟᱜ ᱜᱮᱭᱟ, ᱫᱟᱫᱟ ᱛᱟᱹᱠᱤᱱ ᱞᱤᱧ ᱢᱮᱱ ᱟᱠᱟᱫ ᱠᱤᱱ ᱜᱮᱭᱟ, ᱥᱟᱨ ᱛᱟᱹᱠᱤᱱ ᱟᱹᱞᱤᱧ ᱞᱤᱧ ᱪᱮᱫᱚᱜ ᱜᱮᱭᱟ, ᱢᱮᱱ ᱵᱟᱲᱟ ᱟᱠᱟᱫ ᱠᱤᱱ ᱜᱮᱭᱟᱞᱤᱧ᱾ ᱛᱚ ᱴᱟᱭᱤᱢ ᱦᱚᱸ ᱚᱱᱠᱟ ᱟᱹᱰᱤ ᱥᱚᱨᱴ ᱥᱚᱨᱴ ᱛᱟᱦᱮᱱᱟ, ᱛᱚ ᱵᱟᱹᱞᱤᱧ ᱪᱮᱫ ᱫᱟᱲᱮ ᱟᱠᱟᱫ᱾ ᱛᱚ ᱟᱹᱞᱤᱧ ᱦᱚᱸ ᱱᱟᱜ ᱪᱮᱫᱚᱜ ᱜᱮᱭᱟᱞᱤᱧ ᱟᱹᱰᱤ ᱞᱟᱜᱮ ᱜᱮ᱾ ᱛᱚ ᱟᱨᱦᱚᱸ ᱱᱚᱝᱠᱟ ᱜᱮ ᱡᱟᱹᱥᱛᱤ ᱱᱚᱝᱠᱟ ᱜᱮ ᱡᱩᱢᱤᱫ ᱵᱚ ᱛᱟᱦᱮᱱᱟ, ᱟᱨᱦᱚᱸ ᱱᱚᱝᱠᱟ ᱜᱮ ᱥᱟᱸᱜᱮ ᱤᱫᱤᱜ ᱟᱵᱚᱱ, ᱤᱱᱟᱹᱠᱷᱟᱱ ᱟᱵᱚ ᱟᱨ ᱢᱤᱫ ᱫᱤᱱ ᱠᱚ ᱪᱤᱱᱦᱟᱹᱣ ᱵᱚᱱ ᱜᱮᱭᱟ᱾ ᱛᱚ ᱟᱨ ᱡᱟᱹᱥᱛᱤ ᱵᱟᱹᱞᱤᱧ ᱨᱚᱲᱟ, ᱢᱟ ᱛᱚᱵᱮ ᱡᱚᱦᱟᱨ ᱜᱮ᱾ ᱟᱪᱪᱷᱟ, ᱴᱷᱤᱠ ᱜᱮᱭᱟ᱾ ᱢᱟ᱾ ᱦᱳᱭ, ᱩᱭᱦᱟᱹᱨ ᱧᱚᱜᱟ ᱠᱤᱱ ᱢᱤᱫ ᱰᱚᱸᱰᱮᱠ, ᱟᱨ ᱱᱚᱣᱟ ᱠᱟᱛᱷᱟ ᱫᱚᱠᱤᱱ ᱫᱚᱦᱚᱭ ᱜᱮᱭᱟ᱾ ᱢᱟᱱᱚᱛᱟᱱ ᱜᱚᱢᱠᱮ ᱠᱚ, ᱢᱟᱱᱚᱛᱟᱱᱤ ᱠᱚ, ᱟᱨ ᱛᱮᱦᱮᱧ ᱱᱚᱣᱟ ᱩᱥᱩᱞ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱜᱚᱢᱠᱮ ᱠᱚ, ᱟᱨ ᱤᱧᱟᱹᱜ ᱞᱟᱛᱟᱨ ᱨᱮ ᱫᱩᱲᱩᱵ ᱟᱠᱟᱱ ᱫᱟᱫᱟ, ᱢᱟᱹᱭ, ᱦᱚᱯᱚᱱ ᱠᱚ, ᱟᱨ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱟᱸᱡᱚᱢ ᱯᱮ ᱛᱟᱵᱚᱱ ᱡᱚᱛᱚ ᱜᱮ ᱱᱟᱥᱮᱱᱟᱜ ᱱᱚᱛᱮ ᱦᱮᱡ ᱧᱚᱜᱚᱜ ᱯᱮ᱾ ᱟᱫᱚ ᱛᱮᱦᱮᱧ ᱱᱚᱝᱠᱟ ᱜᱮ ᱟᱹᱰᱤᱜᱟᱱ ᱫᱟᱬᱟ ᱢᱟᱵᱚᱱ ᱫᱟᱬᱟᱱ ᱠᱟᱱ ᱜᱮᱭᱟ, ᱟᱭᱢᱟ ᱡᱟᱭᱜᱟ ᱨᱮ ᱚᱞᱚᱜ ᱯᱟᱲᱦᱟᱣ ᱦᱚᱸ ᱪᱟᱞᱟᱜ ᱠᱟᱱ ᱜᱮᱭᱟ᱾ ᱟᱫᱚ ᱚᱞᱪᱤᱠᱤ ᱤᱫᱤ ᱠᱟᱛᱮ ᱡᱮᱦᱮᱛᱩ ᱠᱟᱛᱷᱟ ᱦᱤᱡᱩᱜ ᱠᱟᱱᱟ, ᱟᱫᱚ ᱚᱱᱟᱛᱮ ᱠᱷᱟᱴᱚ ᱫᱷᱟᱨᱟ ᱟᱹᱞᱤᱧ ᱦᱚᱸ ᱞᱟᱹᱭ ᱥᱟᱱᱟᱭᱮᱫ ᱞᱤᱧᱟ᱾ ᱟᱫᱚ ᱥᱟᱱᱟᱢ ᱠᱚᱜᱮ ᱯᱮ ᱵᱟᱲᱟᱭᱟ, ᱵᱷᱟᱨᱚᱛ ᱥᱚᱨᱠᱟᱨ ᱱᱚᱣᱟ ᱥᱟᱱᱛᱟᱲᱤ ᱯᱟᱹᱨᱥᱤ ᱫᱚ 8 ᱥᱤᱰᱩᱞ ᱨᱮ ᱥᱮᱞᱮᱫ ᱮᱱ ᱛᱟᱭᱚᱢ ᱨᱮᱦᱚᱸ ᱱᱤᱛᱚᱜ ᱫᱷᱟᱹᱨᱤᱡ ᱨᱮᱦᱚᱸ ᱚᱞᱚᱜ ᱯᱟᱲᱦᱟᱣ ᱨᱮ ᱪᱮᱫᱟᱜ ᱵᱚᱱ ᱛᱟᱭᱚᱢ ᱟᱠᱟᱱᱟ, ᱱᱚᱣᱟ ᱨᱮᱱᱟᱜ ᱢᱤᱫ ᱵᱟᱨ ᱠᱟᱛᱷᱟ ᱞᱟᱹᱞᱟᱹᱭ ᱥᱟᱱᱟᱭᱮᱫ ᱞᱤᱧᱟ᱾ ᱟᱯᱮ ᱫᱚ ᱥᱟᱱᱟᱢ ᱦᱚᱲ ᱵᱚᱱ ᱵᱟᱲᱟᱭ ᱟᱠᱟᱫ ᱜᱮᱭᱟ, ᱪᱟᱞᱟᱣᱮᱱ ᱰᱤᱥᱮᱢᱵᱚᱨ ᱢᱟᱹᱦᱱᱟᱹ ᱨᱮ ᱥᱮ ᱪᱟᱸᱫᱳ ᱨᱮ ᱨᱟᱥᱴᱨᱚᱯᱚᱛᱤ ᱛᱟᱹᱠᱤᱱᱟᱜ ᱛᱤ ᱛᱮ ᱵᱷᱟᱨᱚᱛ ᱨᱮᱱᱟᱜ ᱥᱚᱝᱵᱤᱫᱷᱟᱱ ᱥᱟᱱᱛᱟᱲᱤ ᱚᱞ ᱪᱤᱠᱤ ᱯᱟᱹᱨᱥᱤ ᱛᱮ ᱩᱰᱷᱟᱹᱣ ᱥᱟᱹᱜᱩᱱ ᱠᱮᱫᱟ ᱠᱤᱱ᱾ ᱱᱤᱛᱚᱜ ᱢᱤᱫᱴᱟᱝ ᱥᱮᱬᱟ ᱫᱩᱠ ᱨᱮᱱᱟᱜ ᱠᱷᱚᱵᱚᱨ ᱫᱚ ᱱᱚᱣᱟ ᱠᱟᱱᱟ, NCERT ᱡᱟᱦᱟᱸ ᱵᱷᱟᱨᱚᱛ ᱥᱚᱨᱠᱟᱨ ᱢᱤᱫᱴᱟᱝ ᱡᱟᱦᱟᱸ ᱵᱚᱦᱤ ᱵᱮᱱᱟᱣᱟᱭ ᱟᱨ ᱡᱟᱦᱟᱸ ᱵᱚᱦᱤ ᱛᱮ ᱛᱮᱦᱮᱧ ᱡᱟᱦᱟᱸ ᱫᱤᱥᱚᱢ ᱨᱮ ᱡᱚᱛᱚ ᱢᱟᱥᱴᱟᱨ ᱠᱚ ᱪᱟᱹᱠᱨᱤᱭᱟ, KVS ᱦᱩᱭᱩᱜ, ᱟᱫᱚᱨᱥᱚ ᱦᱩᱭᱩᱜ, ᱮᱠᱞᱚᱵᱽᱵᱚ ᱢᱚᱰᱮᱞ ᱦᱩᱭᱩᱜ, ᱟᱨ ᱵᱟᱝ ᱱᱚᱵᱳᱫᱚᱭ ᱵᱤᱫᱽᱭᱟᱞᱚᱭ ᱦᱩᱭᱩᱜ, ᱱᱚᱣᱟ ᱥᱟᱱᱛᱟᱲᱤ ᱯᱟᱹᱨᱥᱤ ᱞᱟᱹᱜᱤᱫ ᱛᱮ ᱫᱮᱵᱽᱱᱟᱜᱚᱨᱤ ᱞᱤᱯᱤ ᱱᱤᱛᱚᱜ ᱪᱷᱟᱯᱟ ᱪᱟᱞᱟᱜ ᱠᱟᱱᱟ᱾ ᱟᱫᱚ ᱚᱱᱟ ᱡᱩᱫᱤ ᱥᱟᱹᱨᱤᱜᱮ ᱱᱤᱛᱚᱜ ᱪᱷᱟᱯᱟ ᱩᱛᱟᱹᱨᱚᱜᱼᱟ, ᱡᱟᱦᱟᱸ ᱞᱮᱠᱟ 4 ᱛᱟᱹᱨᱤᱠᱷ ᱨᱮ ᱡᱟᱦᱟᱸ ᱞᱮᱠᱟ ᱩᱱᱠᱩᱣᱟᱜ ᱠᱷᱚᱵᱚᱨ ᱠᱷᱚᱱ ᱵᱟᱲᱟᱭ ᱧᱟᱢᱚᱜᱚᱜ ᱠᱟᱱᱟ ᱡᱮ ᱩᱱᱠᱩ ᱡᱩᱫᱤ ᱱᱤᱛᱚᱜ ᱡᱟᱦᱟᱸ ᱵᱩᱦᱤ ᱟᱵᱚ ᱵᱚᱱ ᱯᱟᱲᱦᱟᱣᱟ ᱱᱚᱣᱟ ᱫᱤᱥᱚᱢ ᱨᱮ, ᱜᱚᱴᱟ ᱫᱤᱥᱚᱢ ᱨᱮ, ᱢᱮᱱᱫᱚ ᱱᱚᱣᱟ ᱵᱷᱟᱨᱚᱛ ᱨᱮ ᱡᱟᱦᱟᱸ ᱛᱤᱱᱟᱹᱜ ᱜᱮ ᱥᱴᱮᱴ ᱨᱮ ᱟᱵᱚ ᱵᱚᱱ ᱛᱟᱦᱮᱱ ᱠᱟᱱᱟ ᱥᱟᱱᱛᱟᱲ ᱠᱚ, ᱟᱥᱟᱢ ᱨᱮ ᱦᱩᱭᱩᱜ, ᱳᱰᱤᱥᱟ ᱨᱮ ᱦᱩᱭᱩᱜ, ᱵᱮᱝᱜᱚᱞ ᱨᱮ ᱦᱩᱭᱩᱜ, ᱟᱨ ᱵᱟᱝ ᱡᱷᱟᱲᱠᱷᱚᱸᱰ ᱨᱮ ᱦᱩᱭᱩᱜ, ᱛᱮᱦᱮᱧ ᱱᱚᱣᱟ ᱠᱚ ᱡᱟᱭᱜᱟ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱡᱟᱦᱟᱸ ᱛᱤᱱᱟᱹᱜ ᱥᱟᱱᱛᱟᱲ ᱵᱚᱱ ᱨᱚᱲ ᱠᱟᱱ, ᱥᱟᱱᱛᱟᱲ ᱨᱚᱲ ᱦᱚᱲ ᱠᱚ ᱥᱮ ᱥᱟᱱᱛᱟᱲᱤ ᱯᱟᱹᱨᱥᱤ ᱛᱮ ᱜᱟᱯᱟᱞ ᱢᱟᱨᱟᱜ ᱠᱟᱱ ᱦᱚᱲ ᱠᱚ ᱞᱟᱹᱜᱤᱫ ᱨᱮ ᱥᱮᱬᱟ ᱟᱱᱟᱴ ᱢᱮᱱᱟᱜ ᱟᱠᱟᱫᱟ᱾ ᱱᱚᱣᱟ ᱠᱷᱚᱵᱚᱨ ᱱᱚᱝᱠᱟ ᱡᱩᱫᱤ ᱥᱩᱨ ᱫᱤᱱ ᱨᱮ ᱱᱚᱣᱟ ᱟᱹᱰᱤ ᱞᱟᱜᱮ ᱠᱚ ᱮᱱᱟᱣᱩᱱᱥᱢᱮᱱᱴ ᱞᱟᱜᱟᱫ, ᱡᱩᱫᱤ ᱩᱱᱠᱩ ᱫᱮᱵᱽᱱᱟᱜᱽᱨᱤ ᱛᱮᱜᱮ ᱵᱳᱭ ᱠᱚ ᱪᱷᱟᱯᱟ ᱥᱟᱹᱨᱤ ᱠᱮᱭᱟ, ᱮᱱᱠᱷᱟᱱ ᱚᱞ ᱪᱤᱠᱤ ᱡᱮᱱᱚ ᱥᱮᱫᱟᱭ ᱠᱷᱚᱱ ᱜᱩᱨᱩ ᱜᱚᱢᱠᱮ ᱛᱤᱠᱤᱱᱟᱜ ᱚᱢᱚᱞ ᱠᱷᱚᱱ ᱢᱮᱱᱫᱚ 1925 ᱠᱷᱚᱱ ᱠᱤᱱ ᱜᱚᱜ ᱠᱟᱛᱮ 2026 ᱫᱷᱟᱹᱨᱤᱡ ᱠᱤᱱ ᱥᱮᱴᱮᱨ ᱟᱠᱟᱫᱼᱟ, ᱱᱚᱣᱟ ᱫᱚ ᱫᱷᱩᱲᱤᱥᱟᱛ ᱪᱮ ᱢᱤᱫᱴᱟᱝ ᱦᱟᱥᱟ ᱨᱮ ᱢᱮᱥᱟᱭᱮᱱᱟ᱾ ᱚᱱᱟ ᱠᱷᱟᱹᱛᱤᱨ ᱱᱚᱣᱟ ᱠᱚ ᱪᱮᱛᱟᱱ ᱨᱮᱦᱚᱸ ᱟᱹᱰᱤ ᱪᱮᱸᱜᱷᱟ ᱟᱨ ᱪᱮᱛᱱᱟ ᱟᱵᱚ ᱫᱚᱨᱠᱟᱨ ᱠᱟᱱᱟ᱾ ᱡᱟᱦᱟᱸ ᱛᱤᱱᱟᱹᱜ ᱜᱮ ᱟᱵᱚᱨᱮᱱ ᱨᱟᱡᱽᱟᱹᱨᱤ, ᱨᱟᱡᱽ ᱫᱚᱨᱵᱟᱨᱤᱭᱟᱹ ᱠᱚ ᱵᱷᱮᱡᱟ ᱟᱠᱟᱫ ᱠᱚ, ᱵᱟᱝᱠᱷᱟᱱ ᱨᱟᱡᱽᱟᱹᱨᱤ ᱨᱮ ᱫᱩᱲᱩᱵ ᱟᱠᱟᱱ ᱟᱵᱚᱨᱮᱱ ᱱᱮᱛᱟ ᱠᱚ, ᱢᱚᱱᱛᱨᱤ ᱠᱚ, ᱟᱨ ᱵᱟᱝ ᱮᱢᱮᱞᱮ, ᱮᱢᱯᱤ ᱠᱚ, ᱟᱨ ᱡᱟᱦᱟᱸ ᱛᱤᱱᱟᱹᱜ ᱜᱮ ᱟᱵᱚᱨᱮᱱ ᱜᱟᱹᱠᱷᱩᱲ ᱜᱚᱢᱠᱮ ᱠᱚ ᱢᱮᱱᱟᱜ ᱠᱚᱣᱟ, ᱱᱩᱠᱩ ᱠᱚᱣᱟᱜ ᱟᱹᱭᱩᱨ ᱟᱸᱫᱮ ᱛᱮ ᱟᱨ ᱱᱟᱣᱟ ᱡᱩᱞᱩᱜ ᱠᱟᱱ ᱡᱩᱞᱩᱜ ᱤᱯᱤᱞ ᱢᱮᱱᱫᱚ ᱱᱤᱛᱚᱜ ᱨᱮᱱ ᱡᱩᱣᱟᱹᱱ ᱠᱚ ᱟᱱᱛᱮ ᱚᱞ ᱪᱤᱠᱤ ᱨᱮᱱᱟᱜ ᱟᱨᱦᱚᱸ ᱡᱩᱫᱤ ᱦᱩᱞᱥᱟᱹᱭ ᱥᱮᱸᱜᱮᱞ ᱵᱟᱝ ᱧᱮᱧᱟᱢ ᱧᱚᱜᱼᱟ, ᱮᱱᱠᱷᱟᱱ ᱱᱚᱣᱟ ᱚᱞ ᱪᱤᱠᱤ ᱫᱚ ᱯᱟᱞᱮᱱ ᱤᱬᱤᱡᱚᱜ ᱞᱮᱠᱟ ᱜᱮ ᱟᱴᱠᱟᱨᱚᱜ ᱠᱟᱱᱟ᱾ ᱦᱩᱭ ᱫᱟᱲᱮᱭᱟᱜᱼᱟ ᱟᱵᱚ ᱟᱹᱛᱩ ᱫᱤᱥᱚᱢ ᱨᱮᱵᱚᱱ ᱨᱟᱹᱥᱠᱟᱹᱜ ᱠᱟᱱᱟ, ᱚᱞ ᱪᱤᱠᱤ ᱞᱮ ᱚᱞᱚᱜ ᱠᱟᱱᱟ, ᱚᱞ ᱪᱤᱠᱤ ᱛᱮ ᱟᱥᱲᱟ ᱪᱟᱞᱟᱜ ᱠᱟᱱ ᱛᱟᱞᱮᱭᱟ, ᱛᱚᱵᱮ ᱵᱷᱟᱨᱚᱛ ᱥᱚᱨᱠᱟᱨ ᱡᱟᱦᱟᱸ ᱢᱟᱱᱟᱣ ᱵᱟᱛᱟᱣ ᱨᱮᱫᱚ ᱱᱤᱛᱚᱜ ᱫᱮᱵᱽᱱᱟᱜᱽᱨᱤ ᱟᱹᱰᱤ ᱞᱟᱜᱮ ᱛᱮ ᱦᱤᱡᱩᱜ ᱞᱟᱜᱟᱫ᱾ ᱟᱨ ᱥᱩᱨ ᱫᱤᱱ ᱨᱮ ᱡᱩᱫᱤ ᱱᱚᱣᱟ ᱵᱳᱭ ᱢᱤᱫ ᱫᱷᱟᱣ ᱯᱟᱵᱽᱞᱤᱥ ᱮᱱᱟ ᱟᱨ ᱚᱱᱟ ᱵᱳᱭ ᱨᱮᱱᱟᱜ ᱵᱟᱡᱮᱴ ᱠᱚ ᱫᱚᱦᱚ ᱟᱠᱟᱫ ᱡᱟᱦᱟᱸ ᱞᱮᱠᱟ ᱪᱟᱞᱟᱣᱮᱱ ᱥᱮᱱᱴᱨᱟᱞ ᱵᱟᱡᱮᱴ ᱨᱮ 5000 ᱠᱨᱳᱲ ᱴᱟᱠᱟ ᱨᱮᱱᱟᱜ, ᱟᱨ 5000 ᱠᱨᱳᱲ ᱠᱷᱚᱱ ᱚᱛᱤ ᱠᱚᱢ ᱨᱮ ᱥᱟᱱᱛᱟᱲᱤ ᱯᱟᱹᱨᱥᱤ ᱞᱟᱹᱜᱤᱫ ᱡᱩᱫᱤ 1000 ᱠᱨᱳᱲ ᱦᱚᱸᱵᱚᱱ ᱦᱤᱥᱟᱹᱵᱟ, ᱮᱱᱠᱷᱟᱱ 1000 ᱠᱨᱳᱲ ᱫᱮᱵᱽᱱᱟᱜᱽᱨᱤ ᱢᱮᱱᱠᱷᱟᱱ ᱛᱮᱦᱮᱧ ᱠᱟᱹᱴᱤᱡ ᱪᱩᱞᱩᱝ ᱦᱚᱲ ᱡᱟᱦᱟᱸᱭ ᱢᱮᱱᱟᱜ ᱠᱚᱣᱟ, ᱩᱱᱠᱩᱣᱟᱜ ᱛᱤ ᱪᱩᱯᱩᱫ ᱛᱮ ᱪᱟᱞᱟᱣ ᱡᱚᱝᱟ᱾ ᱚᱱᱟᱛᱮ ᱥᱟᱱᱛᱟᱲᱤ ᱯᱟᱹᱨᱥᱤ ᱞᱟᱹᱜᱤᱫ ᱛᱮ ᱱᱚᱣᱟ ᱢᱤᱫᱴᱟᱝ ᱥᱮᱬᱟ ᱟᱱᱟᱴ ᱠᱟᱱᱟ᱾ ᱚᱱᱟᱛᱮ ᱥᱟᱱᱟᱢ ᱵᱚᱭᱦᱟ ᱟᱨ ᱢᱤᱥᱤ ᱠᱚ ᱟᱨ ᱡᱟᱦᱟᱸ ᱛᱤᱱᱟᱹᱜ ᱜᱮ ᱢᱟᱹᱭ ᱟᱨ ᱵᱟᱹᱵᱩ ᱠᱚ, ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱢᱟ ᱮᱱᱠᱷᱟᱱ ᱟᱹᱛᱩ ᱟᱹᱛᱩ ᱨᱮ ᱟᱯᱮ ᱦᱚᱸ ᱦᱩᱞ ᱥᱮᱸᱜᱮᱞ ᱵᱟᱹᱭ ᱵᱟᱹᱭ ᱛᱮ ᱫᱩᱥᱨᱟᱹ ᱡᱮᱨᱮᱫ ᱦᱩᱭ ᱟᱵᱚᱱᱟ᱾ ᱟᱹᱛᱩ ᱟᱹᱛᱩ ᱠᱷᱚᱱ ᱥᱟᱸᱫᱮᱥ ᱥᱟᱠᱟᱢ ᱨᱟᱡᱽ ᱫᱚᱨᱵᱟᱨ ᱛᱮ ᱥᱮᱴᱮᱨ ᱦᱩᱭ ᱟᱵᱚᱱᱟ᱾ ᱥᱮ ᱛᱮᱦᱮᱧ ᱫᱤᱞᱞᱤ ᱞᱮᱠᱟᱱ ᱡᱟᱭᱜᱟ ᱛᱮ ᱟᱵᱚ ᱦᱚᱸ ᱟᱵᱚᱣᱟᱜ ᱛᱟᱹᱨᱤ ᱛᱮ ᱠᱚᱞᱚᱢ ᱛᱟᱠᱚᱛ ᱛᱮ ᱟᱵᱚ ᱦᱚᱸ ᱢᱤᱫ ᱫᱷᱟᱣ ᱞᱟᱹᱲᱦᱟᱹᱭ ᱦᱩᱭ ᱟᱵᱚᱱᱟ᱾ ᱟᱨ ᱢᱤᱫᱴᱟᱝ ᱨᱟᱹᱥᱠᱟᱹ ᱨᱮᱱᱟᱜ ᱠᱷᱚᱵᱚᱨ ᱠᱟᱱᱟ, ᱡᱟᱦᱟᱸ ᱞᱮᱠᱟ ᱥᱟᱱᱟᱢ ᱦᱚᱲ ᱵᱚᱱ ᱵᱟᱲᱟᱭ ᱟᱠᱟᱫᱼᱟ, ᱢᱚᱭᱥᱩᱨ ᱥᱤᱞ ᱡᱟᱦᱟᱸ ᱠᱚᱨᱱᱟᱴᱚᱠ ᱵᱮᱝᱜᱟᱞᱳᱨ ᱠᱷᱚᱱ ᱢᱤᱫᱴᱟᱝ ᱯᱨᱚᱡᱮᱠᱴ ᱪᱟᱞᱟᱜ ᱠᱟᱱ ᱛᱟᱵᱚᱱᱟ ᱮᱟᱭ ᱨᱮᱱᱟᱜ᱾ ᱵᱟᱲᱟᱭ ᱜᱮᱭᱟᱵᱚᱱ ᱥᱟᱱᱟᱢ ᱦᱚᱲ ᱮᱟᱭ ᱛᱮ ᱪᱮᱫ ᱛᱮᱦᱮᱧ ᱪᱮᱴ ᱡᱤᱯᱤᱴᱤ ᱵᱚᱱ ᱳᱯᱮᱱ ᱞᱮᱠᱷᱟᱱ ᱜᱮ ᱟᱵᱚᱱ ᱵᱟᱲᱟᱭ ᱧᱟᱢ ᱫᱟᱲᱮᱭᱟᱜ ᱠᱟᱱᱟ ᱡᱮ ᱥᱟᱱᱛᱟᱲᱤ ᱢᱟᱱᱮ ᱩᱲᱤᱭᱟᱹ ᱢᱮᱱᱟᱜᱼᱟ, ᱦᱤᱱᱫᱤ ᱢᱮᱱᱟᱜᱼᱟ, ᱟᱨ ᱡᱚᱛᱚ ᱯᱟᱹᱨᱥᱤ ᱢᱮᱱᱟᱜᱼᱟ, ᱛᱚᱵᱮ ᱥᱟᱱᱛᱟᱲᱤ ᱚᱸᱰᱮ ᱵᱟᱝ ᱜᱮ ᱥᱮᱞᱮᱫ ᱟᱠᱟᱱᱟ᱾ ᱚᱸᱰᱮ ᱡᱩᱫᱤ ᱵᱤ ᱥᱮᱞᱮᱫ ᱟᱠᱟᱱᱟ, ᱴᱷᱤᱠ ᱢᱟᱛᱨᱟ ᱨᱮ ᱩᱪᱪᱟᱨᱚᱱ ᱵᱟᱝ ᱦᱮᱡ ᱫᱟᱲᱮᱭᱟᱜ ᱠᱟᱱᱟ, ᱴᱷᱤᱠ ᱢᱟᱛᱨᱟ ᱨᱮ ᱚᱱᱟ ᱨᱮᱱᱟᱜ ᱮᱱᱥᱟᱨ ᱴᱷᱤᱠ ᱫᱷᱟᱨᱟ ᱵᱟᱝ ᱧᱟᱢᱚᱜᱚᱜ ᱠᱟᱱᱟ᱾ ᱚᱱᱟ ᱠᱚ ᱤᱫᱤ ᱠᱟᱛᱮ ᱵᱮᱝᱜᱟᱞᱳᱨ ᱠᱷᱚᱱ ᱢᱤᱫᱴᱟᱝ ᱵᱟᱬᱤᱵᱤᱨ ᱧᱩᱛᱩᱢ ᱛᱮ ᱢᱤᱫᱴᱟᱝ ᱮᱟᱭ ᱯᱨᱚᱡᱮᱠᱴ ᱪᱟᱞᱟᱜ ᱠᱟᱱᱟ, ᱡᱟᱦᱟᱸ ᱨᱮᱱᱟᱜ ᱵᱟᱡᱮᱴ ᱫᱚ ᱢᱮᱱᱟᱜ ᱟᱠᱟᱫᱼᱟ 5 ᱠᱳᱴᱤ ᱴᱟᱠᱟ᱾ ᱟᱨ ᱚᱱᱟ 5 ᱠᱳᱴᱤ ᱨᱮᱱᱟᱜ ᱯᱨᱚᱡᱮᱠᱴ ᱨᱮ ᱥᱟᱱᱟᱢ ᱥᱟᱱᱛᱟᱲ ᱵᱚᱭᱦᱟ ᱢᱤᱥᱤ ᱠᱚ ᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱥᱟᱱᱛᱟᱲᱤ ᱯᱟᱹᱨᱥᱤ ᱪᱮᱛᱟᱱ ᱨᱮ ᱥᱟᱹᱨᱤᱜᱮ ᱫᱩᱞᱟᱹᱲ ᱢᱮᱱᱟᱜᱼᱟ ᱟᱨ ᱥᱟᱹᱨᱤᱜᱮ ᱜᱚᱨᱚᱡᱽ ᱢᱮᱱᱟᱜᱼᱟ, ᱮᱱᱠᱷᱟᱱ ᱫᱮᱞᱟ ᱟᱵᱚ ᱦᱚᱸ ᱢᱮᱥᱤᱱ ᱵᱚᱱ ᱜᱚᱲᱚᱣᱟᱭᱟ, ᱟᱵᱚᱣᱟᱜ ᱯᱟᱹᱨᱥᱤ, ᱟᱵᱚᱣᱟᱜ ᱨᱚᱲ ᱢᱮᱥᱤᱱ ᱟᱵᱚ ᱵᱚᱱ ᱵᱩᱡᱷᱟᱹᱣ ᱦᱚᱪᱚᱭᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱚᱞᱪᱤᱠᱤ ᱵᱚᱱ ᱪᱮᱫ ᱟᱠᱟᱫᱼᱟ, ᱱᱚᱰᱮ ᱴᱨᱟᱱᱥᱠᱨᱤᱯᱴ ᱠᱚ ᱫᱚᱨᱠᱟᱨᱚᱜ ᱠᱟᱱᱟ, ᱢᱮᱱᱫᱚ ᱥᱟᱱᱛᱟᱲᱤ ᱛᱮ ᱡᱟᱦᱟᱸ ᱠᱚ ᱨᱚᱲ ᱠᱟᱜᱼᱟ, ᱚᱱᱟ ᱜᱮ ᱚᱞᱪᱤᱠᱤ ᱛᱮᱵᱚᱱ ᱚᱞᱟ, ᱱᱚᱣᱟ ᱫᱚ ᱴᱨᱟᱱᱥᱠᱨᱤᱯᱴ ᱠᱚ ᱢᱮᱛᱟᱜᱼᱟ᱾ ᱟᱨ ᱢᱤᱫᱴᱟᱝ ᱫᱚ ᱦᱩᱭᱩᱜ ᱠᱟᱱᱟ ᱵᱷᱚᱭᱮᱥ ᱵᱚᱱ ᱮᱢᱟ, ᱡᱟᱦᱟᱸ ᱠᱤ ᱡᱟᱦᱟᱸ ᱵᱚᱱ ᱨᱚᱲ ᱠᱟᱱᱟ ᱫᱳᱭᱱᱚᱱᱫᱤᱱ ᱡᱤᱵᱚᱱ ᱨᱮ, ᱢᱮᱱᱫᱚ ᱫᱤᱱ ᱦᱤᱞᱳᱜ ᱡᱟᱦᱟᱸ ᱵᱚᱱ ᱨᱚᱯᱚᱲ ᱠᱟᱱᱟ ᱥᱮᱛᱟᱜ ᱠᱷᱚᱱ ᱟᱹᱭᱩᱵ ᱫᱷᱟᱹᱨᱤᱡ, ᱱᱤᱭᱟᱹ ᱠᱚᱜᱮ ᱵᱚᱱ ᱨᱚᱲᱟ᱾ ᱱᱚᱝᱠᱟ ᱵᱚᱱ ᱨᱚᱲ ᱠᱷᱟᱱ ᱯᱩᱭᱥᱟᱹ ᱵᱟᱝ ᱵᱚᱱ ᱧᱟᱢᱟ᱾ ᱡᱩᱫᱤ AI project ᱥᱟᱞᱟᱜ ᱡᱚᱲᱟᱣ ᱠᱟᱛᱮ ᱵᱚᱱ ᱠᱟᱹᱢᱤᱭᱟ, ᱮᱱᱠᱷᱟᱱ ᱚᱸᱰᱮ ᱠᱷᱚᱱ ᱴᱟᱠᱟ ᱟᱨᱡᱟᱣ, ᱢᱟᱱᱮ ᱴᱟᱠᱟ ᱦᱚᱸ ᱟᱨᱡᱟᱣ ᱫᱟᱲᱮᱭᱟᱜᱼᱟ᱾ 10 ᱠᱷᱚᱱ 15 ᱢᱤᱱᱤᱴ ᱡᱩᱫᱤ ᱫᱤᱱ ᱜᱟᱱ ᱯᱟᱹᱴᱷᱩᱣᱟᱹ ᱴᱟᱭᱤᱢ ᱮ ᱮᱢᱟ, ᱫᱤᱱ ᱨᱮ 100 ᱴᱟᱠᱟ ᱫᱚ ᱨᱳᱡᱽᱜᱟᱨ ᱫᱟᱲᱮᱭᱟᱜᱼᱟ ᱟᱨᱟᱢ ᱛᱮ᱾ ᱟᱫᱚ ᱚᱱᱟᱛᱮ ᱡᱟᱦᱟᱸᱭ ᱵᱚᱭᱦᱟ ᱢᱤᱥᱤ ᱠᱚ ᱟᱨ ᱡᱟᱦᱟᱸᱭ ᱠᱚ ᱢᱟᱹᱭ ᱟᱨ ᱵᱤᱴᱤ ᱠᱚ AI project ᱨᱮ ᱠᱟᱹᱢᱤ ᱞᱟᱹᱜᱤᱫ ᱵᱚᱱ ᱨᱤᱠᱟᱹᱭᱮᱫᱼᱟ, ᱮᱱᱠᱷᱟᱱ ᱟᱹᱞᱤᱧ ᱥᱟᱞᱟᱜ ᱡᱳᱜᱟᱡᱳᱜᱽ ᱯᱮ, ᱟᱨ ᱵᱟᱝᱠᱷᱟᱱ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱥᱟᱞᱟᱜ ᱡᱳᱜᱟᱡᱳᱜᱽ ᱯᱮ, ᱩᱱᱠᱤᱱ ᱟᱹᱞᱤᱧ ᱞᱤᱝᱠ ᱞᱤᱧ ᱮᱢᱟ ᱠᱤᱱᱟ᱾ ᱟᱨ ᱟᱹᱭᱩᱵ ᱟᱹᱭᱩᱵ ᱵᱮᱲᱟ ᱥᱟᱱᱟᱢ ᱦᱚᱲ ᱚᱱᱟ ᱨᱮ ᱯᱨᱚᱡᱮᱠᱴ ᱨᱮᱠᱚ ᱡᱚᱭᱮᱱ ᱫᱟᱲᱮᱭᱟᱜᱼᱟ ᱟᱨ ᱢᱤᱫ ᱵᱟᱨ ᱯᱩᱭᱥᱟᱹ ᱦᱚᱸ ᱚᱸᱰᱮ ᱠᱷᱚᱱ ᱯᱮ ᱠᱟᱢᱟᱣ, ᱢᱟᱱᱮ ᱟᱨᱡᱟᱣ ᱫᱟᱲᱮᱭᱟᱜᱼᱟ᱾ ᱟᱹᱰᱤ ᱨᱚᱠᱚᱢᱟᱜ ᱥᱩᱵᱤᱫᱷᱟ ᱢᱮᱱᱟᱜ ᱟᱠᱟᱫᱼᱟ᱾ ᱢᱮᱱᱠᱷᱟᱱ ᱥᱟᱹᱨᱤ ᱠᱟᱛᱷᱟ ᱱᱚᱣᱟ ᱠᱟᱱᱟ, ᱚᱞ ᱪᱤᱠᱤ ᱠᱷᱟᱹᱛᱤᱨ ᱡᱟᱦᱟᱸᱭ ᱠᱚ ᱠᱟᱹᱢᱤ ᱠᱟᱱᱟ, ᱩᱱᱠᱩ ᱚᱱᱟ ᱡᱟᱭᱜᱟ ᱨᱮ ᱵᱟᱝ ᱠᱚ ᱥᱮᱴᱮᱨᱚᱜ ᱠᱟᱱᱟ᱾ ᱥᱚᱨᱠᱟᱨ ᱡᱟᱦᱟᱸ ᱡᱟᱭᱜᱟ ᱨᱮ ᱢᱮᱱᱟᱭᱟ, ᱩᱱᱤ ᱥᱚᱨᱠᱟᱨ ᱞᱮᱠᱟᱱ ᱢᱮᱱᱟᱭᱟ᱾ ᱢᱮᱱᱠᱷᱟᱱ ᱱᱟᱹᱭ ᱢᱤᱫ ᱫᱷᱟᱨᱮ ᱛᱮ ᱫᱟᱜ ᱫᱚ ᱞᱤᱸᱡᱤᱜ ᱠᱟᱱᱟ, ᱰᱷᱚᱸᱜᱟ ᱫᱚ ᱜᱷᱩᱴᱩ ᱨᱮ ᱢᱮᱱᱟᱜᱼᱟ᱾ ᱢᱮᱱᱠᱷᱟᱱ ᱰᱷᱚᱸᱜᱟ ᱟᱨ ᱱᱟᱹᱭ ᱨᱮᱱᱟᱜ ᱧᱟᱯᱟᱢ ᱵᱟᱝ ᱦᱩᱭ ᱤᱫᱤ ᱠᱟᱛᱮ ᱱᱚᱣᱟ ᱥᱟᱱᱛᱟᱲᱤ ᱯᱟᱹᱨᱥᱤ ᱵᱤᱠᱟᱥ ᱨᱮᱱᱟᱜ ᱥᱮᱬᱟ ᱟᱱᱟᱴ ᱵᱮᱱᱟᱜ ᱠᱟᱱᱟ᱾ ᱚᱱᱟ ᱠᱷᱟᱹᱛᱤᱨ ᱢᱟ ᱮᱱᱠᱷᱟᱱ ᱟᱯᱮ ᱦᱚᱸ ᱛᱚᱞᱟᱥ ᱟᱨ ᱤᱭᱟᱹ ᱛᱟᱦᱮᱱ ᱯᱮ, ᱚᱠᱟ ᱞᱟᱭᱤᱱ ᱛᱮᱵᱚᱱ ᱪᱟᱞᱟᱜ ᱠᱷᱟᱱ ᱥᱟᱱᱟᱢ ᱦᱚᱲ ᱢᱮᱱᱫᱚ ᱟᱵᱚ ᱮᱴᱟᱜ ᱞᱮᱠᱟ, ᱮᱴᱟᱜ ᱡᱟᱹᱛᱤ ᱡᱟᱦᱟᱸ ᱞᱮᱠᱟ ᱠᱚ ᱟᱹᱥᱩᱞᱚᱜ ᱠᱟᱱᱟ ᱟᱠᱚᱣᱟᱜ ᱯᱟᱹᱨᱥᱤ ᱛᱮ, ᱟᱵᱚ ᱦᱚᱸ ᱟᱵᱚᱣᱟᱜ ᱯᱟᱹᱨᱥᱤ ᱛᱮᱵᱚᱱ ᱟᱹᱥᱩᱞ ᱫᱟᱲᱮᱭᱟᱜᱼᱟ᱾ ᱚᱱᱟᱛᱮ ᱱᱚᱣᱟ ᱢᱤᱫᱴᱟᱝ ᱨᱟᱹᱥᱠᱟᱹ ᱠᱷᱚᱵᱚᱨ ᱠᱟᱱᱟ᱾ ᱛᱚ ᱫᱩᱠ ᱨᱮᱱᱟᱜ ᱠᱷᱚᱵᱚᱨ ᱫᱚ ᱡᱟᱦᱟᱸ NCERT ᱵᱳᱭ ᱡᱩᱫᱤ ᱪᱷᱟᱯᱟ ᱠᱟᱱᱟ, ᱮᱱᱠᱷᱟᱱ ᱟᱵᱚᱱᱟᱜ ᱚᱞ ᱪᱤᱠᱤ ᱫᱷᱩᱲᱤ ᱥᱟᱛᱚᱜᱼᱟ᱾ ᱪᱮ ᱱᱚᱣᱟ ᱫᱚ ᱡᱟᱦᱟᱸ 100 ᱵᱚᱨᱥᱚ ᱡᱟᱦᱟᱸ ᱛᱚᱯᱚᱥᱭᱟ ᱛᱟᱦᱮᱸ ᱠᱟᱱᱟ, ᱚᱱᱟ ᱫᱚ ᱥᱩᱱ ᱨᱮ ᱦᱤᱡᱩᱜᱼᱟᱭ᱾ ᱪᱮᱫᱟᱜ ᱥᱮ NCERT ᱢᱤᱫ ᱫᱷᱟᱣ ᱟᱯᱨᱩᱵᱷ ᱠᱮᱫ ᱠᱷᱟᱱ ᱵᱷᱟᱨᱚᱛ ᱫᱤᱥᱚᱢ ᱨᱮ ᱚᱱᱟ ᱛᱮᱜᱮ ᱪᱟᱞᱟᱜᱼᱟ᱾ ᱟᱨ ᱫᱷᱤᱱᱟᱹᱝ ᱩᱱ ᱥᱚᱢᱚᱭ ᱵᱟᱝ ᱵᱚᱱ ᱢᱮᱱ ᱫᱟᱲᱮᱭᱟᱜᱼᱟ ᱡᱮ ᱵᱟᱝᱟ ᱟᱞᱮ ᱫᱚ ᱚᱞ ᱪᱤᱠᱤ ᱛᱮᱜᱮ ᱞᱮ ᱚᱞᱚᱜᱼᱟ ᱢᱮᱱᱛᱮ᱾ ᱟᱫᱚ ᱱᱚᱣᱟ ᱠᱚ ᱪᱮᱛᱟᱱ ᱨᱮ ᱟᱹᱛᱩ ᱟᱹᱛᱩ ᱠᱷᱚᱱ ᱢᱟᱹᱡᱷᱤ ᱠᱚ ᱟᱱᱛᱮ, ᱯᱟᱹᱴᱷᱩᱣᱟᱹ ᱠᱚ ᱟᱱᱛᱮ, ᱠᱚᱞᱮᱡᱽ ᱠᱚᱨᱮ ᱵᱚᱱ ᱚᱞᱚᱜ ᱠᱟᱱ ᱢᱟᱹᱭ ᱵᱟᱹᱵᱩ ᱠᱚ ᱟᱱᱛᱮ ᱫᱮᱞᱟ ᱵᱚᱱ ᱵᱤᱨᱳᱫᱟ᱾ ᱟᱨ ᱚᱱᱟ ᱫᱚ ᱟᱹᱛᱩ ᱠᱷᱚᱱ ᱜᱮ ᱵᱤᱨᱳᱫ ᱵᱚᱱ ᱮᱦᱚᱵᱟ ᱡᱮ ᱫᱮᱵᱽᱱᱟᱜᱚᱨᱤ ᱛᱮᱫᱚ ᱟᱞᱚ ᱦᱩᱭᱩᱜ ᱢᱟ᱾ ᱡᱩᱫᱤ ᱥᱟᱱᱛᱟᱲᱤ ᱯᱟᱹᱨᱥᱤ ᱞᱟᱹᱜᱤᱫ ᱡᱩᱫᱤ ᱮᱡᱩᱠᱮᱥᱚᱱ ᱥᱤᱥᱴᱮᱢ ᱨᱮ ᱥᱟᱹᱨᱤ ᱜᱮ NEP ᱨᱮ ᱞᱟᱹᱜᱩᱭ ᱜᱮᱭᱟᱭ ᱟᱨ ᱚᱱᱟ ᱚᱞᱨᱮᱰᱤ ᱡᱮᱦᱮᱛᱩ ᱰᱤᱠᱞᱮᱭᱟᱨ ᱟᱠᱟᱫ ᱞᱟᱹᱜᱩᱭ ᱜᱮᱭᱟᱭ, ᱡᱩᱫᱤ ᱥᱟᱱᱛᱟᱲᱤ ᱯᱟᱹᱨᱥᱤ ᱞᱟᱹᱜᱤᱫ ᱫᱚ ᱚᱞ ᱪᱤᱠᱤ ᱜᱮ ᱞᱟᱜᱟᱜ ᱢᱟ ᱟᱨ ᱫᱮᱵᱽᱱᱟᱜᱚᱨᱤ ᱟᱵᱚ ᱠᱚᱴᱷᱳᱨ ᱟᱨ ᱠᱮᱴᱮᱡ ᱛᱮ ᱵᱤᱨᱳᱫ ᱦᱩᱭ ᱟᱵᱚᱱᱟ᱾ ᱢᱟ ᱮᱱᱠᱷᱟᱱ ᱠᱷᱟᱴᱚ ᱥᱟᱸᱫᱮᱥ ᱱᱚᱰᱮ ᱜᱮᱞᱤᱧ ᱛᱷᱩᱠᱟᱹᱢ ᱠᱮᱜᱼᱟ᱾ ᱥᱟᱱᱟᱢ ᱠᱚ ᱡᱚᱦᱟᱨ᱾ ᱢᱟ ᱯᱩᱭᱞᱩ ᱨᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱯᱟᱸᱡᱟ ᱨᱮ ᱤᱧᱟᱹᱜ ᱞᱟᱥᱟᱲᱦᱮᱫ ᱜᱚᱰ ᱡᱚᱦᱟᱨ᱾ ᱥᱟᱶᱛᱮ ᱛᱮᱦᱮᱧ ᱱᱚᱣᱟ ᱥᱤᱛᱩᱝ ᱠᱷᱮᱛ ᱵᱤᱱᱤᱰ ᱢᱩᱪᱟᱹᱫ ᱨᱮ ᱥᱮᱞᱮᱫ ᱟᱠᱟᱱ ᱥᱟᱱᱟᱢ ᱪᱮᱛᱟᱱᱤᱭᱟᱹ ᱠᱚ, ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢ ᱰᱤ ᱢᱟᱪᱮᱛ ᱢᱟᱪᱮᱛᱟᱹᱱᱤ, ᱥᱟᱶᱛᱮ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ ᱨᱮᱱ ᱥᱟᱱᱟᱢ ᱢᱟᱪᱮᱛ ᱢᱟᱪᱮᱛᱟᱹᱱᱤ, ᱥᱟᱶᱛᱮ ᱠᱟᱹᱢᱤᱭᱟᱹ ᱠᱩᱢᱩᱴ ᱠᱚ, ᱟᱨ ᱥᱟᱶ ᱟᱹᱞᱤᱧ ᱥᱟᱶ ᱠᱚ ᱫᱩᱲᱩᱵ ᱟᱠᱟᱱ ᱱᱚᱣᱟ ᱢᱟᱹᱱ ᱢᱟᱹᱪᱤ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱩᱬᱩᱫ ᱛᱟᱞᱢᱟ ᱨᱟᱭᱨᱚᱝᱯᱩᱨ ᱯᱟᱦᱴᱟ ᱥᱮᱫ ᱠᱷᱚᱱ ᱟᱹᱰᱤ ᱜᱩᱱᱢᱟᱱ ᱥᱟᱨᱦᱟᱣ ᱟᱨ ᱡᱚᱦᱟᱨ ᱞᱤᱧ ᱪᱟᱞᱟᱭᱟ᱾ ᱟᱹᱰᱤ ᱨᱟᱹᱥᱠᱟᱹ ᱵᱩᱡᱷᱟᱹᱜ ᱠᱟᱱᱟ, ᱛᱮᱦᱮᱧ ᱳᱰᱤᱥᱟ ᱯᱚᱱᱚᱛ ᱨᱮ ᱟᱥᱮᱠᱟ ᱥᱮᱢᱞᱮᱫ ᱯᱟᱦᱴᱟ ᱥᱮᱫ ᱠᱷᱚᱱ ᱱᱚᱝᱠᱟ ᱜᱮ ᱟᱭᱢᱟ ᱴᱷᱟᱶ ᱨᱮ ᱱᱚᱝᱠᱟᱱᱟᱜ ᱚᱞᱪᱤᱠᱤ ᱵᱤᱱᱤᱰ ᱛᱮᱦᱮᱧ ᱢᱩᱪᱟᱹᱫ ᱢᱟᱦᱟ ᱠᱟᱱᱟ᱾ ᱟᱨ ᱱᱚᱝᱠᱟ ᱡᱚᱛᱚ ᱡᱟᱭᱜᱟ ᱨᱮ ᱟᱞᱮ ᱵᱟᱝᱞᱮ ᱥᱮᱴᱮᱨ ᱫᱟᱲᱮᱭᱟᱜ ᱠᱟᱱ ᱨᱮᱦᱚᱸ, ᱟᱞᱮ ᱨᱮᱱ ᱴᱤᱢ ᱜᱚᱴᱟ ᱠᱚ ᱫᱟᱬᱟᱱ ᱠᱟᱱ ᱜᱮᱭᱟ, ᱱᱚᱝᱠᱟ ᱟᱯᱮ ᱠᱚ ᱦᱤᱨᱤ ᱤᱫᱤᱭᱮᱫ ᱯᱮᱭᱟ᱾ ᱟᱞᱮ ᱦᱚᱸ ᱱᱚᱝᱠᱟ ᱫᱟᱬᱟ ᱫᱟᱬᱟ ᱛᱮᱞᱮ ᱢᱩᱪᱟᱹᱫ ᱟᱠᱟᱱ ᱜᱮᱭᱟ, ᱵᱮᱲᱟ ᱯᱚᱞᱚᱢ ᱟᱠᱟᱱ ᱜᱮᱭᱟ᱾ ᱢᱮᱱᱠᱷᱟᱱ ᱟᱵᱚᱣᱟᱜ ᱡᱟᱦᱟᱸ ᱞᱟᱹᱠᱛᱤ, 365 ᱫᱤᱱ ᱨᱮ ᱡᱩᱫᱤ ᱢᱤᱫ ᱫᱤᱱ ᱦᱤᱞᱳᱜ ᱨᱮᱸᱜᱮᱡ ᱟᱨ ᱛᱮᱛᱟᱝ ᱛᱮ ᱵᱟᱵᱚ ᱛᱟᱦᱮᱱᱟ, ᱮᱱᱠᱷᱟᱱ ᱟᱵᱚ ᱟᱹᱫᱤᱵᱟᱹᱥᱤ ᱨᱮᱭᱟᱜ ᱩᱯᱨᱩᱢ ᱟᱫᱚᱜᱼᱟ᱾ ᱟᱫᱚᱜᱼᱟ ᱥᱮ ᱵᱟᱝᱟ? ᱟᱫᱚᱜᱼᱟ᱾ ᱟᱵᱚᱨᱮᱱ ᱵᱟᱵᱟ ᱛᱤᱞᱠᱟᱹ, ᱥᱤᱫᱩ, ᱠᱟᱹᱱᱦᱩ, ᱪᱟᱸᱫᱽ, ᱵᱷᱟᱭᱨᱳ, ᱱᱩᱠᱩ ᱵᱨᱤᱴᱤᱥ ᱥᱟᱶ ᱚᱱᱟ ᱵᱩᱨᱩ ᱨᱮ ᱞᱟᱹᱲᱦᱟᱹᱭ ᱠᱟᱛᱮ ᱫᱟᱠᱟ ᱛᱮᱛᱟᱝ, ᱫᱟᱜ ᱨᱮᱸᱜᱮᱡ, ᱫᱟᱠᱟ ᱛᱮᱛᱟᱝ, ᱢᱟᱱᱮ ᱫᱟᱜ ᱛᱮᱛᱟᱝ, ᱫᱟᱠᱟ ᱨᱮᱸᱜᱮᱡ, ᱱᱚᱝᱠᱟᱱ ᱦᱟᱨᱠᱮᱛ ᱥᱟᱦᱟᱣ ᱠᱟᱛᱮ ᱱᱩᱠᱩ ᱟᱵᱚ ᱵᱨᱤᱴᱤᱥ ᱠᱚ ᱞᱟᱹᱲᱦᱟᱹᱭ ᱠᱟᱛᱮ ᱟᱵᱚ ᱠᱚ ᱟᱡᱟᱫᱤ ᱟᱠᱟᱫ ᱵᱚᱱᱟ᱾ ᱱᱚᱣᱟ ᱠᱟᱹᱦᱱᱤ ᱯᱮ ᱵᱟᱲᱟᱭ ᱟᱠᱟᱫ ᱥᱮ ᱵᱟᱝ? ᱴᱷᱤᱠ ᱜᱮᱭᱟ? ᱴᱷᱤᱠ ᱜᱮᱭᱟ, ᱛᱚ ᱟᱫᱚ ᱟᱵᱚ ᱦᱚᱸ ᱚᱱᱠᱟ ᱜᱮ ᱢᱤᱫ ᱫᱤᱱ ᱫᱚ ᱥᱟᱦᱟᱣ ᱦᱩᱭ ᱟᱵᱚᱱ ᱜᱮᱭᱟ ᱚᱱᱠᱟ, ᱦᱮᱸ ᱪᱮ? ᱡᱩᱫᱤ ᱟᱵᱚ ᱥᱟᱹᱨᱤᱭᱟᱜ ᱵᱟᱲᱟᱭ ᱥᱟᱱᱟ ᱵᱚᱱᱟ, ᱮᱱᱠᱷᱟᱱ ᱚᱸᱰᱮ ᱨᱮᱸᱜᱮᱡ ᱟᱨ ᱛᱮᱛᱟᱝ, ᱫᱩᱠ ᱟᱨ ᱦᱟᱨᱠᱮᱛ ᱫᱚ ᱚᱸᱰᱮ ᱫᱚ ᱛᱟᱦᱮᱱ ᱜᱮᱭᱟ ᱛᱟᱵᱚᱱ, ᱚᱱᱟ ᱵᱟᱲᱟᱭ ᱠᱟᱜ ᱯᱮ᱾ ᱟᱨ ᱡᱟᱦᱟᱸ ᱨᱮ ᱫᱩᱠ ᱟᱨ ᱦᱟᱨᱠᱮᱛ ᱢᱮᱱᱟᱜᱼᱟ, ᱚᱸᱰᱮ ᱜᱮ ᱥᱟᱠᱥᱮᱥ ᱫᱚ ᱢᱮᱱᱟᱜ ᱟᱠᱟᱫᱼᱟ᱾ ᱱᱚᱣᱟ ᱵᱟᱲᱟᱭ ᱫᱚᱦᱚ ᱠᱟᱜ ᱛᱟᱵᱚᱱ, ᱦᱮᱸ ᱜᱮ? ᱟᱨ ᱡᱟᱦᱟᱸ ᱨᱟᱹᱥᱠᱟᱹ ᱨᱚᱢᱚᱡᱽ ᱯᱮ ᱛᱟᱦᱮᱱ ᱧᱟᱢᱟ, ᱚᱸᱰᱮ ᱫᱚ ᱥᱟᱠᱥᱮᱥ ᱫᱚ ᱵᱟᱭ ᱛᱟᱦᱮᱱᱟ᱾ ᱚᱱᱟ ᱠᱟᱹᱡ ᱵᱟᱲᱟᱭ ᱫᱚᱦᱚ ᱠᱟᱜ ᱯᱮ᱾ ᱮᱱᱠᱷᱟᱱ ᱟᱯᱮ ᱚᱠᱟ ᱯᱮ ᱠᱩᱥᱤᱭᱟᱜᱼᱟ, ᱚᱱᱟ ᱯᱮ ᱵᱟᱪᱷᱟᱣᱟ᱾ ᱥᱟᱠᱥᱮᱥ ᱪᱮ ᱯᱷᱮᱞᱤᱭᱚᱨ, ᱚᱠᱟ ᱯᱮ ᱵᱟᱪᱷᱟᱣᱟ? ᱥᱟᱠᱥᱮᱥ᱾ ᱟᱯᱮᱭᱟᱜ ᱛᱤ ᱨᱮ ᱡᱚᱛᱚᱣᱟᱜ ᱢᱮᱱᱟᱜ ᱟᱠᱟᱫᱼᱟ᱾ ᱦᱩᱭᱱᱟ? ᱛᱚ ᱧᱮᱞ ᱠᱚᱯᱮ, ᱟᱹᱰᱤ ᱜᱟᱱ ᱡᱟᱦᱟᱸ ᱛᱤᱱᱟᱹᱜ ᱠᱚ ᱥᱮᱬᱟ ᱦᱚᱲ ᱟᱠᱟᱱᱟ, ᱩᱱᱠᱩᱣᱟᱜ ᱡᱩᱫᱤ ᱠᱟᱹᱦᱱᱤ ᱵᱚᱱ ᱵᱟᱲᱟᱭᱟ, ᱛᱚ ᱤᱛᱤᱦᱟᱥ ᱵᱚᱱ ᱧᱮᱞᱟ, ᱮᱱᱠᱷᱟᱱ ᱩᱱᱠᱩ ᱟᱹᱰᱤ ᱞᱮᱠᱟᱱ ᱮᱴᱠᱮᱴᱚᱬᱮ, ᱟᱹᱰᱤ ᱞᱮᱠᱟᱱ ᱦᱟᱨᱠᱮᱛ ᱥᱟᱦᱟᱣ ᱠᱟᱛᱮ ᱟᱠᱚ ᱚᱱᱟ ᱞᱟᱯᱷᱟᱝ ᱨᱮᱠᱚ ᱥᱮᱴᱮᱨ ᱟᱠᱟᱱᱟ᱾ ᱟᱨ ᱩᱱᱠᱩ ᱚᱱᱟ ᱧᱮᱞᱛᱮ ᱟᱵᱚ ᱦᱚᱸ ᱚᱱᱠᱟ ᱵᱚᱱ ᱪᱟᱞᱟᱜᱼᱟ, ᱱᱚᱣᱟ ᱤᱧᱟᱹᱜ ᱟᱯᱮ ᱠᱚᱨᱮ ᱟᱨᱫᱟᱥ ᱛᱟᱦᱮᱱ ᱠᱟᱱᱟ᱾ ᱟᱫᱚ ᱡᱟ ᱦᱳ, ᱟᱹᱰᱤ ᱨᱟᱹᱥᱠᱟᱹ ᱵᱩᱡᱷᱟᱹᱜ ᱠᱟᱱᱟ, ᱥᱮᱨᱢᱟ ᱠᱮ ᱥᱮᱨᱢᱟ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮ ᱜᱤᱫᱽᱨᱟᱹ ᱠᱚ ᱥᱟᱸᱜᱮ ᱤᱫᱤᱜ ᱠᱟᱱᱟ᱾ ᱥᱮᱢᱞᱮᱫ ᱦᱚᱸ ᱟᱯᱮ ᱥᱟᱨᱦᱟᱣᱮᱫ ᱯᱮ, ᱱᱩᱭ ᱵᱤᱫᱩ ᱪᱟᱸᱫᱟᱱ ᱚᱞ ᱤᱛᱩᱱ ᱟᱥᱲᱟ ᱥᱟᱨᱦᱟᱣ ᱠᱟᱱᱟᱭ᱾ ᱡᱮ ᱡᱚᱛᱚ ᱥᱮᱨᱢᱟ ᱜᱮ ᱡᱟᱦᱟᱸ ᱵᱚᱱ ᱢᱮᱱ ᱦᱚᱴᱚ ᱠᱟᱜ ᱠᱟᱱᱟ ᱡᱮ ᱠᱟᱞᱚᱢ ᱫᱚ ᱰᱚᱵᱚᱞ, ᱰᱚᱵᱚᱞ, ᱥᱟᱹᱨᱤ ᱛᱮᱜᱮ ᱰᱚᱵᱚᱞᱚᱜ ᱠᱟᱱᱟ᱾ ᱱᱚᱣᱟ ᱠᱷᱟᱹᱛᱤᱨ ᱤᱧ ᱥᱟᱨᱦᱟᱣ ᱠᱟᱱᱟ ᱵᱟᱱᱟᱨ ᱵᱤᱫᱩ ᱤᱛᱩᱱ ᱟᱥᱲᱟ ᱨᱮᱱ ᱩᱱᱠᱩ ᱢᱟᱪᱮᱫ ᱠᱚ ᱟᱨ ᱠᱟᱹᱢᱤᱭᱟᱹ ᱠᱩᱢᱩᱴ ᱠᱚ ᱟᱹᱰᱤ ᱪᱮᱦᱨᱟ ᱱᱚᱰᱮ ᱠᱚ ᱪᱟᱹᱞᱩ ᱟᱠᱟᱫ ᱛᱟᱵᱚᱱ᱾ ᱟᱫᱚᱧ ᱟᱥᱚᱜᱼᱟ ᱡᱮ ᱚᱞ ᱪᱤᱠᱤ 100 ᱥᱮᱨᱢᱟ ᱯᱩᱨᱟᱹᱣ ᱮᱱᱟ, ᱡᱟᱦᱟᱸ ᱠᱩᱠᱢᱩ ᱛᱟᱦᱮᱸ ᱠᱟᱱᱟ, ᱢᱟᱱᱮ 100%, ᱢᱟᱱᱮ ᱡᱚᱛᱚ ᱟᱹᱛᱩ ᱨᱮ, ᱡᱚᱛᱚ ᱚᱲᱟᱜ ᱨᱮ ᱢᱤᱫᱴᱤᱡ ᱚᱞ ᱪᱤᱠᱤ ᱵᱤᱨ ᱵᱚ ᱵᱮᱱᱟᱣ ᱠᱚᱣᱟ, ᱚᱱᱟ ᱱᱟᱦᱟᱜ ᱟᱹᱰᱤ ᱛᱟᱭᱚᱢ ᱜᱮ ᱵᱩᱡᱷᱟᱹᱜ ᱠᱟᱱᱟ᱾ ᱠᱩᱠᱢᱩ ᱱᱚᱣᱟ ᱛᱟᱦᱮᱸ ᱠᱟᱱᱟ, ᱚᱲᱟᱜ ᱨᱮ ᱡᱩᱫᱤ ᱢᱤᱢᱤᱫ ᱦᱚᱲ ᱵᱚᱱ ᱵᱟᱲᱟᱭ ᱠᱮᱭᱟ ᱚᱞᱪᱤᱠᱤ, ᱮᱱᱠᱷᱟᱱ ᱟᱵᱚ ᱚᱲᱟᱜ ᱨᱮ ᱡᱟᱦᱟᱸ ᱛᱤᱱᱟᱹᱜ ᱜᱮ ᱢᱮᱢᱵᱟᱨ ᱢᱮᱱᱟᱜ ᱟᱠᱟᱫ ᱵᱚᱱᱟ, ᱛᱮᱦᱮᱧ ᱚᱸᱰᱮ ᱢᱤᱫᱴᱤᱡ ᱡᱩᱫᱤ ᱢᱤᱫ ᱦᱚᱲ ᱪᱮᱫ ᱠᱚᱜᱼᱟ, ᱮᱱᱠᱷᱟᱱ ᱛᱟᱭᱚᱢ ᱫᱟᱨᱟᱢ ᱱᱚᱝᱠᱟ ᱟᱥᱮᱠᱟ ᱪᱮ ᱱᱚᱰᱮ ᱟᱵᱚ ᱥᱮᱢᱞᱮᱫ ᱪᱮ ᱱᱚᱰᱮ ᱚᱞ ᱤᱛᱩᱱ ᱟᱥᱲᱟ ᱵᱟᱝ ᱥᱮᱴᱮᱨ ᱠᱟᱛᱮ ᱟᱵᱚ ᱚᱲᱟᱜ ᱨᱮᱦᱚᱸ ᱩᱱᱠᱩ ᱢᱤᱫᱴᱤᱡ ᱟᱥᱮᱠᱟ, ᱢᱟᱱᱮ ᱥᱮᱢᱞᱮᱫ ᱪᱮ ᱱᱚᱣᱟ ᱵᱚᱱ ᱢᱮᱱᱟ ᱚᱞ ᱤᱛᱩᱱ ᱟᱥᱲᱟ ᱠᱚ ᱠᱷᱩᱞᱟᱹᱣ ᱫᱟᱲᱮᱭᱟᱜᱼᱟ᱾ ᱟᱨ ᱚᱲᱟᱜ ᱯᱤᱪᱷᱤ ᱢᱤᱫᱴᱤᱡ ᱢᱟᱪᱮᱫ ᱠᱚ ᱵᱮᱱᱟᱣᱟ᱾ ᱛᱚ ᱱᱚᱣᱟ ᱴᱟᱨᱜᱮᱴ ᱛᱟᱦᱮᱸ ᱠᱟᱱᱟ, ᱡᱟ ᱦᱳ ᱡᱟᱦᱟᱱᱟᱜ ᱜᱮᱵᱚᱱ ᱠᱟᱹᱢᱤᱭᱟ, ᱡᱟᱦᱟᱸ ᱛᱤᱥ ᱜᱮᱵᱚᱱ ᱠᱟᱹᱢᱤᱭᱟ, ᱢᱤᱫᱴᱤᱡ ᱞᱚᱠᱠᱷᱚ ᱵᱚ ᱫᱚᱦᱚ ᱠᱟᱜᱼᱟ, ᱴᱟᱨᱜᱮᱴ ᱵᱚ ᱫᱚᱦᱚ ᱠᱟᱜᱼᱟ, ᱦᱮᱸ ᱪᱮ? ᱵᱚᱞ ᱮᱱᱮᱡ ᱠᱚ ᱡᱟᱦᱟᱸᱭ ᱠᱚ ᱪᱟᱞᱟᱜ ᱠᱟᱱᱟ, ᱜᱚᱜᱚᱞ ᱠᱚ ᱪᱟᱞᱟᱜᱼᱟ ᱥᱮ ᱜᱚᱞ ᱦᱚᱪᱚ ᱠᱚ ᱪᱟᱞᱟᱜ ᱠᱟᱱᱟ, ᱞᱟᱹᱭ ᱢᱮᱥᱮ? ᱜᱚᱜᱚᱞ᱾ ᱥᱤᱢ ᱯᱟᱲᱟ ᱡᱟᱦᱟᱸᱭ ᱪᱟᱞᱟᱜ ᱠᱟᱱᱟᱭ, ᱯᱟᱹᱰᱩ ᱜᱮ ᱫᱚ ᱪᱟᱞᱟᱜ ᱠᱟᱱᱟ ᱥᱮ? ᱴᱟᱨᱜᱮᱴ ᱫᱚ ᱯᱟᱹᱰᱩ ᱜᱮ, ᱚᱱᱟ ᱦᱟᱨᱟᱜ ᱥᱮᱫ ᱫᱚ ᱟᱞᱚ ᱵᱚ ᱪᱟᱞᱟᱜ ᱢᱟ, ᱦᱮᱸ ᱪᱮ? ᱛᱚ ᱱᱚᱣᱟ ᱞᱮᱠᱟᱱᱟᱜ ᱩᱭᱦᱟᱹᱨ ᱫᱚᱦᱚ ᱠᱟᱛᱮ ᱢᱤᱫᱴᱤᱡ ᱡᱚᱛᱚᱣᱟᱜ ᱠᱷᱮᱛᱨᱚ ᱨᱮ ᱚᱞᱚᱜ ᱠᱟᱱᱟ, ᱢᱟᱱᱮ ᱫᱚ ᱚᱞ ᱞᱮᱠᱟ ᱛᱮᱜᱮ ᱟᱢ ᱫᱚ ᱤᱱᱠᱟᱢ ᱢᱮ, ᱵᱩᱡᱷᱟᱹᱣ ᱫᱮ? ᱟᱨ ᱚᱞ ᱠᱟᱛᱮ ᱡᱩᱫᱤ ᱟᱢ ᱰᱟᱹᱝᱨᱤ ᱜᱮᱢ ᱜᱩᱯᱤᱭᱟ ᱢᱮᱱᱟ, ᱦᱟᱥᱟ ᱜᱤᱧ ᱴᱟᱲᱮᱭᱟ, ᱮᱱᱠᱷᱟᱱ ᱫᱚᱢ ᱯᱷᱮᱞ ᱮᱱᱟ ᱦᱟᱱᱟ ᱚᱸᱰᱮ ᱜᱮ, ᱦᱮᱸ ᱥᱮ? ᱛᱚ ᱴᱷᱤᱠ ᱜᱮᱭᱟ, ᱚᱞ ᱪᱮᱛᱟᱱ ᱛᱮ ᱟᱵᱚ ᱵᱚᱱ ᱥᱮᱬᱟᱭᱟ, ᱚᱞ ᱜᱮᱵᱚᱱ ᱥᱮᱬᱟᱭᱟ᱾ ᱜᱩᱨᱩ ᱜᱚᱢᱠᱮ ᱚᱞ ᱛᱮᱜᱮ ᱢᱮᱱ ᱠᱮᱜᱼᱟ, ᱚᱞ ᱛᱮᱜᱮ ᱱᱚᱣᱟ ᱫᱷᱟᱹᱨᱛᱤ ᱫᱚᱢ ᱥᱟᱥᱚᱱ ᱫᱟᱲᱮᱭᱟᱜᱼᱟ, ᱚᱞ ᱛᱚᱞ ᱛᱮᱜᱮ, ᱵᱩᱡᱷᱟᱹᱣ? ᱚᱠᱛᱚ ᱛᱟᱦᱮᱸ ᱠᱟᱱᱟ ᱟᱵᱚᱨᱮᱱ ᱵᱤᱨ ᱠᱚ ᱠᱟᱹᱯᱤ ᱠᱷᱟᱸᱰᱟ ᱟᱜᱼᱥᱟᱨ ᱛᱮ ᱞᱟᱹᱲᱦᱟᱹᱭ ᱠᱟᱛᱮ ᱟᱵᱚ ᱠᱚ ᱫᱩᱜ ᱫᱚᱦᱚ ᱞᱮᱫ ᱵᱚᱱᱟ, ᱟᱵᱚᱣᱟᱜ ᱡᱟᱹᱛᱤ ᱥᱟᱶᱛᱟ ᱫᱷᱚᱨᱚᱢ ᱠᱚ ᱵᱟᱧᱪᱟᱣ ᱞᱮᱫᱼᱟ᱾ ᱱᱤᱛᱚᱜ ᱱᱚᱣᱟ ᱚᱠᱛᱚ ᱨᱮᱵᱚ ᱥᱮᱴᱮᱨ ᱟᱠᱟᱱᱟ, ᱟᱵᱚ ᱫᱚ ᱚᱞ ᱛᱮᱜᱮ ᱡᱚᱛᱚ ᱵᱚ ᱵᱟᱧᱪᱟᱣ ᱫᱟᱲᱮᱭᱟᱜᱼᱟ᱾ ᱛᱮᱦᱮᱧ ᱟᱵᱚ ᱵᱟᱵᱟ ᱥᱟᱦᱮᱵᱽ ᱟᱢᱵᱮᱫᱠᱚᱨ ᱡᱟᱦᱟᱸ ᱥᱚᱝᱵᱤᱫᱷᱟᱱᱮ ᱵᱮᱱᱟᱣ ᱦᱚᱴᱚ ᱟᱠᱟᱫ ᱵᱚᱱᱟ, ᱚᱸᱰᱮ ᱟᱹᱫᱤᱵᱟᱹᱥᱤ ᱠᱚ ᱟᱹᱰᱤ ᱜᱟᱱ ᱚᱫᱷᱤᱠᱟᱨᱮ ᱚᱞ ᱦᱚᱴᱚ ᱟᱠᱟᱫᱼᱟ᱾ ᱚᱱᱟ ᱞᱮᱠᱟᱛᱮ ᱟᱵᱚ ᱡᱩᱫᱤ ᱵᱟᱵᱚ ᱚᱞ ᱛᱚᱞᱟ, ᱛᱮᱦᱮᱧ ᱟᱵᱚ ᱡᱩᱫᱤ ᱚᱲᱟᱜ ᱵᱟᱹᱱᱩᱜᱼᱟ, ᱟᱵᱚ ᱟᱹᱛᱩ ᱨᱮ ᱰᱷᱟᱝᱠᱚᱲ ᱠᱷᱟᱨᱟᱯ ᱟᱠᱟᱱᱟ, ᱛᱮᱦᱮᱧ ᱡᱩᱫᱤ ᱠᱟᱹᱯᱤ ᱥᱟᱵ ᱠᱟᱛᱮ ᱵᱚ ᱪᱟᱞᱟᱜᱼᱟ, ᱮᱱᱠᱷᱟᱱ ᱫᱚ ᱡᱮᱞ ᱨᱮᱠᱚ ᱠᱷᱟᱹᱲ ᱵᱚᱱᱟ, ᱥᱮ ᱵᱟᱝ? ᱠᱟᱜᱚᱡᱽ ᱟᱨ ᱠᱚᱞᱚᱢ ᱥᱟᱵ ᱠᱟᱛᱮ ᱡᱩᱫᱤᱢ ᱪᱟᱞᱟᱜᱼᱟ, ᱮᱱᱠᱷᱟᱱ ᱞᱚᱜᱚᱱ ᱛᱟᱢ ᱜᱟᱯᱟ ᱰᱷᱟᱝᱠᱚᱲ ᱡᱩᱫᱟᱹᱜᱼᱟ, ᱥᱮ ᱵᱟᱝ? ᱛᱚ ᱱᱚᱜᱼᱚ ᱱᱟ ᱟᱵᱚ ᱫᱷᱮᱭᱟᱱ ᱵᱚᱱ ᱮᱢᱟ, ᱛᱮᱦᱮᱧ ᱡᱟᱦᱟᱱᱟᱜ ᱜᱮ ᱟᱵᱚ ᱞᱟᱹᱠᱛᱤ ᱛᱟᱦᱮᱱ ᱠᱟᱱᱟ, ᱮᱱᱠᱷᱟᱱ ᱚᱞ ᱛᱚᱞ ᱛᱮᱵᱚ ᱥᱮᱬᱟᱭᱟ, ᱵᱩᱡᱷᱟᱹᱣ? ᱯᱷᱟᱥᱴ ᱠᱟᱹᱢᱤ ᱦᱩᱭᱩᱜ ᱠᱟᱱᱟ ᱚᱯᱷᱤᱥᱤᱭᱟᱞᱤ ᱟᱵᱚ ᱨᱮᱠᱚᱨᱰ ᱡᱟᱦᱟᱸ ᱵᱚᱱ ᱢᱮᱱᱮᱫᱼᱟ, ᱚᱞ ᱛᱚᱞ ᱵᱚ ᱮᱢᱟᱭᱟ ᱩᱱᱤ ᱚᱯᱷᱤᱥᱟᱨ᱾ ᱛᱟᱭᱚᱢ ᱫᱟᱨᱟᱢ ᱡᱩᱫᱤ ᱵᱟᱭ ᱢᱟᱱᱟᱣᱟ, ᱮᱱᱠᱷᱟᱱ ᱫᱚ ᱠᱟᱹᱯᱤ ᱠᱷᱟᱸᱰᱟ ᱟᱜᱼᱥᱟᱨ ᱦᱚᱸ ᱞᱟᱥᱮᱨ ᱦᱩᱭᱩᱜ ᱜᱮᱭᱟ, ᱦᱮᱸ ᱪᱮ? ᱛᱚ ᱱᱚᱣᱟ ᱞᱮᱠᱟᱱᱟᱜ ᱥᱟᱯᱲᱟᱣ ᱟᱵᱚᱣᱟᱜ ᱛᱟᱦᱮᱱ ᱞᱟᱹᱠᱛᱤ ᱠᱟᱱᱟ, ᱡᱮᱦᱮᱛᱩ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤᱭᱟᱜ ᱩᱯᱨᱩᱢ ᱵᱟᱧᱪᱟᱣ ᱞᱟᱹᱜᱤᱫ ᱟᱵᱚᱨᱮᱱ ᱥᱮᱫᱟᱭ ᱦᱟᱯᱲᱟᱢ ᱠᱚ ᱡᱟᱦᱟᱸ ᱨᱟᱭᱨᱤᱛ ᱠᱚ ᱵᱮᱱᱟᱣ ᱟᱠᱟᱫ ᱵᱚᱱᱟ, ᱡᱟᱦᱟᱸ ᱞᱮᱠᱟ ᱠᱚ ᱵᱮᱱᱟᱣ ᱟᱠᱟᱫ ᱵᱚᱱᱟ, ᱚᱱᱟ ᱯᱟᱸᱡᱟ ᱠᱟᱛᱮ ᱟᱵᱚ ᱪᱟᱞᱟᱣ ᱦᱩᱭ ᱟᱵᱚᱱᱟ᱾ ᱥᱮ ᱚᱱᱟ ᱵᱚ ᱦᱤᱲᱤᱧᱟ? ᱞᱟᱹᱭ ᱢᱟᱥᱮ ᱛᱟᱵᱚᱱ᱾ ᱵᱟᱝᱜᱮ᱾ ᱟᱵᱚᱣᱟᱜ ᱱᱤᱛᱚᱜ ᱪᱮᱫ ᱠᱟᱱᱟ? ᱟᱵᱚ ᱮᱱᱮᱡ ᱥᱮᱨᱮᱧ ᱥᱟᱱᱟᱭᱮᱫ ᱵᱚᱱ ᱫᱚ ᱪᱮᱫ ᱛᱮᱵᱚ ᱥᱮᱨᱮᱧ ᱵᱚ ᱪᱟᱹᱞᱩᱭᱟ? ᱚᱱᱟ ᱰᱤᱡᱮ ᱨᱮ ᱪᱮ ᱛᱩᱢᱫᱟᱜ ᱴᱟᱢᱟᱠ? ᱛᱩᱢᱫᱟᱜ ᱴᱟᱢᱟᱠ᱾ ᱵᱷᱟᱹᱜᱤ ᱠᱟᱛᱷᱟ᱾ ᱛᱮᱦᱮᱧ ᱚᱱᱟ ᱛᱩᱢᱫᱟᱜ ᱴᱟᱢᱟᱠ ᱨᱩ ᱛᱮ ᱡᱟᱦᱟᱸ ᱵᱚᱱ ᱮᱱᱮᱡ ᱥᱮᱨᱮᱧ ᱠᱟᱱᱟ, ᱵᱷᱟᱨᱚᱛ ᱥᱚᱨᱠᱟᱨ ᱱᱚᱜᱼᱚ ᱱᱚᱣᱟ ᱡᱤᱱᱤᱥ ᱜᱮ ᱟᱵᱚᱭ ᱟᱭᱰᱮᱱᱴᱤᱯᱷᱟᱭ ᱟᱠᱟᱫ ᱵᱚᱱᱟ᱾ ᱡᱟᱦᱟᱸ ᱪᱮ ᱟᱹᱫᱤᱵᱟᱹᱥᱤ ᱩᱯᱨᱩᱢ ᱠᱟᱱᱟ, ᱩᱱᱠᱩ ᱫᱚ ᱰᱤᱡᱮ ᱛᱮᱫᱚ ᱵᱟᱠᱚ ᱮᱱᱮᱡᱼᱟ, ᱛᱩᱢᱫᱟᱜ ᱴᱟᱢᱟᱠ ᱛᱮᱠᱚ ᱮᱱᱮᱡᱼᱟ, ᱟᱠᱚᱣᱟᱜ ᱫᱷᱚᱨᱚᱢ ᱟᱠᱷᱲᱟ ᱨᱮᱠᱚ ᱮᱱᱮᱡᱼᱟ, ᱱᱚᱜᱼᱚ ᱱᱚᱣᱟ ᱞᱮᱠᱟᱱᱟᱜ ᱩᱯᱨᱩᱢ ᱢᱤᱫᱴᱤᱡ ᱚᱞ ᱠᱟᱛᱮ ᱫᱚᱦᱚ ᱠᱟᱜ ᱨᱮᱠᱚᱨᱰ, ᱵᱩᱡᱷᱟᱹᱣ? ᱟᱨ ᱟᱵᱚ ᱡᱩᱫᱤ ᱟᱠᱚ ᱮᱴᱟᱜ ᱠᱚ ᱞᱮᱠᱟ ᱰᱤᱡᱮ ᱛᱮᱜᱮ ᱵᱚᱱ ᱮᱱᱮᱡᱼᱟ, ᱟᱠᱷᱲᱟ ᱨᱮ ᱵᱟᱝ ᱠᱟᱛᱮ ᱥᱯᱳᱨᱴ ᱜᱚᱰᱟ ᱨᱮᱵᱚᱱ ᱮᱱᱮᱡᱼᱟ, ᱚᱱᱟ ᱛᱮᱫᱚ ᱟᱵᱚᱣᱟᱜ ᱡᱟᱹᱛᱤ ᱟᱨ ᱫᱷᱚᱨᱚᱢ ᱫᱚ ᱵᱟᱭ ᱵᱟᱧᱪᱟᱣᱟ᱾ ᱵᱟᱲᱟᱭ ᱠᱟᱜ ᱛᱚᱵᱮ, ᱟᱵᱚ ᱡᱩᱫᱤ ᱟᱠᱷᱲᱟ ᱟᱨ ᱫᱷᱚᱨᱚᱢ ᱟᱠᱷᱲᱟ ᱮᱱᱮᱡ ᱵᱚᱱ ᱵᱟᱹᱜᱤᱭᱟ, ᱟᱢ ᱢᱟᱱᱟ ᱵᱚᱱ ᱵᱷᱤᱲᱟᱹᱣ ᱢᱟ, ᱫᱤᱱ ᱜᱮ ᱥᱯᱳᱨᱴ ᱜᱚᱰᱟ ᱨᱮᱵᱚᱱ ᱮᱱᱮᱡᱼᱟ, ᱵᱟᱦᱟ ᱦᱚᱸ ᱚᱸᱰᱮ ᱜᱮ, ᱰᱟᱦᱟᱨ ᱚᱸᱰᱮ ᱜᱮ, ᱞᱟᱜᱽᱬᱮ ᱦᱚᱸ ᱫᱚᱝ ᱚᱸᱰᱮ ᱜᱮ, ᱮᱱᱠᱷᱟᱱ ᱟᱵᱚᱣᱟᱜ ᱡᱟᱦᱟᱸ ᱩᱯᱨᱩᱢ ᱢᱮᱱᱟᱜᱼᱟ ᱟᱹᱫᱤᱵᱟᱹᱥᱤ ᱠᱚ, ᱚᱱᱟ ᱫᱚ ᱢᱟᱞᱚᱴᱚᱜᱼᱟ᱾ ᱟᱨ ᱥᱚᱨᱠᱟᱨ ᱱᱚᱣᱟ ᱜᱮ ᱠᱷᱚᱡᱽ ᱠᱟᱱᱟᱭ, ᱥᱟᱱᱛᱟᱲ ᱰᱤᱡᱮ ᱮᱱᱮᱡ ᱯᱮ, ᱥᱯᱳᱨᱴ ᱜᱚᱰᱟ ᱨᱮ ᱮᱱᱮᱡ ᱯᱮ, ᱮᱱᱮᱡ ᱯᱮ ᱱᱟᱜ ᱢᱟ ᱱᱟᱜ ᱱᱚᱝᱠᱟ 5 ᱥᱮᱨᱢᱟ, ᱟᱫᱚ ᱟᱹᱫᱤᱵᱟᱹᱥᱤ ᱠᱷᱚᱱ ᱡᱚᱛᱚ ᱟᱵᱚ ᱩᱯᱨᱩᱢ ᱫᱚ ᱟᱫᱚᱜᱼᱟ᱾ ᱟᱨ ᱟᱵᱚ ᱫᱚ ᱱᱟᱜ ᱚᱱᱟ ᱨᱤᱡᱟᱨᱵᱷ ᱠᱚ ᱪᱟᱵᱟ ᱩᱛᱟᱹᱨᱚᱜ ᱛᱟᱵᱚᱱ, ᱵᱩᱡᱷᱟᱹᱣ? ᱛᱚ ᱱᱚᱣᱟ ᱠᱟᱹᱡ ᱫᱷᱟᱹᱨ ᱪᱩᱛᱨᱟᱹ ᱴᱷᱤᱠᱟᱹᱭ ᱯᱮ ᱛᱟᱵᱚᱱ, ᱦᱮᱸ ᱥᱮ? ᱚᱠᱟ ᱥᱮᱫ ᱛᱮᱵᱚ ᱞᱟᱦᱟᱜ ᱠᱟᱱᱟ ᱟᱨ ᱚᱠᱟ ᱫᱚ ᱟᱵᱚ ᱩᱯᱨᱩᱢ ᱵᱟᱧᱪᱟᱣ ᱚᱠᱟ ᱞᱮᱠᱟᱛᱮ, ᱚᱱᱟ ᱡᱤᱱᱤᱥ ᱠᱚ ᱵᱚᱱ ᱯᱟᱸᱡᱟᱭ ᱢᱟ᱾ ᱟᱨ ᱡᱟᱦᱟᱸ ᱨᱮ ᱩᱯᱨᱩᱢ ᱟᱫᱚᱜᱼᱟ, ᱚᱱᱠᱟ ᱫᱚᱵᱚᱱ ᱵᱟᱹᱲᱤᱡ ᱡᱤᱱᱤᱥ ᱠᱚᱵᱚᱱ ᱵᱟᱹᱜᱤ ᱦᱟᱛᱟᱲᱟ ᱵᱚᱱ, ᱵᱩᱡᱷᱟᱹᱣ? ᱚᱱᱟ ᱚᱠᱟ ᱞᱮᱠᱟᱱ ᱚᱠᱛᱚ ᱨᱮ ᱚᱠᱟ ᱞᱮᱠᱟᱱᱟᱜ ᱵᱮᱵᱚᱦᱟᱨ ᱦᱩᱭᱩᱜᱼᱟ, ᱚᱱᱟ ᱡᱤᱱᱤᱥ ᱵᱚᱱ ᱵᱟᱲᱟᱭ ᱢᱟ, ᱮᱱᱠᱷᱟᱱ ᱜᱮ ᱟᱵᱚᱣᱟᱜ ᱱᱚᱣᱟ ᱡᱟᱹᱛᱤ ᱥᱟᱶᱛᱟ ᱫᱷᱚᱨᱚᱢ ᱡᱚᱛᱚᱣᱟᱜ ᱵᱟᱧᱪᱟᱣᱜᱼᱟ᱾ ᱟᱫᱚ ᱜᱩᱨᱩ ᱜᱚᱢᱠᱮ ᱡᱟᱦᱟᱸᱭ ᱚᱞ ᱟᱠᱟᱫ, ᱚᱞ, ᱨᱚᱲ ᱟᱨ ᱫᱷᱚᱨᱚᱢ, ᱚᱞ ᱢᱟᱲᱟᱝ ᱪᱮ ᱨᱚᱲ ᱢᱟᱲᱟᱝ, ᱪᱮᱫ ᱱᱚᱣᱟ ᱫᱷᱟᱹᱨᱛᱤ ᱨᱮ ᱪᱮᱫ ᱛᱟᱦᱮᱸ ᱠᱟᱱᱟ? ᱨᱚᱲ ᱢᱟᱲᱟᱝ ᱪᱮ ᱚᱞ ᱢᱟᱲᱟᱝ? ᱪᱮᱫ ᱚᱞ ᱫᱚ ᱪᱮᱫ ᱚᱞ ᱯᱮ ᱵᱩᱡᱷᱟᱹᱣᱟ ᱚᱱᱟ ᱫᱚ? ᱚᱞ ᱪᱤᱠᱤ᱾ ᱟᱨ ᱪᱮᱫ ᱚᱞ ᱢᱮᱱᱟᱜᱼᱟ? ᱚᱞ ᱠᱚ? ᱦᱤᱱᱫᱤ, ᱤᱝᱞᱤᱥ᱾ ᱟᱨ? ᱦᱤᱱᱫᱤ, ᱵᱟᱝᱟᱞᱤ᱾ ᱚᱞᱮᱫ ᱫᱚᱵᱚᱱ᱾ ᱪᱮᱫ ᱵᱚᱱ ᱚᱞ ᱵᱟᱦᱟ? ᱵᱟᱝᱟ, ᱚᱱᱟ ᱚᱞ ᱪᱤᱠᱤ ᱢᱟᱲᱟᱝ ᱨᱮ ᱚᱱᱟ ᱫᱚ ᱥᱚᱨᱦᱟᱭ ᱨᱮ᱾ ᱡᱚᱠᱷᱚᱱ ᱚᱛ ᱩᱯᱮᱞ ᱢᱟᱹᱱᱢᱤ ᱥᱤᱨᱡᱚᱱ ᱮᱱᱟ ᱵᱚᱱ, ᱚᱱᱟ ᱚᱱᱚᱞ ᱚᱞ ᱡᱟᱦᱟᱸ ᱵᱚᱱ ᱚᱞᱮᱫ ᱛᱟᱦᱮᱸᱫ, ᱥᱚᱨᱦᱟᱭ ᱠᱚᱨᱮ, ᱦᱮᱸ ᱥᱮ? ᱚᱱᱟ ᱚᱞ ᱫᱚ ᱨᱚᱲ ᱠᱷᱚᱱ ᱦᱚᱸ ᱢᱟᱲᱟᱝ ᱜᱮᱭᱟ ᱥᱮ ᱛᱟᱭᱚᱢ ᱜᱮᱭᱟ? ᱢᱟᱲᱟᱝ ᱜᱮᱭᱟ᱾ ᱢᱟᱲᱟᱝ ᱜᱮᱭᱟ? ᱚᱱᱟ ᱞᱟᱹᱭ ᱯᱮ ᱚᱠᱟ ᱞᱮᱠᱟ ᱨᱮ, ᱨᱤᱥᱟᱨᱪ ᱧᱚᱜ ᱯᱮ ᱟᱯᱮ ᱱᱟ ᱛᱟᱵᱚᱱ, ᱦᱮᱸ ᱥᱮ? ᱚᱱᱟ ᱡᱚᱛᱚ ᱢᱤᱫᱴᱤᱡ ᱨᱤᱥᱟᱨᱪ ᱦᱩᱭ ᱟᱵᱚᱱᱟ, ᱵᱟᱠᱷᱟᱱ ᱡᱚᱛᱚᱣᱟᱜ ᱠᱚ ᱤᱭᱟᱹ ᱪᱟᱵᱟ ᱵᱚᱱᱟ᱾ ᱛᱮᱦᱮᱧ ᱡᱟᱦᱟᱸ ᱚᱞᱚᱜ ᱯᱟᱲᱦᱟᱜ ᱠᱟᱱᱟ ᱠᱚ ᱟᱵᱚᱨᱮᱱ ᱚᱞ ᱪᱤᱠᱤ ᱛᱮ, ᱱᱚᱣᱟ ᱛᱮ ᱪᱮᱫ ᱞᱮᱠᱟ ᱞᱟᱵᱷ ᱵᱚᱱ ᱧᱟᱢᱟ, ᱡᱟᱦᱟᱸ ᱥᱠᱩᱞ, ᱠᱚᱞᱮᱡᱽ, ᱤᱭᱩᱱᱤᱵᱷᱟᱨᱥᱤᱴᱤ ᱞᱮᱵᱮᱞ ᱨᱮ ᱱᱤᱭᱟᱹ ᱥᱮᱨᱢᱟ ᱜᱮ ᱱᱟᱦᱟᱜ ᱛᱟᱵᱚᱱ ᱥᱚᱨᱠᱟᱨ ᱢᱤᱫᱴᱤᱡ ᱵᱟᱛᱟᱣ ᱟᱠᱟᱫ, KG two PG᱾ KG ᱢᱟ ᱪᱟᱹᱞᱩ ᱟᱠᱟᱱ ᱜᱮ, ᱯᱞᱟᱥ 2 ᱫᱷᱟᱹᱵᱤᱡ ᱵᱟᱭ ᱛᱟᱦᱮᱸ ᱠᱟᱱᱟ, ᱢᱟᱱᱮ ᱠᱞᱟᱥ 2, 1 ᱴᱩ 5 ᱛᱟᱦᱮᱸ ᱠᱟᱱᱟ, 6, 7, 8, 9, 10, 11, 12 ᱱᱚᱰᱮ ᱜᱮᱯ ᱛᱟᱦᱮᱸ ᱠᱟᱱᱟ᱾ ᱱᱚᱣᱟ ᱥᱚᱨᱠᱟᱨ ᱱᱟᱦᱟᱜ ᱱᱤᱛᱚᱜ ᱪᱟᱹᱞᱩᱭᱟ᱾ ᱱᱚᱰᱮ ᱱᱟᱦᱟᱜ ᱟᱵᱚ ᱟᱹᱰᱤ ᱜᱟᱱ ᱢᱟᱪᱮᱫ ᱢᱟᱪᱮᱛᱟᱹᱱᱤ ᱠᱚ ᱞᱟᱹᱠᱛᱤᱜᱼᱟ᱾ ᱱᱚᱰᱮ ᱡᱩᱫᱤ ᱟᱵᱚ ᱚᱞᱚᱜ ᱯᱟᱲᱦᱟᱜ ᱦᱚᱲ ᱵᱟᱵᱚ ᱛᱟᱦᱮᱱᱟ, ᱮᱱᱠᱷᱟᱱ ᱱᱚᱣᱟ ᱦᱚᱸ ᱱᱟᱦᱟᱜ ᱠᱚ ᱮᱲᱮ ᱪᱟᱵᱟ ᱵᱚᱱᱟ᱾ ᱚᱠᱚᱭ ᱮᱲᱮ ᱵᱚᱱᱟᱭ? ᱟᱵᱚ ᱥᱩᱨ ᱨᱮ ᱢᱮᱱᱟᱜ ᱠᱚᱣᱟ ᱵᱮᱝᱜᱚᱞ ᱫᱤᱥᱚᱢ ᱥᱟᱱᱛᱟᱲ, ᱟᱨ ᱱᱚᱰᱮ ᱢᱮᱱᱟᱜ ᱠᱚᱣᱟ ᱡᱷᱟᱲᱠᱷᱚᱸᱰ ᱫᱤᱥᱚᱢ ᱥᱟᱱᱛᱟᱲ᱾ ᱜᱟᱯᱟ ᱱᱤᱭᱟᱹ ᱠᱚ ᱥᱮᱱᱟᱜ ᱢᱤᱫᱴᱤᱡ ᱮᱥᱳᱥᱤᱭᱮᱴ ᱯᱨᱚᱯᱷᱮᱥᱚᱨ ᱟᱨ ᱮᱥᱤᱥᱴᱮᱱᱴ ᱯᱨᱚᱯᱷᱮᱥᱚᱨ ᱚᱰᱚᱠ ᱮᱱᱟ ᱵᱷᱮᱠᱮᱱᱥᱤ, PhD ᱤᱱ ᱥᱟᱱᱛᱟᱞᱤ ᱱᱚᱰᱮ ᱫᱚᱨᱠᱟᱨᱚᱜ ᱠᱟᱱᱟ ᱥᱴᱩᱰᱮᱱᱴ ᱠᱚ, ᱡᱟᱦᱟᱸ ᱪᱮ ᱳᱰᱤᱥᱟ ᱱᱤᱛᱚᱜ ᱫᱷᱟᱹᱵᱤᱡ ᱯᱩᱨᱟᱹ ᱱᱤᱞ ᱜᱮᱭᱟ᱾ ᱟᱨ ᱚᱱᱟ ᱥᱤᱴ ᱫᱚ ᱯᱷᱤᱞᱟᱯ ᱜᱮᱭᱟ ᱡᱮ ᱵᱟᱝ ᱥᱚᱨᱠᱟᱨ? ᱤᱭᱩᱱᱤᱵᱷᱟᱨᱥᱤᱴᱤ ᱞᱮᱵᱮᱞ ᱨᱮ ᱯᱟᱲᱦᱟᱣ ᱵᱟᱭ ᱦᱩᱭᱩᱜᱼᱟ, ᱵᱟᱠᱚ ᱛᱟᱦᱮᱱ ᱠᱟᱱ ᱛᱟᱵᱚᱱᱟ ᱯᱨᱚᱯᱷᱮᱥᱚᱨ ᱠᱚ᱾ ᱱᱚᱣᱟ ᱱᱟᱦᱟᱜ ᱠᱚ ᱮᱲᱮ ᱵᱚᱱᱟ ᱚᱠᱚᱭ? ᱡᱷᱟᱲᱠᱷᱚᱸᱰ ᱨᱮᱱ ᱥᱟᱱᱛᱟᱲ ᱟᱨ ᱵᱮᱝᱜᱚᱞ ᱥᱟᱱᱛᱟᱲ᱾ ᱱᱚᱰᱮ ᱜᱩᱨᱩ ᱜᱚᱢᱠᱮ ᱱᱚᱰᱮ ᱵᱮᱱᱟᱣ ᱜᱮ ᱚᱞᱪᱤᱠᱤ, ᱢᱮᱱᱠᱷᱟᱱ ᱦᱟᱱᱛᱮ ᱨᱮ ᱡᱚ ᱠᱟᱛᱮ ᱜᱮᱞᱮ ᱵᱤᱞᱤᱭᱮᱱᱟ᱾ ᱟᱨ ᱩᱱᱠᱩ ᱜᱮᱠᱚ ᱡᱚᱢᱟ ᱱᱤᱛᱚᱜ ᱫᱚ ᱜᱟᱵᱮ ᱠᱚᱫᱚ, ᱵᱩᱡᱷᱟᱹᱣ? ᱟᱵᱚ ᱫᱚ ᱡᱟᱦᱟᱸ ᱵᱚ ᱯᱟᱲᱦᱟᱜ ᱠᱟᱱᱟ, ᱦᱮᱸ ᱥᱮ? ᱟᱫᱚ ᱟᱵᱚ ᱱᱤᱛᱚᱜ ᱵᱚᱱ ᱪᱤᱨᱜᱟᱹᱞᱚᱜᱼᱟ, ᱪᱮᱸᱜᱷᱟᱜ ᱟᱵᱚᱱ, ᱡᱮ ᱟᱵᱚ ᱦᱚᱸ ᱱᱚᱰᱮ ᱥᱟᱱᱛᱟᱲ ᱡᱟᱦᱟᱸ ᱵᱚᱱ ᱯᱤᱡᱤ ᱟᱵᱚᱱ, ᱯᱤᱮᱭᱤᱪᱰᱤ ᱢᱟᱵᱚᱱ, ᱦᱮᱸ ᱥᱮ? ᱱᱮᱴ ᱮᱠᱡᱟᱢ ᱠᱚ ᱮᱢ ᱠᱟᱛᱮ ᱠᱳᱣᱟᱞᱤᱯᱷᱟᱭ ᱵᱚᱱ, ᱯᱟᱲᱦᱟᱜ ᱢᱟᱵᱚᱱ, ᱦᱮᱸ ᱥᱮ? ᱮᱱᱠᱷᱟᱱ ᱟᱵᱚ ᱫᱤᱥᱚᱢ ᱨᱮᱭᱟᱜ ᱡᱟᱦᱟᱸ ᱡᱩᱲᱩ ᱛᱟᱦᱮᱱ ᱠᱟᱱᱟ, ᱟᱵᱚ ᱵᱟᱵᱚ ᱨᱮᱡ ᱦᱚᱪᱚ, ᱵᱩᱡᱷᱟᱹᱣ ᱪᱮ? ᱵᱟᱝᱠᱷᱟᱱ ᱟᱵᱚᱨᱮᱱ ᱦᱚᱲ ᱜᱮ ᱟᱵᱚ ᱠᱚ ᱮᱲᱮ ᱵᱚᱱᱟ᱾ ᱟᱨ ᱱᱚᱣᱟ ᱡᱟᱦᱟᱸ ᱴᱤᱪᱟᱨᱥ ᱠᱚ ᱚᱰᱚᱠᱚᱜᱼᱟ, ᱱᱚᱰᱮᱱᱟᱜ ᱫᱤᱠᱩ ᱠᱚ ᱨᱤᱡᱟᱨᱵᱷ ᱥᱤᱴ ᱛᱟᱦᱮᱱᱟ, ᱵᱩᱡᱷᱟᱹᱣ ᱪᱮ? ᱟᱵᱚ ᱡᱟᱦᱟᱸ ᱞᱮᱠᱟ ᱟᱹᱰᱤ ᱜᱟᱱ ᱥᱟᱱᱛᱟᱲ ᱠᱚᱦᱚᱸ ᱫᱤᱠᱩ ᱢᱟᱥᱴᱚᱨ, ᱩᱲᱤᱭᱟ ᱢᱟᱥᱴᱚᱨ, ᱤᱝᱞᱤᱥ ᱢᱟᱥᱴᱚᱨ ᱠᱚ ᱧᱟᱢᱮᱫ ᱜᱮᱭᱟ ᱥᱮ ᱵᱟᱝ? ᱥᱟᱱᱛᱟᱲ ᱛᱮ ᱡᱟᱦᱟᱸ ᱢᱟᱥᱴᱚᱨ ᱵᱟᱦᱟᱞᱤᱜᱼᱟ, ᱱᱚᱰᱮ ᱦᱚᱸ ᱫᱤᱠᱩ ᱠᱚᱲᱟ ᱠᱩᱲᱤ ᱠᱚ ᱪᱟᱹᱠᱨᱤ ᱠᱚ ᱧᱟᱢᱟ, ᱵᱩᱡᱷᱟᱹᱣ? ᱱᱚᱝᱠᱟ ᱞᱮᱠᱟᱱ ᱡᱤᱱᱤᱥ ᱠᱟᱱᱟ, ᱵᱩᱡᱷᱟᱹᱣ ᱪᱮ? ᱟᱵᱚ ᱡᱩᱫᱤ ᱟᱵᱚ ᱵᱟᱵᱚᱱ ᱪᱮᱸᱜᱷᱟᱜᱼᱟ, ᱵᱟᱵᱚᱱ ᱚᱞᱚᱜ ᱡᱟᱹᱥᱛᱤ, ᱨᱤᱡᱟᱨᱵᱷ ᱥᱤᱴ ᱡᱟᱦᱟᱸ ᱯᱟᱨᱥᱮᱱᱴᱮᱡᱽ ᱨᱮᱥᱤᱭᱳ ᱛᱟᱦᱮᱱ ᱠᱟᱱᱟ, ᱚᱱᱟ ᱠᱚᱢ ᱵᱮᱥᱤ ᱫᱟᱲᱮᱭᱟᱜᱼᱟ ᱠᱚ, ᱯᱷᱤᱞᱟᱯ ᱜᱮᱭᱟ ᱛᱟᱠᱚ ᱥᱤᱴ ᱢᱟ ᱡᱟᱦᱟᱸ ᱞᱮᱠᱟ ᱨᱮ᱾ ᱴᱷᱤᱠ ᱜᱮᱭᱟ, ᱟᱵᱚᱣᱟᱜ ᱫᱟᱹᱵᱤ ᱡᱟᱦᱟᱸ ᱛᱟᱦᱮᱱ ᱠᱟᱱᱟ, ᱚᱱᱟ ᱥᱩᱨ ᱫᱤᱱ ᱨᱮ ᱯᱩᱨᱟᱹᱣᱟ, ᱡᱩᱫᱤ ᱟᱵᱚ ᱱᱚᱝᱠᱟ ᱡᱩᱢᱤᱫ ᱜᱮ ᱛᱟᱦᱮᱱᱟ ᱟᱨ ᱡᱩᱢᱤᱫ ᱟᱵᱚᱱ ᱚᱞ ᱪᱤᱠᱤ ᱞᱮᱠᱟᱛᱮ, ᱟᱨ ᱛᱮᱦᱮᱧ ᱚᱞ ᱪᱤᱠᱤ ᱡᱩᱫᱤ ᱵᱟᱵᱚᱱ ᱪᱷᱟᱨᱟᱣ ᱯᱟᱥᱱᱟᱣᱟ, ᱮᱱᱠᱷᱟᱱ ᱜᱩᱨᱩ ᱜᱚᱢᱠᱮᱭᱟᱜ ᱠᱩᱠᱢᱩ ᱱᱟᱦᱟᱜ ᱵᱟᱵᱚᱱ ᱯᱩᱨᱟᱹᱣ ᱫᱟᱲᱮᱭᱟᱜ ᱠᱟᱱᱟ᱾ ᱪᱤᱠᱤ ᱪᱷᱟᱨᱟᱣ ᱯᱟᱥᱱᱟᱣ ᱞᱟᱹᱜᱤᱫ ᱱᱚᱝᱠᱟᱱᱟᱜ ᱠᱟᱛᱷᱟ ᱩᱭᱦᱟᱹᱨ ᱟᱠᱟᱱᱟ᱾ ᱟᱯᱮ ᱠᱚ ᱟᱨ ᱛᱤᱱᱟᱹᱜ ᱦᱚᱲ ᱯᱮ ᱞᱟᱹᱭ ᱫᱟᱲᱮᱭᱟᱜᱼᱟ ᱚᱞ ᱪᱤᱠᱤ? ᱛᱤᱱᱟᱹᱜ ᱦᱚᱲ ᱯᱮ ᱪᱮᱫ ᱫᱟᱲᱮᱭᱟᱜᱼᱟ? ᱡᱟᱦᱟᱸ ᱯᱮ ᱪᱮᱫ ᱟᱠᱟᱱᱟ ᱛᱟᱵᱚ, ᱢᱤᱫ ᱦᱚᱲ, ᱵᱟᱨ ᱦᱚᱲ, ᱯᱟᱸᱪ ᱦᱚᱲ, 10 ᱡᱚᱱ, ᱛᱤᱱᱟᱹᱜ ᱦᱚᱲ ᱯᱮ ᱞᱟᱹᱭ ᱫᱟᱲᱮᱭᱟᱜᱼᱟ? ᱰᱷᱮᱨ ᱜᱮ ᱥᱟᱨ᱾ ᱟᱹᱛᱩ ᱥᱠᱩᱞ ᱨᱮ ᱛᱤᱱᱟᱹᱜ ᱢᱟᱥᱴᱚᱨ ᱠᱚ ᱛᱟᱦᱮᱱᱟ? ᱟᱯᱮ ᱟᱹᱛᱩ ᱰᱤ ᱥᱠᱩᱞ ᱨᱮ ᱛᱤᱱᱟᱹᱜ ᱢᱟᱥᱴᱚᱨ? ᱵᱟᱨ ᱯᱮ᱾ ᱢᱤᱫᱴᱤᱡ ᱵᱟᱠᱷᱟᱱ ᱵᱟᱨᱭᱟ᱾ ᱟᱹᱛᱩ ᱡᱟᱠ ᱠᱚ ᱯᱟᱲᱦᱟᱣᱮᱫ ᱠᱚᱣᱟ ᱥᱮ ᱵᱟᱝ? ᱦᱳᱭ, ᱦᱳᱭ᱾ ᱯᱮ ᱯᱟᱲᱦᱟᱣ ᱫᱟᱲᱮᱭᱟᱠᱚᱣᱟ ᱛᱚ? ᱴᱷᱤᱠ ᱜᱮᱭᱟ᱾ ᱚᱱᱟ ᱪᱤᱠᱤ ᱪᱷᱟᱨᱟᱣ ᱯᱟᱥᱱᱟᱣ ᱠᱚ ᱩᱭᱦᱟᱹᱨ ᱢᱟ᱾ ᱟᱨ ᱟᱹᱛᱩ ᱡᱩᱫᱤ ᱵᱟᱵᱚᱱ ᱯᱟᱲᱦᱟᱣ ᱫᱟᱲᱮᱭᱟᱠᱚᱣᱟ, ᱟᱯᱮ ᱚᱲᱟᱜ ᱨᱮ ᱯᱟᱲᱦᱟᱣ ᱠᱚᱣᱟ ᱥᱟᱶᱛᱮ ᱟᱯᱮ ᱡᱟᱦᱟᱸ ᱛᱤᱱᱟᱹᱜ ᱦᱟᱸᱜ ᱵᱟᱯᱞᱟ ᱨᱮ, ᱡᱮ ᱡᱤᱞ ᱡᱚᱢ ᱨᱮ, ᱯᱨᱟᱭ ᱡᱚᱢ ᱨᱮᱯᱮ ᱱᱮᱣᱛᱟᱭᱮᱫ ᱠᱚᱣᱟ, ᱛᱤᱱᱟᱹᱜ ᱜᱟᱱ ᱯᱮᱲᱟ ᱯᱮ ᱱᱮᱣᱛᱟ, ᱛᱤᱱᱟᱹᱜ ᱚᱲᱟᱜ ᱯᱮ ᱱᱮᱣᱛᱟ ᱯᱮᱲᱟ? 50 ᱚᱲᱟᱜ ᱜᱟᱱ ᱥᱮ ᱵᱟᱝ? ᱦᱳᱭ, ᱦᱳᱭ᱾ ᱩᱱᱠᱩ ᱯᱮᱲᱟ ᱡᱚᱛᱚ ᱯᱮ ᱞᱟᱹᱭ ᱟᱠᱚᱣᱟ ᱡᱮ ᱚᱞᱪᱤᱠᱤ ᱛᱮ ᱚᱞᱚᱜ ᱯᱮ, ᱞᱟᱹᱭ ᱟᱠᱚᱣᱟ ᱥᱮ ᱵᱟᱝ? ᱤᱱᱟᱹ ᱜᱮᱵᱚᱱ ᱠᱟᱹᱢᱤᱭᱟ ᱟᱵᱚ᱾ ᱴᱷᱤᱠ ᱜᱮᱭᱟ? ᱟᱨ ᱟᱯᱮ ᱚᱲᱟᱜ ᱨᱮ ᱡᱟᱦᱟᱸ ᱢᱟᱢᱚ, ᱦᱟᱛᱚᱢ, ᱱᱩᱠᱩ ᱠᱚ ᱡᱚᱛᱚ ᱠᱚ ᱞᱟᱹᱭ ᱦᱚᱪᱚ, ᱵᱩᱡᱷᱟᱹᱣ? ᱡᱚᱛᱚ ᱠᱚ ᱤᱱᱟᱹ ᱠᱷᱟᱱ ᱫᱚ ᱚᱞᱪᱤᱠᱤ ᱠᱚ ᱫᱷᱟᱨᱟ ᱯᱟᱥᱱᱟᱣ, ᱵᱟᱥ ᱱᱤᱭᱟᱹ ᱜᱮ ᱠᱟᱹᱢᱤ ᱠᱚ ᱛᱟᱵᱚᱱ᱾ ᱟᱨ ᱵᱟᱹᱲᱛᱤ ᱵᱟᱹᱧ ᱢᱮᱱᱟ, ᱤᱱᱟᱹ ᱜᱮ ᱠᱟᱛᱷᱟᱧ ᱢᱮᱱ ᱠᱮᱭᱟ, ᱢᱟ ᱮᱱᱠᱷᱟᱱ ᱥᱟᱱᱟᱢ ᱠᱚ ᱫᱚᱦᱲᱟ ᱡᱚᱦᱟᱨ᱾ ᱟᱢᱮᱢ ᱟᱸᱜᱮᱱ ᱮᱱᱟ, ᱚᱱᱟ ᱫᱟᱨᱮ ᱵᱩᱴᱟᱹ ᱵᱩᱨᱩ ᱵᱟᱝ ᱤᱧ ᱪᱟᱞᱟᱣ ᱞᱮᱱᱟ᱾ ᱨᱟᱜ ᱟᱠᱟᱫ ᱛᱮ ᱩᱱᱤ ᱫᱟᱨᱮ ᱤᱧᱮ ᱢᱮᱛᱟᱫᱤᱧᱟ, ᱜᱩᱨᱩ ᱵᱟᱵᱟ ᱫᱚᱨᱮ ᱟᱫᱚ ᱥᱟᱶᱨᱮ ᱵᱟᱹᱱᱩᱜ ᱮᱭᱟ᱾ ᱜᱩᱨᱩ ᱵᱟᱵᱟ ᱫᱚᱨᱮ ᱟᱫᱚ ᱥᱟᱶᱨᱮ ᱵᱟᱹᱱᱩᱜ ᱮᱭᱟ᱾ ᱡᱟᱦᱟᱸ ᱫᱟᱨᱮ ᱵᱩᱴᱟᱹ ᱨᱮ ᱪᱮ ᱟᱢᱮᱢ ᱟᱸᱜᱮᱱ ᱞᱮᱱᱟ, ᱚᱱᱟ ᱫᱟᱨᱮ ᱵᱩᱴᱟᱹ ᱜᱩᱨᱩ ᱵᱟᱵᱟ ᱤᱧᱤᱧ ᱪᱟᱞᱟᱣ ᱞᱮᱱᱟ᱾ ᱚᱱᱟ ᱫᱟᱨᱮ ᱵᱩᱴᱟᱹ ᱜᱩᱨᱩ ᱵᱟᱵᱟ ᱤᱧᱤᱧ ᱪᱟᱞᱟᱣ ᱞᱮᱱᱟ᱾ ᱨᱟᱜ ᱟᱠᱟᱛᱮ ᱩᱱᱤ ᱫᱟᱨᱮ ᱤᱧᱮ ᱢᱮᱛᱟᱫᱤᱧᱟ, ᱜᱩᱨᱩ ᱵᱟᱵᱟ ᱫᱚᱨᱮ ᱟᱫᱚ ᱥᱟᱶᱨᱮ ᱵᱟᱹᱱᱩᱜ ᱮᱭᱟ᱾ ᱜᱩᱨᱩ ᱵᱟᱵᱟ ᱫᱚᱨᱮ ᱟᱫᱚ ᱥᱟᱶᱨᱮ ᱵᱟᱹᱱᱩᱜ ᱮᱭᱟ᱾ ᱡᱟᱦᱟᱸ ᱫᱟᱨᱮ ᱵᱩᱴᱟᱹ ᱨᱮ ᱪᱮ ᱟᱢᱮᱢ ᱟᱸᱜᱮᱱ ᱞᱮᱱᱟ, ᱚᱱᱟ ᱫᱟᱨᱮ ᱵᱩᱴᱟᱹ ᱜᱩᱨᱩ ᱵᱟᱵᱟ ᱤᱧᱤᱧ ᱪᱟᱞᱟᱣ ᱞᱮᱱᱟ᱾ ᱚᱱᱟ ᱫᱟᱨᱮ ᱵᱩᱴᱟᱹ ᱜᱩᱨᱩ ᱵᱟᱵᱟ ᱤᱧᱤᱧ ᱪᱟᱞᱟᱣ ᱞᱮᱱᱟ᱾ ᱟᱲᱟᱝ ᱜᱟᱰᱟ ᱜᱟᱰᱟ ᱵᱟᱹᱞᱤ ᱨᱮ ᱵᱮᱱᱟᱣ ᱞᱮᱜᱼᱟ ᱞᱟᱝ ᱵᱟᱹᱞᱤ ᱢᱩᱱᱫᱽᱨᱤ᱾ ᱟᱲᱟᱝ ᱜᱟᱰᱟ ᱜᱟᱰᱟ ᱵᱟᱹᱞᱤ ᱨᱮ ᱵᱮᱱᱟᱣ ᱞᱮᱜᱼᱟ ᱞᱟᱝ ᱵᱟᱹᱞᱤ ᱢᱩᱱᱫᱽᱨᱤ᱾ ᱪᱤᱠᱟᱹᱧ ᱦᱤᱲᱤᱧ ᱛᱮ ᱟᱞᱟᱝ ᱧᱟᱯᱟᱢ ᱠᱟᱛᱷᱟ, ᱪᱤᱠᱟᱹᱧ ᱦᱤᱲᱤᱧ ᱛᱮ ᱟᱞᱟᱝ ᱧᱟᱯᱟᱢ ᱠᱟᱛᱷᱟ᱾ ᱤᱱᱟᱹᱜ ᱜᱮ᱾ ᱟᱥᱟᱢ, ᱳᱰᱤᱥᱟ, ᱡᱷᱟᱲᱠᱷᱚᱸᱰ ᱯᱚᱱᱚᱛ ᱢᱟᱲᱦᱟ ᱵᱷᱩᱢᱤ᱾ ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ, ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ᱾ ᱜᱩᱨᱩ ᱜᱚᱢᱠᱮ ᱨᱚᱦᱚᱭ ᱞᱮᱫᱟ ᱪᱤᱠᱤ ᱨᱮᱭᱟᱜ ᱪᱤᱛᱟᱹᱨ ᱵᱟᱦᱟ᱾ ᱫᱟᱲᱜᱮ ᱫᱟᱲᱮ ᱵᱟᱦᱟ ᱡᱚᱭᱟᱠᱟᱱ, ᱱᱚᱜᱼᱚᱭ ᱱᱤᱛᱚᱜ ᱥᱟᱶᱟᱭ ᱥᱮᱴᱮᱨᱮᱱ᱾ ᱫᱟᱲᱜᱮ ᱫᱟᱲᱮ ᱵᱟᱦᱟ ᱡᱚᱭᱟᱠᱟᱱ, ᱱᱚᱜᱼᱚᱭ ᱱᱤᱛᱚᱜ ᱥᱟᱶᱟᱭ ᱥᱮᱴᱮᱨᱮᱱ᱾ ᱵᱤᱦᱟᱨ, ᱵᱮᱝᱜᱚᱞ, ᱟᱥᱟᱢ, ᱳᱰᱤᱥᱟ, ᱡᱷᱟᱲᱠᱷᱚᱸᱰ ᱯᱚᱱᱚᱛ ᱵᱚᱨᱟᱵᱚᱨᱤ᱾ ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ᱾ ᱢᱤᱫ ᱜᱮᱭᱟ ᱟᱹᱨᱤᱪᱟᱹᱞᱤ, ᱢᱤᱫ ᱜᱮᱭᱟ ᱨᱚᱲ ᱟᱲᱟᱝ᱾ ᱜᱩᱨᱩ ᱜᱚᱢᱠᱮ ᱨᱚᱦᱚᱭ ᱞᱮᱫᱟ ᱪᱤᱠᱤ ᱨᱮᱭᱟᱜ ᱪᱤᱛᱟᱹᱨ ᱵᱟᱦᱟ᱾ ᱫᱟᱲᱜᱮ ᱫᱟᱲᱮ ᱵᱟᱦᱟ ᱡᱚ ᱟᱠᱟᱱ, ᱱᱚᱜᱼᱚᱭ ᱱᱤᱛᱚᱜ ᱥᱟᱭ ᱥᱮᱴᱮᱨᱮᱱ᱾ ᱫᱟᱞ ᱠᱮᱫᱟᱞᱮ ᱵᱟᱦᱟ ᱡᱚᱣᱟ ᱜᱟᱱ, ᱱᱚᱜᱼᱚᱭ ᱱᱤᱛᱚᱜ ᱥᱟᱭ ᱥᱮᱴᱮᱨᱮᱱ᱾ ᱫᱟᱞ ᱠᱮᱫᱟᱞᱮ ᱵᱟᱦᱟ ᱡᱚᱣᱟ ᱜᱟᱱ, ᱱᱚᱜᱼᱚᱭ ᱱᱤᱛᱚᱜ ᱥᱟᱭ ᱥᱮᱴᱮᱨᱮᱱ᱾ ᱠᱚ ᱫᱚᱦᱲᱟ ᱠᱚ ᱜᱮᱡ ᱜᱮᱨ ᱠᱟᱱ ᱜᱮᱭᱟ᱾ ᱟᱫᱚ ᱡᱟᱹᱥᱛᱤ ᱵᱟᱝ ᱠᱟᱛᱮ ᱡᱟᱦᱟᱸ ᱛᱤᱱᱟᱹᱜ ᱯᱮᱲᱟ ᱠᱚᱠᱚ ᱦᱮᱡ ᱥᱮᱴᱮᱨ ᱟᱠᱟᱱᱟ, ᱱᱩᱠᱩ ᱴᱷᱮᱱ ᱦᱚᱸ ᱟᱹᱞᱤᱧ ᱤᱠᱟᱹ ᱞᱤᱧ ᱠᱷᱚᱡᱚᱜ ᱠᱟᱱᱟ, ᱵᱟᱝᱢᱟ ᱱᱮᱦᱚᱨᱮᱫ ᱠᱚᱣᱟᱞᱤᱧ, ᱟᱵᱚ ᱟᱹᱰᱤ ᱪᱮᱦᱨᱟ ᱠᱚ ᱜᱚᱲᱚᱣᱟᱫ ᱵᱚᱱᱟ᱾ ᱟᱨ ᱟᱯᱮ ᱦᱚᱸ ᱱᱚᱜᱼᱚᱭ ᱥᱤᱛᱩᱝ ᱯᱮ ᱥᱮᱴᱮᱨ ᱟᱠᱟᱱ ᱜᱮᱭᱟ, ᱟᱨ ᱠᱚ ᱛᱟᱺᱜᱤ ᱟᱠᱟᱫ ᱜᱮᱭᱟ ᱢᱤᱫ ᱠᱟᱛᱷᱟ ᱟᱸᱡᱚᱢ ᱞᱟᱹᱜᱤᱫ᱾ ᱟᱫᱚ ᱟᱹᱞᱤᱧ ᱟᱥᱮᱠᱟ ᱯᱟᱦᱴᱟ ᱢᱟᱲᱛᱮ ᱥᱩᱛᱨᱮᱛ ᱟᱹᱰᱤ ᱫᱷᱚᱱᱭᱚᱵᱟᱫ ᱮᱢᱟᱯᱮ ᱠᱟᱱᱟᱞᱤᱧ᱾ ᱟᱨ ᱛᱮᱦᱮᱧᱟᱜ ᱫᱚ ᱱᱚᱰᱮ ᱜᱮ ᱱᱚᱣᱟ ᱩᱯᱨᱩᱢ ᱟᱠᱷᱲᱟ ᱫᱚᱵᱚ ᱢᱩᱪᱟᱹᱫᱟ᱾ ᱟᱫᱚ ᱥᱟᱨ ᱛᱤᱠᱤᱱ ᱞᱤᱧ ᱱᱮᱦᱚᱨ ᱧᱚᱜ ᱠᱟᱱᱟ, ᱠᱚᱨᱚ ᱥᱟᱨ ᱛᱤᱠᱤᱱ, ᱟᱹᱠᱤᱱᱟᱜ ᱱᱤᱛᱚᱜ ᱫᱚ ᱴᱤᱢ ᱡᱟᱦᱳ ᱪᱮᱛᱮᱫᱤᱭᱟᱹ ᱠᱚ ᱟᱹᱰᱤ ᱪᱮᱦᱨᱟ ᱠᱤᱱ ᱪᱮᱫ ᱟᱠᱟᱫ ᱠᱚᱣᱟ᱾ ᱢᱟᱱᱮ ᱚᱱᱮ ᱠᱚ ᱢᱮᱱ ᱠᱮᱫ ᱞᱮᱠᱟ ᱚᱞ ᱞᱟᱠᱪᱟᱨ ᱦᱚᱸᱠᱤᱱ ᱫᱚᱦᱚ ᱟᱠᱟᱫᱼᱟ᱾ ᱟᱫᱚ ᱩᱱᱠᱤᱱ ᱦᱚᱸ ᱟᱹᱰᱤ ᱥᱚᱠᱛᱚ ᱞᱤᱧ ᱫᱷᱚᱱᱭᱚᱵᱟᱫ ᱠᱤᱱᱟ᱾ ᱟᱫᱚ ᱢᱩᱪᱟᱹᱫ ᱨᱮ ᱤᱱᱟᱹᱜ ᱜᱮ ᱱᱮᱦᱚᱨ, ᱟᱫᱚ ᱢᱩᱪᱟᱹᱫ ᱨᱮ ᱢᱤᱫᱴᱟᱝ ᱡᱷᱤᱠᱟᱹ ᱞᱮᱠᱟ ᱵᱚ ᱥᱮᱨᱮᱧ ᱧᱚᱜ ᱜᱚᱫ ᱠᱟᱜᱼᱟ᱾ ᱟᱫᱚ ᱡᱷᱤᱠᱟᱹ ᱢᱟᱠᱚ ᱢᱮᱱᱟ ᱢᱩᱪᱟᱹᱫ ᱨᱮ᱾ ᱵᱟᱹᱧ ᱥᱮᱨᱮᱧ ᱵᱟᱲᱟᱭᱟ, ᱟᱢ ᱦᱚᱸ ᱦᱟᱭᱟ ᱠᱚ ᱫᱷᱟᱨᱟ ᱜᱤᱧ ᱥᱮᱨᱮᱧᱟ᱾ ᱟᱫᱚ ᱥᱮᱫᱟᱭ ᱵᱩᱰᱷᱤ ᱠᱚᱴᱷᱮᱱ ᱠᱷᱚᱱᱤᱧ ᱪᱮᱫ ᱧᱚᱜ ᱟᱠᱟᱫᱼᱟ᱾ ᱜᱚᱨᱚᱢ ᱫᱟᱨᱮ ᱥᱟᱠᱚᱢ ᱠᱚᱞᱟᱛᱤᱧ ᱨᱚᱦᱚᱭ ᱞᱮᱫᱼᱟ, ᱛᱟᱵᱮ ᱨᱟᱛᱤᱧ ᱮᱴᱮᱫ ᱯᱩᱨᱟᱹᱣ ᱞᱮᱫ᱾ ᱛᱟᱵᱮ ᱨᱟᱛᱤᱧ ᱮᱴᱮᱫ ᱯᱩᱨᱟᱹᱣ ᱞᱮᱫ᱾ ᱱᱮᱥᱮ ᱵᱟᱹᱵᱩᱧ ᱫᱷᱩᱛᱤ ᱠᱟᱢᱟ, ᱠᱟᱞᱚᱢ ᱵᱟᱹᱵᱩᱧ ᱯᱟᱹᱧᱪᱤ ᱠᱟᱢᱟ, ᱥᱟᱛᱚᱢ ᱵᱟᱹᱵᱩ ᱫᱤᱥᱚᱢ ᱫᱟᱬᱟᱱᱟ ᱢᱮ᱾ ᱢᱩᱪᱟᱹᱫ ᱱᱚᱣᱟ ᱫᱚ ᱛᱟᱵᱚ ᱡᱷᱤᱠᱟᱹ ᱠᱟᱱᱟ, ᱥᱮᱫᱟᱭ ᱡᱟᱦᱟᱱᱟᱜ ᱨᱮᱠᱚ ᱡᱷᱤᱠᱟᱹ ᱧᱚᱜᱟ᱾ ᱡᱚᱦᱟᱨ᱾ ᱠᱚᱲᱟ ᱦᱚᱸ ᱜᱟᱱᱚᱜ ᱜᱮᱭᱟ, ᱠᱤᱱᱛᱩ ᱟᱵᱚ ᱱᱟᱦᱟᱜ ᱵᱤᱱᱤᱰ ᱫᱚ ᱱᱟᱦᱟᱜ ᱢᱩᱪᱟᱹᱫ ᱠᱮᱜᱼᱟ᱾ ᱱᱚᱰᱮ ᱠᱚ ᱦᱮᱡ ᱮᱱᱟ ᱟᱹᱰᱤ ᱨᱟᱹᱥᱠᱟᱹ ᱨᱟᱹᱥᱠᱤ᱾ ᱟᱨ ᱱᱤᱛᱚᱜ ᱱᱟᱦᱟᱜ ᱞᱮ ᱨᱩᱣᱟᱹᱲ ᱠᱟᱱᱟ ᱡᱮ ᱡᱟᱦᱟᱨ ᱚᱲᱟᱜ ᱛᱮ᱾ ᱟᱨ ᱟᱹᱰᱤ ᱨᱟᱹᱥᱠᱟᱹ ᱦᱩᱭᱱᱟ ᱵᱟᱪᱚ ᱵᱷᱟᱭ, ᱦᱮᱸ? ᱟᱨ ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ? ᱦᱳᱭ᱾ ᱨᱟᱹᱥᱠᱟᱹ ᱢᱟᱱᱮ ᱵᱩᱡᱷᱟᱹᱜ ᱠᱟᱱ ᱜᱮᱭᱟ, ᱪᱮᱫ ᱫᱟᱲᱮᱭᱟᱜ ᱠᱟᱱᱟ ᱵᱚᱱ, ᱢᱮᱱᱠᱷᱟᱱ ᱨᱟᱹᱥᱠᱟᱹ ᱵᱩᱡᱷᱟᱹᱜ ᱠᱟᱱᱟ᱾ ᱦᱩᱭᱱᱟ? ᱦᱚᱸ ᱜᱟᱛᱮ ᱠᱚ, ᱟᱨ ᱯᱷᱟᱭᱱᱟᱞ ᱱᱟᱦᱟᱜ ᱛᱮᱦᱮᱧᱟᱜ ᱵᱤᱱᱤᱰ ᱢᱮᱱᱫᱚ ᱢᱩᱪᱟᱹᱫ ᱢᱟᱦᱟ ᱵᱤᱱᱤᱰ ᱛᱟᱞᱢᱟ ᱨᱮ ᱱᱤᱛᱚᱜ ᱱᱟᱦᱟᱜ ᱢᱮᱱᱟᱜ ᱞᱮᱭᱟ ᱛᱟᱵᱚᱱ ᱱᱚᱜᱼᱚᱭ ᱫᱩᱣᱟᱹᱨ ᱜᱮᱴ ᱥᱟᱢᱱᱟ ᱨᱮ᱾ ᱟᱨ ᱛᱮᱦᱮᱧ ᱡᱚᱛᱚ ᱠᱷᱚᱱ ᱱᱟᱯᱟᱭ ᱠᱟᱛᱷᱟ ᱡᱟᱦᱟᱸ ᱪᱮ ᱩᱱᱟᱹᱜ ᱫᱤᱱ ᱯᱚᱨᱮ ᱦᱟᱸᱜ ᱱᱚᱰᱮ ᱟᱹᱞᱤᱧᱟᱜ ᱵᱞᱚᱜ ᱨᱮ ᱢᱮᱱᱟᱜ ᱠᱤᱱᱟ ᱡᱚᱢᱩᱱᱟ ᱢᱟᱹᱭ ᱛᱟᱹᱠᱤᱱ᱾ ᱟᱨ ᱛᱮᱦᱮᱧ ᱦᱚᱸ ᱱᱩᱠᱤᱱ ᱠᱤᱱ ᱥᱚᱦᱚᱨ ᱥᱮᱴᱮᱨ ᱟᱠᱟᱱᱟ᱾ ᱟᱨ ᱛᱮᱦᱮᱧ ᱞᱮᱠᱟᱱ ᱫᱤᱱ ᱨᱮ ᱩᱱᱟᱹᱜ ᱠᱩᱥᱤ ᱨᱟᱹᱥᱠᱟᱹ ᱵᱩᱡᱷᱟᱹᱜ ᱠᱟᱱᱟ, ᱡᱟᱦᱟᱸ ᱪᱮ ᱱᱩᱠᱤᱱ ᱮᱠᱞᱟ ᱫᱚ ᱦᱟᱸᱜ ᱵᱟᱝᱟ, ᱚᱱᱟ ᱥᱟᱶ ᱥᱟᱶᱛᱮ ᱱᱤᱨᱢᱚᱞᱟ ᱢᱟᱹᱭ ᱦᱚᱸ ᱱᱟᱦᱟᱜ ᱢᱮᱱᱟᱭ ᱜᱮᱭᱟ, ᱦᱮᱸ ᱪᱮ? ᱟᱨ ᱚᱱᱟ ᱥᱟᱶ ᱥᱟᱶᱛᱮ ᱡᱟᱦᱟᱸ ᱪᱮ ᱢᱟᱨᱟᱝ ᱯᱮᱲᱟ ᱞᱮᱠᱟᱛᱮ ᱦᱟᱸᱜ ᱟᱹᱰᱤ ᱞᱟᱥᱮᱨ ᱦᱟᱛᱟᱝ ᱜᱚᱢᱠᱮ ᱠᱚᱠᱚ ᱥᱚᱦᱚᱨ ᱥᱮᱴᱮᱨ ᱞᱮᱱᱟ ᱱᱚᱣᱟ ᱵᱤᱱᱤᱰ ᱛᱟᱞᱢᱟ ᱛᱮ, ᱟᱨ ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ᱾ ᱟᱨ ᱱᱚᱰᱮ ᱱᱟᱦᱟᱜ ᱢᱟᱹᱭ ᱛᱟᱹᱠᱤᱱ ᱠᱤᱱ ᱞᱟᱹᱭ ᱧᱚᱜᱟ ᱪᱮᱫ ᱞᱮᱠᱟ ᱠᱩᱥᱤ ᱨᱟᱹᱥᱠᱟᱹ ᱠᱤᱱ ᱵᱩᱡᱷᱟᱹᱣ ᱠᱮᱫᱟ ᱛᱮᱦᱮᱧ ᱟᱹᱠᱤᱱ ᱯᱩᱭᱞᱩ ᱠᱤᱱ ᱦᱮᱡ ᱠᱟᱛᱮ᱾ ᱢᱟᱹᱭ ᱡᱚᱦᱟᱨ ᱜᱮ᱾ ᱟᱪᱪᱷᱟ, ᱪᱮᱫ ᱞᱮᱠᱟ ᱨᱟᱹᱥᱠᱟᱹ ᱵᱤᱱ ᱵᱩᱡᱷᱟᱹᱣ ᱠᱮᱫᱟ? ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱟᱪᱪᱷᱟ᱾ ᱟᱨ ᱡᱟᱦᱳᱠ, ᱢᱟᱱᱮ ᱩᱭᱦᱟᱹᱨ ᱠᱟᱛᱮ ᱟᱹᱞᱤᱧ ᱪᱮᱫ ᱞᱮᱠᱟ ᱪᱚ ᱱᱟᱦᱟᱜ ᱟᱠᱚ ᱠᱟᱹᱢᱤ ᱦᱚᱨᱟ ᱠᱚ ᱧᱮᱞ ᱟᱠᱟᱫ ᱱᱚᱰᱮ ᱨᱮᱱ ᱜᱚᱢᱠᱮ ᱛᱮᱠᱚ ᱠᱚ᱾ ᱟᱪᱪᱷᱟ᱾ ᱛᱚ ᱟᱹᱞᱤᱧ ᱚᱱᱟ ᱞᱮᱠᱟᱛᱮ ᱩᱭᱦᱟᱹᱨ ᱠᱟᱛᱮ ᱟᱠᱚ ᱱᱮᱣᱛᱟ ᱜᱤᱨᱟᱹ ᱠᱚ ᱮᱢ ᱞᱮᱫ ᱛᱟᱦᱮᱸᱫ᱾ ᱟᱪᱪᱷᱟ, ᱟᱪᱪᱷᱟ᱾ ᱟᱹᱞᱤᱧ ᱦᱚᱸ ᱟᱠᱚᱣᱟᱜ ᱠᱟᱛᱷᱟ ᱫᱚᱦᱚ ᱠᱟᱛᱮ ᱜᱮ ᱱᱚᱰᱮ ᱞᱤᱧ ᱥᱮᱴᱮᱨ ᱥᱮᱞᱮᱫ ᱟᱠᱟᱱᱟ᱾ ᱟᱪᱪᱷᱟ, ᱟᱪᱪᱷᱟ᱾ ᱱᱚᱰᱮᱱᱟᱜ ᱱᱚᱣᱟ ᱯᱚᱨᱤᱵᱮᱥ ᱥᱮ ᱱᱚᱣᱟ ᱤᱭᱟᱹ ᱧᱮᱞ ᱠᱟᱛᱮ ᱠᱚ, ᱚᱱᱚᱨᱚᱞᱤᱭᱟᱹ ᱛᱟᱠᱚ ᱠᱚ ᱟᱹᱰᱤ ᱨᱟᱹᱥᱠᱟᱹ ᱞᱤᱧ ᱵᱩᱡᱷᱟᱹᱣ ᱠᱮᱫᱟ᱾ ᱩᱱᱟᱹᱜ ᱜᱟᱱ ᱥᱮᱪᱮᱫᱤᱭᱟᱹ ᱠᱚ ᱧᱮᱞ ᱠᱟᱛᱮ, ᱩᱱᱠᱩ ᱧᱮᱞ ᱠᱟᱛᱮ ᱱᱚᱝᱠᱟ ᱵᱩᱡᱷᱟᱹᱜ ᱠᱟᱱᱟ, ᱤᱱᱴᱟᱨᱮᱥᱴ ᱰᱷᱮᱨ ᱤᱫᱤᱜ ᱠᱟᱱᱟ ᱜᱤᱫᱽᱨᱟᱹ ᱪᱮᱛᱟᱱ ᱨᱮ ᱥᱮ ᱩᱱᱠᱩ ᱯᱟᱴᱷᱚᱠᱤᱭᱟᱹ ᱪᱮᱛᱟᱱ ᱨᱮ᱾ ᱡᱟᱦᱳ, ᱟᱹᱰᱤ ᱟᱭᱢᱟ ᱥᱟᱨᱦᱟᱣ, ᱟᱹᱰᱤ ᱜᱟᱵᱤᱭᱟᱱ ᱠᱟᱛᱷᱟ ᱵᱤᱱ ᱞᱟᱹᱭ ᱠᱮᱜᱼᱟ᱾ ᱟᱨ ᱚᱱᱠᱟ ᱜᱮ ᱦᱤᱡᱩᱜ ᱠᱟᱱ ᱥᱮᱨᱢᱟ ᱡᱩᱫᱤ ᱟᱨᱦᱚᱸ ᱞᱚᱭᱟᱨ ᱨᱮ ᱥᱮᱴᱮᱨᱚᱜᱼᱟ, ᱞᱚᱭᱟᱨ ᱜᱤᱫᱽᱨᱟᱹ ᱠᱚ ᱡᱩᱫᱤ ᱠᱚ ᱮᱰᱢᱤᱥᱚᱱᱚᱜᱼᱟ, ᱟᱨ ᱱᱚᱰᱮ ᱟᱨᱦᱚᱸ ᱠᱚ ᱥᱟᱸᱜᱮ ᱠᱷᱚᱱ ᱥᱟᱸᱜᱮ ᱠᱚ ᱦᱩᱭᱩᱜᱼᱟ᱾ ᱟᱨ ᱱᱤᱭᱟᱹ ᱫᱷᱟᱣ ᱢᱟ ᱥᱟᱸᱜᱮ ᱚᱱᱠᱟ ᱠᱚ ᱵᱩᱡᱷᱟᱹᱜ ᱠᱟᱱᱟ, 300 ᱠᱷᱚᱱ 400 ᱦᱚᱲ ᱞᱮᱠᱟ ᱥᱟᱸᱜᱮ ᱠᱚ ᱵᱩᱡᱷᱟᱹᱜ ᱠᱟᱱᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱦᱤᱡᱩᱜ ᱥᱮᱨᱢᱟ ᱡᱩᱫᱤ ᱱᱚᱝᱠᱟ ᱜᱮ ᱱᱮᱣᱛᱟ ᱵᱟᱨᱛᱮ ᱦᱤᱡᱩᱜᱼᱟ ᱥᱮ ᱵᱟᱝ? ᱦᱤᱡᱩᱜ ᱥᱮᱨᱢᱟ ᱡᱩᱫᱤ ᱱᱚᱝᱠᱟ ᱜᱮ ᱱᱮᱣᱛᱟ ᱵᱟᱨᱛᱮ ᱛᱟᱦᱮᱱᱟ, ᱦᱤᱡᱩᱜᱼᱟ᱾ ᱟᱨ ᱱᱩᱠᱤᱱ ᱫᱚ ᱦᱟᱸᱜ ᱯᱮ ᱵᱟᱲᱟᱭ ᱜᱮᱭᱟ ᱛᱟᱵᱚ, ᱢᱟᱪᱮᱛᱟᱹᱱᱤ ᱞᱮᱠᱟᱱ ᱠᱤᱱ ᱠᱟᱱᱟ ᱠᱤᱱ ᱟᱨ ᱠᱟᱱ ᱜᱮᱭᱟ ᱠᱤᱱ, ᱦᱮᱸ ᱪᱮ? ᱟᱨ ᱵᱟᱝᱟ, ᱵᱟᱝᱟ, ᱚᱱᱟ ᱞᱟᱹᱭ ᱞᱮᱠᱷᱟᱱ ᱯᱟᱪᱷᱮ ᱵᱷᱩᱞᱩᱜᱼᱟ᱾ ᱟᱫᱚ ᱟᱨ ᱱᱚᱣᱟ ᱪᱮᱛᱟᱱ ᱛᱮ ᱡᱮᱦᱮᱛᱩ ᱟᱹᱞᱤᱧ ᱦᱚᱸᱞᱤᱧ ᱚᱞ ᱟᱠᱟᱱᱟ, ᱦᱳᱭ᱾ ᱠᱨᱚᱥ ᱛᱷᱨᱤ ᱞᱤᱧ ᱚᱞ ᱟᱠᱟᱱᱟ, ᱯᱤᱡᱤ ᱞᱤᱧ ᱚᱞ ᱟᱠᱟᱱᱟ, ᱡᱟᱦᱟᱸ ᱱᱚᱣᱟ ᱟᱹᱞᱤᱧ ᱛᱟᱞᱟᱛᱮ ᱵᱟᱠᱷᱟᱱ ᱫᱚ ᱟᱹᱞᱤᱧ ᱞᱟᱛᱟᱨ ᱛᱮ ᱱᱤᱛᱚᱜ ᱠᱚ ᱪᱷᱩᱴᱟᱹᱣ ᱟᱠᱟᱱᱟ᱾ ᱛᱚ ᱧᱮᱞ ᱤᱫᱤ ᱵᱟᱠᱷᱟᱱ ᱜᱚᱲᱚ ᱤᱫᱤ ᱵᱟᱠᱷᱟᱱ ᱫᱚ ᱞᱟᱹᱭ ᱤᱫᱤ, ᱚᱱᱟ ᱠᱚᱫᱚ ᱱᱤᱦᱟᱹᱛ ᱫᱚᱨᱠᱟᱨ ᱠᱟᱱ ᱜᱮᱭᱟ᱾ ᱚᱱᱟ ᱠᱷᱟᱹᱛᱤᱨ ᱟᱨ ᱱᱤᱦᱟᱹᱛ ᱜᱮ ᱩᱱᱠᱩ ᱥᱟᱞᱟᱜ ᱜᱚᱲᱚ ᱜᱚᱯᱚᱲᱚ ᱫᱚᱨᱠᱟᱨ ᱠᱟᱱ ᱜᱮᱭᱟ, ᱚᱱᱟ ᱠᱷᱟᱹᱛᱤᱨ ᱛᱮ ᱥᱮᱞᱮᱫ ᱟᱠᱟᱱᱟ᱾ ᱴᱷᱤᱠ, ᱴᱷᱤᱠ, ᱟᱹᱰᱤ ᱟᱭᱢᱟ ᱥᱟᱨᱦᱟᱣ᱾ ᱟᱨ ᱛᱮᱦᱮᱧ ᱱᱚᱣᱟ ᱫᱤᱱ ᱫᱚ ᱦᱟᱸᱜ ᱱᱚᱰᱮ ᱜᱮ ᱢᱮᱱᱟᱜ ᱵᱚᱱᱟ ᱟᱨ ᱪᱟᱵᱟ ᱟᱠᱟᱱᱟ᱾ ᱟᱨ ᱨᱟᱹᱥᱠᱟᱹ ᱨᱚᱢᱚᱡᱽ ᱟᱹᱰᱤ ᱜᱟᱱ ᱜᱮ ᱦᱩᱭ ᱟᱠᱟᱱᱟ ᱟᱨ ᱡᱟᱹᱥᱛᱤ ᱵᱟᱵᱚ ᱵᱤᱞᱚᱢᱟ ᱦᱟᱸᱜ᱾ ᱚᱠᱟ ᱠᱚ ᱧᱟᱢᱚᱜ ᱠᱟᱱᱟ ᱱᱚᱝᱠᱟᱱᱟᱜ? ᱠᱩᱞᱤᱭᱮᱫ ᱠᱤᱱᱟ᱾ ᱟᱨ ᱱᱚᱝᱠᱟ ᱜᱮ ᱱᱟᱦᱟᱜ ᱟᱞᱮ ᱡᱟᱦᱟᱸ ᱪᱮ ᱱᱚᱝᱠᱟ ᱧᱟᱯᱟᱢ ᱢᱟ ᱱᱟᱦᱟᱜ ᱦᱩᱭᱩᱜ ᱜᱮᱭᱟ, ᱟᱨ ᱛᱮᱦᱮᱧ ᱫᱚ ᱱᱚᱣᱟ ᱫᱚ ᱢᱩᱪᱟᱹᱫ ᱧᱟᱯᱟᱢ ᱠᱟᱱᱟ ᱱᱚᱣᱟ ᱵᱤᱱᱤᱰ ᱛᱟᱞᱢᱟ ᱨᱮᱫᱚ᱾ ᱟᱨ ᱚᱱᱟ ᱥᱟᱶ ᱥᱟᱶᱛᱮ ᱥᱮᱨᱮᱧ ᱡᱚᱜᱚᱛ ᱦᱚᱸ ᱢᱮᱱᱟᱜ ᱜᱮᱭᱟ, ᱚᱱᱟ ᱠᱚᱨᱮ ᱫᱚ ᱧᱟᱯᱟᱢ ᱦᱩᱭᱩᱜ ᱜᱮᱭᱟ ᱱᱟᱦᱟᱜ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱟᱨ ᱴᱷᱤᱠ ᱜᱮᱭᱟ ᱛᱚᱵᱮ, ᱦᱮᱸ ᱪᱮ, ᱢᱟ ᱧᱟᱯᱟᱢ ᱟᱵᱚ ᱫᱚᱥᱟᱨ ᱵᱷᱤᱰᱤᱭᱳ ᱨᱮ᱾ ᱟᱹᱞᱤᱧ ᱯᱟᱦᱴᱟ ᱠᱷᱚᱱ ᱥᱟᱶᱛᱮ ᱪᱮᱱᱮᱞ ᱯᱟᱦᱴᱟ ᱠᱷᱚᱱ ᱡᱚᱦᱟᱨ ᱜᱮ᱾